ᱡᱩᱫᱤ ᱥᱟᱱᱛᱟᱲ ᱥᱟᱶᱛᱟ ᱩᱱᱟᱹᱜ ᱥᱚᱨᱮᱥ ᱥᱟᱶᱛᱟ ᱥᱚᱢᱟᱡᱽ ᱠᱟᱱᱟ ᱛᱟᱵᱚᱱ, ᱡᱩᱫᱤ ᱟᱵᱚ ᱱᱚᱣᱟ ᱵᱟᱧᱪᱟᱣ ᱠᱮᱴᱮᱡ ᱫᱚᱦᱚ ᱥᱟᱱᱟᱭᱮᱫ ᱵᱚᱱᱟ, ᱮᱱᱠᱷᱟᱱ ᱫᱚ ᱠᱟᱹᱡ ᱩᱭᱦᱟᱹᱨ ᱯᱮ ᱛᱟᱵᱚᱱ ᱡᱮᱞᱮᱧ ᱫᱷᱟᱨᱟ᱾ ᱪᱮᱫᱟᱜ ᱟᱵᱚ ᱥᱟᱶᱛᱟ ᱥᱚᱢᱟᱡᱽ ᱛᱮᱦᱮᱧ ᱨᱟᱹᱯᱩᱫᱚᱜ ᱠᱟᱱᱟ, ᱪᱷᱤᱛᱤ ᱵᱤᱛᱤᱜ ᱠᱟᱱᱟ? ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱠᱟᱹᱡ ᱠᱟᱹᱡ ᱠᱟᱛᱷᱟ ᱨᱮ, ᱱᱤᱛᱚᱜ ᱜᱮᱵᱮᱱ ᱞᱟᱹᱭᱮᱫ, ᱠᱟᱹᱡ ᱠᱟᱹᱡ ᱠᱟᱛᱷᱟ ᱨᱮ ᱦᱚᱲ ᱠᱚᱵᱚᱱ ᱢᱤᱫ ᱪᱟᱨᱮᱡ ᱥᱟᱦᱟ ᱠᱚᱣᱟ ᱵᱚᱱ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱚᱨᱵᱟᱨ ᱨᱮ ᱚᱱᱠᱟᱱ ᱥᱟᱛᱟᱢ ᱪᱮᱛᱟᱱ ᱨᱮ ᱜᱟᱞᱚᱪ ᱦᱩᱭᱩᱜ ᱠᱟᱱᱟ, ᱡᱟᱦᱟᱸ ᱫᱚ ᱟᱹᱫᱤᱵᱟᱹᱥᱤ ᱠᱚᱣᱟᱜ ᱥᱟᱶ ᱡᱚᱯᱲᱟᱣ ᱢᱮᱱᱟᱜ ᱠᱟᱫᱟ᱾ ᱟᱨ ᱛᱤᱦᱤᱧᱟᱜ ᱦᱚᱸ ᱜᱟᱞᱚᱪ ᱚᱱᱠᱟᱱ ᱪᱮᱛᱟᱱ ᱨᱮᱜᱮ ᱢᱮᱱᱟᱜ ᱠᱟᱫᱟ, ᱡᱟᱦᱟᱸ ᱫᱚ ᱟᱹᱫᱤᱵᱟᱹᱥᱤ ᱠᱚ ᱥᱟᱞᱟᱜ ᱡᱚᱯᱲᱟᱣ ᱢᱮᱱᱟᱜ ᱠᱟᱫᱟ᱾ ᱢᱮᱱ ᱜᱟᱱᱚᱜᱼᱟ ᱡᱮ ᱟᱹᱫᱤᱵᱟᱹᱥᱤ ᱠᱚ ᱡᱟᱛᱮ ᱱᱤᱡᱮᱨᱟᱜ ᱡᱤᱭᱚᱱ ᱨᱮ ᱟᱨ ᱵᱟᱝ ᱞᱟᱦᱟᱱᱛᱤ ᱰᱟᱦᱟᱨ ᱥᱮᱫ ᱞᱟᱦᱟᱜ ᱞᱟᱹᱜᱤᱫ ᱛᱮ ᱱᱤᱛᱚᱜ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱞᱮᱠᱟ ᱯᱮᱥᱟ ᱮᱠᱴ ᱟᱨ ᱥᱟᱶᱛᱮ ᱮᱥᱯᱤᱴᱤ ᱮᱠᱴ, ᱤᱱᱟᱹ ᱛᱟᱭᱚᱢ ᱥᱤᱮᱱᱴᱤ ᱮᱠᱴ ᱵᱮᱱᱟᱣ ᱠᱟᱱᱟ᱾ ᱛᱚ ᱱᱚᱣᱟ ᱠᱚ ᱡᱟᱦᱟᱸ ᱛᱤᱱᱟᱹᱜ ᱜᱮ ᱮᱠᱴ ᱢᱮᱱᱟᱜ ᱠᱟᱫᱟ, ᱟᱹᱫᱤᱵᱟᱹᱥᱤ ᱠᱚᱣᱟᱜ ᱦᱤᱛ ᱞᱟᱹᱜᱤᱫ ᱛᱮᱜᱮ ᱵᱮᱱᱟᱣ ᱠᱟᱫᱟ ᱟᱨ ᱱᱟᱯᱟᱭᱚᱜ ᱞᱟᱹᱜᱤᱫ ᱛᱮᱜᱮ ᱵᱮᱱᱟᱣ ᱠᱟᱫᱟ᱾ ᱢᱮᱱ ᱜᱟᱱᱚᱜᱼᱟ, ᱡᱟᱦᱟᱸ ᱞᱮᱠᱟ ᱯᱮᱥᱟ ᱮᱠᱴ 1996 ᱡᱟᱦᱟᱸ ᱨᱮ ᱵᱮᱱᱟᱣ ᱠᱟᱱ ᱛᱟᱦᱮᱱᱟ, ᱩᱱ ᱚᱠᱛᱚ ᱠᱷᱚᱱ ᱡᱟᱦᱟᱸ ᱞᱮᱠᱟ ᱯᱮᱥᱟ ᱡᱟᱦᱟᱸ ᱛᱤᱱᱟᱹᱜ ᱜᱮ ᱴᱚᱴᱷᱟ ᱢᱮᱱᱟᱜ ᱠᱟᱫᱟ, ᱯᱮᱥᱟ ᱮᱠᱴ ᱦᱚᱛᱮ ᱨᱮ ᱡᱟᱦᱟᱸ ᱞᱮᱠᱟ ᱴᱚᱴᱷᱟ ᱢᱮᱱᱟᱜ ᱠᱟᱫᱟ, ᱚᱱᱟ ᱠᱚᱨᱮ ᱱᱤᱛᱚᱜ ᱧᱮᱞ ᱜᱟᱱᱚᱜᱼᱟ ᱡᱮ ᱯᱮᱥᱟ ᱮᱠᱴ ᱨᱮᱭᱟᱜ ᱟᱹᱱ ᱟᱹᱨᱤ ᱞᱮᱠᱟᱛᱮ ᱵᱟᱝ ᱠᱚ ᱢᱟᱱᱟᱣᱮᱫ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱯᱮᱥᱟ ᱮᱠᱴ ᱨᱮᱭᱟᱜ ᱢᱮᱱ ᱠᱟᱨᱚᱱ ᱱᱚᱣᱟ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱜᱨᱟᱢ ᱥᱚᱵᱷᱟ ᱢᱮᱱᱟᱜ ᱠᱟᱫᱟ, ᱱᱚᱣᱟ ᱨᱮᱭᱟᱜ ᱢᱩᱞ ᱫᱚ ᱱᱚᱣᱟ ᱠᱟᱱ ᱜᱮᱭᱟ᱾ ᱟᱨ ᱱᱚᱣᱟ ᱜᱨᱟᱢ ᱥᱚᱵᱷᱟ ᱞᱟᱹᱜᱤᱫ ᱛᱮᱜᱮ ᱱᱚᱣᱟ ᱯᱮᱥᱟ ᱮᱠᱴ ᱵᱮᱱᱟᱣ ᱠᱟᱱᱟ᱾ ᱢᱮᱱ ᱜᱟᱱᱚᱜᱼᱟ, ᱱᱚᱣᱟ ᱯᱮᱥᱟ ᱮᱠᱴ ᱤᱫᱤ ᱠᱟᱛᱮ ᱡᱟᱦᱟᱸ ᱞᱮᱠᱟᱱᱟᱜ ᱮᱯᱮᱨᱦᱮᱸᱰᱮᱡ ᱱᱤᱛᱚᱜ ᱧᱮᱞᱚᱜ ᱠᱟᱱᱟ ᱡᱷᱟᱲᱠᱷᱚᱸᱰ ᱯᱚᱱᱚᱛ ᱨᱮ, ᱚᱱᱠᱟ ᱜᱮ ᱚᱱᱟ ᱵᱟᱵᱚᱛ ᱛᱮᱜᱮ ᱢᱮᱱ ᱜᱟᱱᱚᱜᱼᱟ ᱡᱮ ᱱᱤᱛ ᱦᱚᱸ ᱟᱹᱰᱤ ᱜᱟᱱ ᱟᱹᱜᱩᱣᱟᱹᱱ ᱱᱚᱣᱟ ᱵᱤᱨᱩᱫᱽ ᱨᱮ ᱢᱮᱱᱟᱜ ᱟᱠᱟᱫ ᱠᱚᱣᱟ ᱡᱮ ᱱᱚᱣᱟ ᱯᱮᱥᱟ ᱮᱠᱴ ᱦᱚᱛᱮᱡ ᱛᱮ ᱪᱮᱫᱟᱜ ᱯᱚᱱᱚᱛ ᱨᱮ ᱟᱹᱱ ᱟᱹᱨᱤ ᱵᱟᱝ ᱞᱟᱹᱜᱩᱜ ᱠᱟᱱᱟ᱾ ᱪᱮᱫᱟᱜ ᱥᱮ ᱯᱮᱥᱟ ᱮᱠᱴ ᱨᱮᱭᱟᱜ ᱡᱟᱦᱟᱸ ᱞᱮᱠᱟᱱᱟᱜ ᱟᱹᱱ ᱟᱹᱨᱤ ᱢᱮᱱᱟᱜ ᱠᱟᱫᱟ, ᱚᱱᱟᱨᱮ ᱚᱱᱟ ᱞᱚᱴᱚᱢ ᱠᱟᱛᱮ ᱱᱤᱛᱚᱜ ᱱᱟᱦᱟᱜ ᱞᱮᱠᱟᱛᱮ ᱟᱹᱱ ᱟᱹᱨᱤ ᱟᱹᱜᱩᱜ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱤᱦᱤᱧᱟᱜ ᱫᱚᱨᱵᱟᱨ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱡᱟᱦᱟᱸ ᱞᱮᱠᱟ ᱯᱮᱥᱟ ᱮᱠᱴ ᱤᱫᱤ ᱠᱟᱛᱮ ᱡᱟᱦᱟᱸ ᱞᱮᱠᱟᱱᱟᱜ ᱡᱷᱟᱲᱠᱷᱚᱸᱰ ᱯᱚᱱᱚᱛ ᱨᱮ ᱧᱮᱞ ᱧᱟᱢᱚᱜ ᱠᱟᱱᱟ ᱮᱯᱮᱨᱦᱮᱸᱰᱮᱡ, ᱢᱮᱱ ᱜᱟᱱᱚᱜᱼᱟ ᱡᱮ ᱡᱟᱦᱟᱸ ᱯᱮᱥᱟ ᱮᱠᱴ ᱨᱮᱭᱟᱜ ᱡᱟᱦᱟᱸ ᱟᱨᱴᱤᱠᱟᱞ 244 ᱨᱮ ᱡᱟᱦᱟᱸ ᱞᱮᱠᱟ ᱢᱮᱱᱟᱜ ᱟᱠᱟᱫᱟ, ᱚᱱᱟ ᱦᱚᱛᱮᱡ ᱛᱮ ᱡᱟᱦᱟᱸ ᱞᱮᱠᱟᱱᱟᱜ ᱥᱤᱰᱩᱞ ᱮᱨᱤᱭᱟᱥ ᱠᱚ ᱢᱮᱱᱟᱜ ᱟᱠᱟᱫᱟ, ᱱᱚᱣᱟ ᱞᱟᱹᱜᱤᱫ ᱛᱮ ᱟᱨ ᱢᱤᱫᱴᱟᱝ ᱞᱚ, ᱢᱮᱱ ᱜᱟᱱᱚᱜᱼᱟ ᱡᱮ ᱢᱤᱫᱴᱟᱝ ᱡᱟᱦᱟᱸ ᱞᱮᱠᱟ ᱱᱚᱣᱟ ᱯᱮᱥᱟ ᱮᱠᱴ ᱦᱚᱛᱮ ᱛᱮ ᱡᱟᱦᱟᱸ ᱟᱹᱱ ᱟᱹᱨᱤ ᱵᱮᱱᱟᱣ ᱠᱟᱱᱟ, ᱡᱮ ᱱᱚᱣᱟ ᱨᱮ ᱜᱨᱟᱢ ᱥᱚᱵᱷᱟ ᱜᱮ ᱢᱮᱱ ᱠᱟᱱᱟ᱾ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱥᱤᱰᱩᱞ ᱴᱨᱟᱭᱤᱵᱽ ᱮᱨᱤᱭᱟ ᱠᱚᱨᱮ ᱡᱟᱦᱟᱸ ᱞᱮᱠᱟᱱᱟᱜ ᱮᱯᱮᱨᱦᱮᱸᱰᱮ ᱟᱨ ᱵᱟᱝ ᱡᱟᱦᱟᱸ ᱞᱮᱠᱟᱱᱟᱜ ᱮᱴᱠᱮᱴᱚᱬᱮ ᱦᱩᱭ ᱞᱮᱱᱠᱷᱟᱱ ᱱᱚᱣᱟ ᱫᱟᱭᱤᱛᱛᱚ ᱮᱢ ᱠᱟᱜᱼᱟᱭ ᱥᱚᱨᱟᱥᱚᱨᱤ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱨᱟᱥᱴᱨᱚᱯᱚᱛᱤ ᱠᱷᱚᱱ ᱰᱟᱭᱨᱮᱠᱴ ᱠᱟᱱᱮᱠᱥᱚᱱ ᱱᱚᱣᱟ ᱢᱮᱱᱟᱜ ᱟᱠᱟᱫᱟ᱾ ᱡᱟᱦᱟᱸ ᱞᱮᱠᱟᱱᱟᱜ ᱜᱮ ᱜᱨᱟᱢ ᱥᱚᱵᱷᱟ ᱨᱮ ᱡᱟᱦᱟᱸ ᱞᱮᱠᱟᱱᱟᱜ ᱠᱟᱹᱢᱤ ᱦᱚᱨᱟ ᱦᱩᱭᱩᱜᱼᱟ, ᱥᱟᱱᱟᱢ ᱨᱮᱭᱟᱜ ᱜᱮ ᱱᱤᱛᱚᱜ ᱵᱟᱲᱟᱭ ᱫᱟᱲᱮᱭᱟᱜ ᱠᱟᱱᱟ ᱵᱚᱱ ᱡᱮ ᱰᱟᱭᱨᱮᱠᱴ ᱠᱟᱱᱮᱠᱥᱚᱱ ᱨᱟᱥᱴᱨᱚᱯᱚᱛᱤ ᱥᱟᱞᱟᱜ ᱢᱮᱱᱟᱜ ᱟᱠᱟᱫᱟ᱾ ᱛᱚ ᱱᱚᱣᱟ ᱠᱚ ᱵᱟᱲᱟᱭ ᱵᱚᱱ ᱡᱮ ᱡᱟᱦᱟᱸ ᱞᱮᱠᱟ ᱯᱟᱨᱞᱟᱢᱮᱱᱴ ᱠᱤᱪᱷᱩ ᱫᱤᱱ ᱢᱟᱲᱟᱝ ᱨᱮᱜᱮ ᱡᱷᱟᱲᱠᱷᱚᱸᱰ ᱨᱮᱭᱟᱜ ᱥᱚᱪᱤᱵᱟᱞᱚᱭ TRAI ᱟᱜ ᱟᱹᱭᱩᱨ ᱛᱮ ᱢᱤᱫᱴᱮᱱ ᱫᱩᱯᱲᱩᱵ ᱦᱩᱭ ᱞᱮᱱᱟ᱾ ᱱᱚᱣᱟ ᱜᱟᱞᱚᱪ ᱨᱮ ᱡᱟᱦᱟᱸ ᱛᱤᱱᱟᱹᱜ ᱜᱮ ᱡᱷᱟᱲᱠᱷᱚᱸᱰ ᱯᱚᱱᱚᱛ ᱨᱮᱱ 32 ᱜᱚᱴᱟᱝ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱠᱚ ᱦᱚᱦᱚ ᱞᱮᱫ ᱠᱚᱣᱟ ᱠᱚ᱾ ᱢᱮᱱᱠᱷᱟᱱ ᱱᱚᱣᱟ ᱫᱩᱯᱲᱩᱵ ᱨᱮ ᱧᱮᱞ ᱧᱟᱢ ᱟᱠᱟᱱ ᱛᱟᱦᱮᱱᱟ ᱡᱮ ᱱᱚᱣᱟ ᱫᱩᱯᱲᱩᱵ ᱨᱮ ᱟᱹᱫᱤᱵᱟᱹᱥᱤ ᱫᱚ ᱢᱚᱬᱮ ᱦᱚᱲ ᱠᱟᱛᱮ, ᱢᱤᱫᱴᱟᱝ ᱜᱚᱱᱚᱴᱷᱚᱱ ᱨᱮ ᱢᱚᱬᱮ ᱦᱚᱲ ᱠᱟᱛᱮ ᱠᱚ ᱦᱚᱦᱚ ᱠᱚ ᱛᱟᱦᱮᱱᱟ᱾ ᱢᱮᱱᱠᱷᱟᱱ ᱧᱮᱞ ᱧᱟᱢ ᱡᱮ ᱱᱚᱣᱟ ᱨᱮ ᱢᱩᱪᱟᱹᱫ ᱚᱠᱛᱚ ᱨᱮ ᱢᱤᱫᱴᱮᱱ ᱦᱚᱲ ᱠᱟᱛᱮ ᱜᱮ ᱚᱸᱰᱮ ᱠᱚ ᱵᱚᱞᱚ ᱦᱚᱪᱚᱣᱟᱜ ᱠᱚᱣᱟ᱾ ᱟᱨ ᱧᱮᱞ ᱧᱟᱢ ᱠᱟᱱ ᱛᱟᱦᱮᱱᱟ ᱡᱮ ᱡᱟᱦᱟᱸ ᱛᱤᱱᱟᱹᱜ ᱜᱮ ᱜᱮᱨ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱚᱸᱰᱮ ᱠᱚ ᱵᱚᱞᱚ ᱦᱚᱪᱚᱭᱮᱫ ᱠᱚᱣᱟ᱾ ᱟᱨ ᱪᱮᱫᱟᱜ ᱥᱮ ᱱᱚᱣᱟ ᱡᱟᱦᱟᱸ ᱯᱮᱥᱟ ᱮᱠᱴ ᱤᱫᱤ ᱠᱟᱛᱮ ᱡᱟᱦᱟᱸ ᱜᱟᱞᱢᱟᱨᱟᱣ ᱡᱟᱦᱟᱸ ᱛᱟᱦᱮᱸ ᱠᱟᱱᱟ, ᱱᱚᱣᱟ ᱜᱟᱞᱢᱟᱨᱟᱣ ᱨᱮ ᱟᱹᱫᱤᱵᱟᱹᱥᱤ ᱠᱚ ᱦᱚᱦᱚ ᱠᱚ ᱛᱟᱦᱮᱱᱟ, ᱢᱮᱱᱠᱷᱟᱱ ᱱᱚᱣᱟ ᱨᱮ ᱧᱮᱞ ᱧᱟᱢ ᱠᱟᱱ ᱛᱟᱦᱮᱱᱟ ᱡᱮ ᱟᱹᱫᱤᱵᱟᱹᱥᱤ ᱚᱸᱰᱮ ᱵᱟᱝ ᱠᱚ ᱥᱮᱴᱮᱨ ᱦᱚᱪᱚ ᱟᱠᱟᱱ ᱛᱟᱦᱮᱱᱟ᱾ ᱢᱮᱱᱫᱚ ᱢᱤᱫ ᱦᱚᱲ ᱠᱟᱛᱮ ᱜᱮ ᱢᱤᱫᱴᱟᱝ ᱜᱚᱱᱚᱴᱷᱚᱱ ᱠᱚ ᱵᱚᱞᱚ ᱦᱚᱪᱚ ᱟᱠᱟᱫ ᱠᱚ ᱛᱟᱦᱮᱱᱟ᱾ ᱢᱮᱱᱠᱷᱟᱱ ᱱᱚᱣᱟ ᱵᱟᱵᱚᱛ ᱛᱮ ᱟᱨᱚ ᱥᱟᱢᱮᱞᱟ ᱥᱮᱫ ᱵᱚᱱ ᱵᱟᱲᱟᱭᱟ, ᱢᱤᱫᱴᱟᱝ ᱨᱮᱛᱮᱫ ᱵᱚᱱ ᱧᱮᱞ ᱞᱮᱜᱮ᱾ ᱯᱮᱥᱟ ᱮᱠᱴ ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱯᱚᱧᱪᱟᱭᱮᱛ ᱚᱫᱷᱤᱱᱤᱭᱚᱢ 1996᱾ ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ 13 ᱟᱱᱟᱜ ᱟᱢᱮᱱᱰᱢᱮᱱᱴ ᱨᱮ ᱫᱤᱥᱚᱢ ᱨᱮᱭᱟᱜ ᱛᱨᱤᱥᱛᱚᱨᱤᱭᱚ ᱯᱚᱧᱪᱟᱭᱮᱛ ᱨᱟᱡᱽ ᱵᱮᱵᱚᱥᱛᱷᱟ ᱞᱟᱹᱜᱩ ᱦᱚᱪᱚ ᱞᱮᱫᱼᱟ ᱠᱚ᱾ ᱢᱮᱱᱫᱚ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱥᱟᱶᱛᱮ ᱡᱟᱦᱟᱸ ᱛᱤᱱᱟᱹᱜ ᱜᱮ ᱵᱩᱨᱩ ᱴᱚᱴᱷᱟ ᱠᱚᱨᱮ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱛᱮᱜᱮ ᱱᱚᱣᱟ ᱯᱚᱧᱪᱟᱭᱮᱛᱤ ᱵᱮᱵᱚᱥᱛᱷᱟ ᱛᱟᱦᱮᱱᱟ᱾ ᱢᱮᱱᱠᱷᱟᱱ ᱢᱮᱱ ᱜᱟᱱᱚᱜᱼᱟ, ᱱᱚᱣᱟ ᱵᱮᱵᱚᱥᱛᱷᱟ ᱦᱚᱛᱮᱡ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱠᱚ ᱢᱮᱱᱟᱜ ᱟᱠᱟᱫᱟ, ᱚᱱᱟ ᱠᱚ ᱴᱚᱴᱷᱟ ᱞᱟᱹᱜᱤᱫ ᱛᱮᱜᱮ ᱱᱚᱣᱟ ᱯᱮᱥᱟ ᱠᱟᱹᱱᱩᱱ ᱮᱠᱴ ᱠᱚ ᱛᱮᱭᱟᱨ ᱞᱮᱜᱼᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱚᱱᱟ ᱠᱚᱨᱮ ᱜᱮ ᱱᱚᱣᱟ ᱨᱮᱭᱟᱜ ᱯᱟᱞᱚᱱ ᱵᱟᱝ ᱦᱩᱭᱩᱜ ᱠᱟᱱᱟ᱾ ᱱᱚᱣᱟ ᱯᱮᱥᱟ ᱮᱠᱴ ᱦᱚᱛᱮᱡ ᱛᱮ ᱡᱟᱦᱟᱸ ᱛᱤᱱᱟᱹᱜ ᱜᱮ ᱜᱨᱟᱢ ᱥᱚᱵᱷᱟ ᱢᱮᱱᱟᱜ ᱟᱠᱟᱫᱟ, ᱚᱱᱟ ᱜᱮ ᱢᱩᱞ ᱞᱮᱠᱟᱛᱮ ᱠᱚ ᱞᱟᱹᱭ ᱥᱚᱫᱚᱨ ᱟᱠᱟᱫᱟ᱾ ᱪᱮᱫᱟᱜ ᱥᱮ ᱱᱤᱛ ᱦᱟᱹᱵᱤᱡ ᱛᱮ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱜᱮ ᱱᱤᱛᱚᱜ ᱱᱚᱣᱟ ᱮᱠᱴ ᱨᱮᱭᱟᱜ ᱯᱟᱞᱚᱱ ᱦᱩᱭᱩᱜ ᱞᱟᱹᱠᱛᱤ ᱠᱟᱱᱟ᱾ ᱯᱷᱤᱯᱛᱷ ᱥᱤᱰᱩᱞ ᱮᱨᱤᱭᱟ ᱠᱚᱨᱮ ᱠᱷᱟᱥ ᱠᱟᱨᱠᱮ ᱧᱮᱞ ᱞᱮᱠᱷᱟᱱ ᱡᱟᱹᱥᱛᱤ ᱠᱟᱭᱛᱮ ᱫᱚ ᱟᱹᱫᱤᱢ ᱦᱚᱲ ᱜᱮᱠᱚ ᱢᱮᱱᱟᱜ ᱟᱠᱟᱫ ᱠᱚᱣᱟ᱾ ᱟᱨ ᱟᱹᱫᱤᱢ ᱦᱚᱲ ᱠᱚ ᱟᱠᱚᱣᱟᱜ ᱫᱷᱚᱨᱚᱢ, ᱟᱠᱚᱣᱟᱜ ᱞᱟᱭᱼᱞᱟᱠᱪᱟᱨ ᱟᱨ ᱟᱠᱚᱣᱟᱜ ᱥᱚᱢᱟᱡᱽ ᱵᱟᱧᱪᱟᱣ ᱫᱚᱦᱚ ᱞᱟᱹᱜᱤᱫ ᱛᱮ ᱠᱩᱨᱩᱢᱩᱴᱩᱭ ᱛᱟᱦᱮᱱᱟ ᱠᱚ᱾ ᱚᱱᱟ ᱞᱟᱹᱜᱤᱫ ᱛᱮ ᱢᱮᱱ ᱜᱟᱱᱚᱜᱼᱟ ᱡᱮ ᱱᱚᱣᱟ ᱠᱚ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱠᱟᱫᱟ, ᱚᱱᱟ ᱞᱟᱹᱜᱤᱫ ᱛᱮ ᱟᱠᱚᱨᱮᱱ ᱢᱤᱫᱴᱟᱝ ᱯᱨᱚᱫᱷᱟᱱ ᱞᱮᱠᱟᱛᱮ ᱢᱤᱫ ᱦᱚᱲ ᱢᱮᱱᱟᱭ ᱠᱟᱫᱮᱭᱟ, ᱡᱟᱦᱟᱸ ᱫᱚ ᱟᱵᱚ ᱫᱚ ᱢᱚᱬᱮ ᱦᱚᱲ ᱵᱚᱱ ᱢᱮᱛᱟ ᱠᱚᱣᱟ᱾ ᱩᱱᱠᱩ ᱢᱚᱬᱮ ᱦᱚᱲ ᱜᱮ ᱟᱠᱚ ᱞᱮᱠᱟᱛᱮ ᱚᱱᱟ ᱴᱚᱴᱷᱟ ᱨᱮᱭᱟᱜ ᱞᱟᱭ ᱞᱟᱠᱪᱟᱨ, ᱫᱷᱚᱨᱚᱢ ᱥᱟᱶᱛᱮ ᱟᱭᱟᱜ ᱩᱯᱨᱩᱢ ᱱᱟᱯᱟᱭ ᱥᱟᱹᱭᱛᱮ ᱡᱚᱜᱟᱣ ᱡᱚᱛᱚᱱ ᱞᱟᱹᱜᱤᱫ ᱛᱮᱜᱮ ᱩᱱᱠᱩ ᱱᱚᱣᱟ ᱠᱚ ᱨᱮᱭᱟᱜ ᱜᱮ ᱵᱷᱟᱨ ᱠᱚ ᱮᱢ ᱟᱠᱟᱫᱮᱭᱟ᱾ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱜᱨᱟᱢ ᱥᱚᱵᱷᱟ ᱵᱷᱟᱨ ᱠᱚ ᱮᱢ ᱠᱟᱜ ᱠᱚᱣᱟ ᱱᱚᱣᱟ ᱯᱮᱥᱟ ᱮᱠᱴ ᱦᱚᱛᱮᱡ ᱛᱮ, ᱡᱟᱦᱟᱸ ᱫᱚ ᱟᱠᱚ ᱞᱮᱠᱟᱛᱮ ᱵᱩᱨᱩ ᱴᱚᱴᱷᱟ ᱱᱟᱯᱟᱭ ᱠᱚ ᱫᱚᱦᱚᱭᱟ ᱟᱨ ᱚᱱᱟ ᱠᱚ ᱴᱚᱴᱷᱟ ᱨᱮ ᱩᱛᱱᱟᱹᱣ ᱞᱟᱹᱜᱤᱫ ᱛᱮ ᱡᱟᱦᱟᱸ ᱠᱟᱹᱢᱤ ᱦᱚᱨᱟ ᱠᱚ ᱦᱤᱡᱩᱜᱼᱟ, ᱚᱱᱟ ᱟᱠᱚ ᱞᱮᱠᱟ ᱛᱮᱠᱚ ᱧᱮᱞᱟ᱾ ᱥᱟᱶᱛᱮ ᱡᱟᱦᱟᱸ ᱞᱮᱠᱟᱱᱟᱜ ᱵᱤᱵᱟᱫ ᱟᱨ ᱠᱷᱟᱹᱯᱟᱹᱨᱤᱭᱟᱹ ᱦᱩᱭ ᱞᱮᱱᱠᱷᱟᱱ ᱚᱱᱟ ᱨᱮᱭᱟᱜ ᱦᱚᱸ ᱵᱤᱪᱟᱹᱨ ᱟᱨ ᱥᱚᱞᱦᱮ ᱜᱚᱴᱟ ᱟᱠᱚ ᱞᱮᱠᱟ ᱛᱮᱠᱚ ᱫᱟᱲᱮᱭᱟᱜᱼᱟ᱾ ᱱᱚᱣᱟ ᱚᱛᱷᱚᱨᱤᱴᱤ ᱠᱚ ᱮᱢ ᱠᱟᱜ ᱠᱚᱣᱟ ᱯᱮᱥᱟ ᱠᱟᱹᱱᱩᱱ ᱦᱚᱛᱮᱡ ᱛᱮ᱾ ᱱᱤᱛ ᱫᱚᱵᱚᱱ ᱵᱟᱲᱟᱭ ᱞᱟᱹᱜᱤᱫ ᱱᱚᱣᱟ ᱯᱮᱥᱟ ᱠᱟᱹᱱᱩᱱ ᱨᱮᱭᱟᱜ ᱡᱚᱥ ᱫᱚ ᱪᱮᱫ ᱠᱟᱱᱟ, ᱪᱮᱫᱟᱜ ᱠᱚ ᱛᱮᱭᱟᱨ ᱟᱠᱟᱫᱟ᱾ ᱯᱩᱭᱞᱩ ᱫᱚ ᱦᱩᱭᱩᱜ ᱠᱟᱱᱟ, ᱯᱚᱧᱪᱟᱭᱮᱛ ᱥᱟᱶ ᱡᱚᱯᱲᱟᱣ ᱟᱠᱟᱱ ᱡᱟᱦᱟᱸ ᱛᱤᱱᱟᱹᱜ ᱜᱮ ᱯᱨᱟᱵᱫᱷᱟᱱ ᱠᱚ ᱢᱮᱱᱟᱜ ᱟᱠᱟᱫᱟ, ᱚᱱᱟ ᱡᱟᱦᱟᱸ ᱛᱤᱱᱟᱹᱜ ᱜᱮ ᱥᱤᱰᱩᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱵᱤᱥᱛᱟᱨᱤᱛ ᱞᱟᱹᱜᱤᱫ᱾ ᱫᱚᱥᱟᱨ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱹᱫᱤᱢ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩ ᱠᱚ ᱟᱠᱚ ᱞᱮᱠᱟᱛᱮ ᱯᱚᱯᱩᱞᱮᱥᱚᱱ ᱤᱫᱤ ᱠᱟᱛᱮ ᱥᱤᱠᱷᱱᱟᱹᱛ ᱦᱚᱪᱚ ᱞᱟᱹᱜᱤᱫ, ᱟᱨ ᱯᱚᱧᱪᱟᱭᱮᱛ ᱠᱚᱨᱮ ᱡᱟᱦᱟᱸ ᱯᱮᱥᱟ ᱮᱠᱴ ᱦᱚᱛᱮᱡ ᱛᱮ ᱡᱟᱦᱟᱸ ᱯᱟᱣᱟᱨ ᱠᱚ ᱮᱢ ᱟᱠᱟᱱᱟ, ᱚᱱᱟ ᱠᱚ ᱯᱟᱣᱟᱨ ᱨᱩᱠᱷᱤᱭᱟᱹ ᱫᱚᱦᱚᱭ ᱞᱟᱹᱜᱤᱫ ᱛᱮ, ᱟᱨ ᱯᱩᱱ ᱟᱱᱟᱜ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱟᱹᱛᱤ, ᱫᱷᱚᱨᱚᱢ, ᱞᱟᱭ ᱞᱟᱠᱪᱟᱨ ᱥᱟᱱᱟᱢ ᱨᱩᱠᱷᱤᱭᱟᱹ ᱵᱟᱧᱪᱟᱣ ᱫᱚᱦᱚᱭ ᱞᱟᱹᱜᱤᱫ ᱛᱮ ᱱᱚᱣᱟ ᱜᱨᱟᱢ ᱯᱚᱧᱪᱟᱭᱮᱛ᱾ ᱱᱤᱛ ᱵᱚᱱ ᱵᱟᱲᱟᱭ ᱞᱟᱹᱜᱤᱫ ᱡᱮ ᱱᱚᱣᱟ ᱯᱮᱥᱟ ᱮᱠᱴ ᱚᱠᱟ ᱚᱠᱟ ᱴᱚᱴᱷᱟ ᱨᱮ ᱞᱟᱹᱜᱩᱜᱼᱟ ᱢᱮᱱᱛᱮ᱾ ᱯᱟᱸᱪᱣᱤ ᱚᱱᱩᱥᱩᱪᱤᱛ ᱴᱚᱴᱷᱟ ᱠᱚᱨᱮ, ᱡᱟᱦᱟᱸ ᱠᱚᱨᱮ 50 ᱦᱤᱸᱥ ᱠᱷᱚᱱ ᱡᱟᱹᱥᱛᱤ ᱢᱮᱱᱟᱜ ᱟᱠᱟᱫ ᱠᱚᱣᱟ ᱟᱹᱫᱤᱢ ᱜᱟᱛᱟᱠ ᱨᱮᱱ ᱦᱚᱲ, ᱚᱱᱟ ᱠᱚ ᱨᱮᱭᱟᱜ ᱯᱚᱧᱪᱟᱭᱮᱛ ᱨᱮᱜᱮ ᱱᱚᱣᱟ ᱠᱟᱹᱱᱩᱱ ᱫᱚ ᱞᱟᱹᱜᱩᱜᱼᱟ, ᱡᱟᱦᱟᱸ ᱫᱚ ᱟᱵᱚ Panchayat Extension over Schedule Area Act ᱞᱮᱠᱟᱛᱮ ᱵᱚᱱ ᱵᱟᱰᱟᱭᱟ᱾ ᱱᱚᱣᱟ ᱡᱟᱦᱟᱸ ᱯᱮᱥᱟ ᱮᱠᱴ ᱢᱮᱱᱟᱜ ᱟᱠᱟᱫᱟ, ᱱᱚᱣᱟ ᱯᱮᱥᱟ ᱮᱠᱴ ᱫᱚ ᱫᱤᱥᱚᱢ ᱨᱮᱭᱟᱜ ᱟᱱᱫᱷᱨᱚ ᱯᱨᱚᱫᱮᱥ, ᱪᱷᱚᱛᱛᱤᱥᱜᱚᱲ, ᱜᱩᱡᱽᱨᱟᱴ, ᱦᱤᱢᱟᱪᱚᱞ ᱯᱨᱚᱫᱮᱥ, ᱡᱷᱟᱲᱠᱷᱚᱸᱰ, ᱢᱚᱫᱽᱫᱷᱚ ᱯᱨᱚᱫᱮᱥ, ᱢᱚᱦᱟᱨᱟᱥᱴᱨᱚ, ᱩᱲᱤᱥᱥᱟ, ᱨᱟᱡᱚᱥᱛᱷᱟᱱ ᱨᱮᱭᱟᱜ ᱡᱟᱦᱟᱸ ᱠᱚ ᱴᱚᱴᱷᱟ ᱨᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱚᱱᱟ ᱠᱚᱨᱮ ᱜᱮ ᱱᱚᱣᱟ ᱯᱮᱥᱟ ᱮᱠᱴ ᱫᱚ ᱞᱟᱹᱜᱩ ᱟᱠᱟᱱᱟ᱾ ᱱᱚᱣᱟ ᱯᱮᱥᱟ ᱮᱠᱴ ᱦᱚᱛᱮᱡ ᱛᱮ ᱢᱤᱫ ᱪᱟᱸᱫᱳ ᱨᱮ ᱯᱮ ᱯᱮ ᱫᱷᱟᱣ ᱠᱟᱛᱮ ᱜᱨᱟᱢ ᱥᱚᱵᱷᱟ ᱦᱩᱭᱩᱜ ᱛᱟᱦᱮᱱᱟ᱾ ᱱᱤᱛ ᱵᱚᱱ ᱵᱟᱲᱟᱭ ᱞᱟᱹᱜᱤᱫ ᱱᱚᱣᱟ ᱮᱠᱴ ᱦᱚᱛᱮᱡ ᱛᱮ ᱪᱮᱫ ᱪᱮᱫ ᱠᱟᱹᱱᱩᱱ ᱨᱮᱭᱟᱜ ᱚᱫᱷᱤᱠᱟᱨ ᱢᱮᱱᱟᱜ ᱟᱠᱟᱫᱟ᱾ ᱡᱟᱦᱟᱸ ᱛᱤᱱᱟᱹᱜ ᱜᱮ ᱟᱛᱳ ᱴᱚᱴᱷᱟ ᱠᱚᱨᱮ ᱡᱟᱦᱟᱸ ᱞᱮᱠᱟᱱᱟᱜ ᱮᱯᱮᱨᱦᱮᱸᱰᱮᱡ ᱥᱮ ᱡᱟᱦᱟᱸ ᱞᱮᱠᱟᱱᱟᱜ ᱠᱷᱟᱹᱯᱟᱹᱨᱤᱭᱟᱹ ᱦᱩᱭᱩᱜᱼᱟ, ᱚᱱᱟ ᱥᱟᱱᱟᱢ ᱚᱱᱟ ᱜᱨᱟᱢ ᱥᱚᱵᱷᱟ ᱨᱮᱜᱮ ᱥᱚᱞᱦᱮᱜᱼᱟ᱾ ᱚᱱᱟ ᱠᱚ ᱴᱚᱴᱷᱟ ᱨᱮ ᱥᱚᱨᱠᱟᱨ ᱯᱟᱥᱴᱟ ᱠᱷᱚᱱᱟᱜ ᱡᱟᱦᱟᱸ ᱛᱤᱱᱟᱹᱜ ᱜᱮ ᱥᱠᱤᱢ ᱠᱚ ᱦᱤᱡᱩᱜᱼᱟ, ᱚᱱᱟ ᱥᱠᱤᱢ ᱠᱚ ᱚᱠᱚᱭ ᱧᱟᱢᱟᱭ ᱥᱮ ᱚᱠᱚᱭ ᱮᱢᱟᱭ ᱞᱟᱹᱜᱤᱫ ᱛᱮ ᱥᱮ ᱚᱱᱟ ᱠᱚ ᱴᱚᱴᱷᱟ ᱨᱮ ᱪᱮᱫ ᱞᱮᱠᱟᱱᱟᱜ ᱩᱛᱱᱟᱹᱣᱟᱱ ᱠᱟᱹᱢᱤ ᱠᱚ ᱦᱩᱭᱩᱜᱼᱟ, ᱱᱚᱣᱟ ᱫᱚ ᱜᱨᱟᱢ ᱥᱚᱵᱷᱟ ᱨᱮᱱ ᱡᱟᱦᱟᱸ ᱛᱤᱱᱟᱹᱜ ᱜᱮ ᱢᱮᱢᱵᱟᱨ ᱠᱚ ᱛᱟᱦᱮᱱᱟ, ᱩᱱᱠᱩ ᱜᱮ ᱱᱚᱣᱟ ᱠᱚ ᱴᱷᱟᱹᱣᱠᱟᱹ ᱜᱚᱴᱟᱭᱟ᱾ ᱥᱟᱶᱛᱮ ᱥᱟᱢᱟᱡᱤᱠ, ᱟᱨᱛᱷᱤᱠ ᱟᱨ ᱵᱤᱠᱟᱥ ᱨᱮᱭᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱚᱱᱟ ᱠᱚ ᱮᱨᱤᱭᱟ ᱨᱮ ᱦᱩᱭᱩᱜᱼᱟ, ᱚᱱᱟ ᱨᱮᱭᱟᱜ ᱥᱟᱱᱟᱢ ᱯᱟᱨᱢᱤᱥᱚᱱ ᱫᱚ ᱜᱨᱟᱢ ᱥᱚᱵᱷᱟ ᱮᱢᱚᱜ ᱨᱮᱭᱟᱜ ᱦᱚᱠ ᱢᱮᱱᱟᱜ ᱟᱠᱟᱫ ᱛᱟᱭᱟ᱾ ᱟᱛᱳ ᱚᱲᱟᱜ ᱨᱮᱭᱟᱜ ᱡᱟᱦᱟᱸ ᱛᱤᱱᱟᱹᱜ ᱜᱮ ᱪᱟᱯᱟᱠᱚᱞ ᱵᱟᱹᱲᱤᱡ, ᱡᱟᱦᱟᱸ ᱛᱤᱱᱟᱹᱜ ᱡᱚ ᱯᱟᱠᱚᱲ ᱨᱮᱭᱟᱜ ᱪᱟᱥ ᱟᱨ ᱡᱟᱦᱟᱸ ᱛᱤᱱᱟᱹᱜ ᱜᱮ ᱜᱚᱱ ᱠᱷᱟᱱᱤᱡᱽ ᱠᱚ ᱢᱮᱱᱟᱜ ᱟᱠᱟᱫᱟ, ᱚᱱᱟ ᱠᱚ ᱨᱮᱭᱟᱜ ᱟᱹᱠᱷᱨᱤᱧ ᱞᱟᱹᱜᱤᱫ ᱛᱮ ᱜᱨᱟᱢ ᱥᱚᱵᱷᱟ ᱜᱮ ᱯᱟᱨᱢᱤᱥᱚᱱ ᱮ ᱮᱢ ᱫᱟᱲᱮᱭᱟᱜᱼᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱠᱚᱨᱮ ᱦᱟᱺᱰᱤ ᱯᱟᱹᱨᱣᱟᱹ ᱟᱹᱠᱷᱨᱤᱧᱚᱜᱼᱟ, ᱚᱱᱟ ᱠᱚᱦᱚᱸ ᱵᱚᱱᱫ ᱦᱚᱪᱚ ᱨᱮᱭᱟᱜ ᱟᱸᱫᱮ ᱮᱢ ᱫᱟᱲᱮᱭᱟᱜᱼᱟᱭ ᱜᱨᱟᱢ ᱥᱚᱵᱷᱟ᱾ ᱥᱟᱶᱛᱮ ᱚᱱᱟ ᱴᱚᱴᱷᱟ ᱞᱟᱹᱜᱤᱫ ᱛᱮ ᱡᱟᱦᱟᱸ ᱛᱤᱱᱟᱹᱜ ᱜᱮ ᱥᱚᱨᱠᱟᱨ ᱯᱟᱦᱴᱟ ᱠᱷᱚᱱᱟᱜ ᱠᱟᱹᱣᱰᱤ ᱦᱤᱡᱩᱜᱼᱟ, ᱚᱱᱟ ᱠᱚ ᱴᱚᱴᱷᱟ ᱨᱮ ᱩᱛᱱᱟᱹᱣ ᱦᱚᱪᱚ ᱞᱟᱹᱜᱤᱫ ᱚᱱᱟ ᱦᱚᱸ ᱦᱚᱠ ᱢᱮᱱᱟᱜ ᱟᱠᱟᱫᱟ ᱜᱨᱟᱢ ᱥᱚᱵᱷᱟ ᱨᱮ᱾ ᱢᱮᱱ ᱜᱟᱱᱚᱜᱼᱟ ᱡᱮ ᱱᱚᱣᱟ ᱡᱟᱦᱟᱸ ᱯᱮᱥᱟ ᱮᱠᱴ ᱢᱮᱱᱟᱜ ᱟᱠᱟᱫᱟ, ᱱᱚᱣᱟ ᱯᱮᱥᱟ ᱮᱠᱴ ᱦᱚᱛᱮᱡ ᱛᱮᱜᱮ ᱟᱛᱳ ᱴᱚᱴᱷᱟ ᱨᱮᱭᱟᱜ ᱡᱟᱦᱟᱸ ᱛᱤᱱᱟᱹᱜ ᱜᱮ ᱩᱛᱱᱟᱹᱣᱟᱱ ᱠᱟᱹᱢᱤ ᱠᱚ ᱦᱤᱡᱩᱜᱼᱟ, ᱚᱱᱟ ᱧᱮᱞ ᱟᱨ ᱚᱱᱟ ᱠᱚᱨᱟᱣ ᱦᱚᱪᱚ ᱨᱮᱭᱟᱜ ᱥᱟᱱᱟᱢ ᱞᱮᱠᱟᱱᱟᱜ ᱵᱷᱟᱨ ᱱᱚᱣᱟ ᱮᱠᱴ ᱦᱚᱛᱮᱡ ᱛᱮ ᱢᱮᱱᱟᱜ ᱟᱠᱟᱫᱟ᱾ ᱢᱮᱱᱠᱷᱟᱱ ᱱᱤᱛᱚᱜ ᱧᱮᱞ ᱧᱟᱢᱚᱜ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱟᱠᱟᱫᱟ ᱟᱨ ᱵᱟᱝ ᱥᱤᱰᱩᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱱᱚᱣᱟ ᱯᱮᱥᱟ ᱮᱠᱴ ᱨᱮᱭᱟᱜ ᱟᱹᱱ ᱟᱹᱨᱤ ᱵᱟᱝ ᱠᱚ ᱢᱟᱱᱟᱣ ᱵᱟᱛᱟᱣᱮᱫ ᱠᱟᱱᱟ᱾ ᱟᱨ ᱡᱟᱦᱟᱸ ᱤᱫᱤ ᱠᱟᱛᱮ ᱱᱤᱛᱚᱜ ᱧᱮᱞ ᱧᱟᱢᱚᱜ ᱠᱟᱱᱟ, ᱡᱷᱟᱲᱠᱷᱚᱸᱰ ᱯᱚᱱᱚᱛ ᱨᱮ ᱮᱛᱚᱦᱚᱵ ᱟᱠᱟᱱᱟ ᱛᱨᱤᱥᱛᱚᱨᱤᱭᱚ ᱯᱚᱧᱪᱟᱭᱮᱛ ᱪᱩᱱᱟᱣ, ᱡᱟᱦᱟᱸ ᱨᱮ ᱱᱚᱣᱟ ᱜᱨᱟᱢ ᱥᱚᱵᱷᱟ ᱨᱮᱭᱟᱜ ᱟᱹᱰᱤ ᱢᱟᱨᱟᱝ ᱦᱟᱹᱱ ᱦᱩᱭᱩᱜ ᱠᱟᱱᱟ᱾ ᱚᱱᱟ ᱞᱟᱹᱜᱤᱫ ᱛᱮ ᱴᱟᱱᱟ ᱵᱷᱚᱜᱚᱛ ᱠᱚ ᱨᱟᱡᱽ ᱵᱷᱚᱵᱚᱱ ᱥᱟᱢᱟᱝ ᱨᱮ ᱯᱟᱨᱚᱢᱮᱱ 2 ᱪᱟᱸᱫᱚ ᱠᱷᱚᱱᱟᱜ ᱟᱠᱚ ᱫᱷᱚᱨᱱᱟ ᱨᱮᱠᱚ ᱫᱩᱲᱩᱵ ᱠᱟᱱᱟ ᱡᱮ ᱱᱚᱣᱟ ᱡᱟᱦᱟᱸ ᱯᱷᱤᱯᱛᱷ ᱥᱤᱰᱩᱞ ᱮᱨᱤᱭᱟ ᱠᱚᱨᱮ ᱡᱟᱦᱟᱸ ᱯᱚᱧᱪᱟᱭᱮᱛ ᱵᱟᱪᱷᱱᱟᱣ ᱦᱩᱭᱩᱜ ᱠᱟᱱᱟ ᱥᱮ ᱢᱩᱠᱷᱤᱭᱟᱹ ᱠᱚ ᱛᱮᱭᱟᱨᱚᱜ ᱠᱟᱱᱟ, ᱱᱚᱣᱟ ᱱᱚᱰᱮ ᱨᱮᱱ ᱟᱹᱫᱤᱢ ᱦᱚᱲ ᱠᱚᱣᱟᱜ ᱵᱟᱝ ᱱᱟᱯᱟᱭᱟ᱾ ᱱᱚᱣᱟ ᱠᱚ ᱵᱟᱵᱚᱛ ᱛᱮᱜᱮ ᱡᱷᱟᱲᱠᱷᱚᱸᱰ ᱨᱮᱭᱟᱜ ᱥᱚᱪᱤᱵᱟᱞᱚᱭ ᱨᱮ TRI ᱨᱮᱱ ᱰᱟᱭᱨᱮᱠᱴᱚᱨ ᱢᱤᱫ ᱫᱩᱯᱲᱩᱵ ᱮ ᱨᱚᱲ ᱞᱮᱜᱼᱟ, ᱡᱟᱦᱟᱸ ᱨᱮ ᱡᱷᱟᱲᱠᱷᱚᱸᱰ ᱯᱚᱱᱚᱛ ᱨᱮᱱ 32 ᱜᱚᱴᱟᱝ ᱡᱚᱱᱚᱡᱟᱛᱤ ᱨᱮᱱ ᱢᱚᱬᱮ ᱢᱚᱬᱮ ᱠᱟᱛᱮ ᱢᱮᱢᱵᱟᱨ ᱠᱚ ᱱᱮᱣᱛᱟ ᱮᱢᱟᱜ ᱠᱚ ᱛᱟᱦᱮᱱᱟ, ᱡᱟᱦᱟᱸ ᱫᱩᱯᱲᱩᱵ ᱨᱮ ᱟᱹᱫᱤᱢ ᱡᱟᱹᱛᱤ ᱨᱮᱱ ᱦᱚᱲ ᱠᱚ ᱚᱸᱰᱮ ᱥᱮᱞᱮᱫ ᱠᱚᱜᱼᱟ ᱟᱨ ᱱᱚᱣᱟ ᱯᱮᱥᱟ ᱠᱟᱹᱱᱩᱱ ᱤᱫᱤ ᱠᱟᱛᱮ ᱟᱠᱚ ᱠᱚ ᱜᱟᱞᱚᱪ ᱠᱮᱭᱟ᱾ ᱢᱮᱱᱠᱷᱟᱱ ᱱᱚᱣᱟ ᱫᱩᱯᱲᱩᱵ ᱨᱮ ᱧᱮᱞ ᱧᱟᱢ ᱟᱠᱟᱱᱟ ᱡᱮ ᱡᱟᱦᱟᱸ ᱛᱤᱱᱟᱹᱜ ᱜᱮ ᱜᱮᱨ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱚᱸᱰᱮ ᱠᱚ ᱥᱮᱴᱮᱨᱮᱱᱟ ᱟᱨ ᱟᱹᱫᱤᱢ ᱦᱚᱲ ᱨᱮᱱ ᱢᱤᱢᱤᱫ ᱠᱟᱛᱮ ᱦᱚᱲ ᱠᱚ ᱦᱚᱦᱚᱣᱟᱫ ᱠᱚᱣᱟ᱾ ᱱᱚᱣᱟ ᱵᱤᱨᱩᱫᱷ ᱛᱮᱜᱮ ᱴᱟᱱᱟ ᱵᱷᱚᱜᱚᱛ ᱨᱮᱱ ᱠᱟᱹᱢᱤᱭᱟᱹ ᱠᱚ ᱟᱠᱚ ᱯᱟᱦᱴᱟ ᱠᱷᱚᱱᱟᱜ ᱵᱤᱨᱳᱫᱷ ᱠᱚ ᱥᱚᱫᱚᱨ ᱠᱮᱜᱼᱟ, ᱪᱮᱫᱟᱜ ᱥᱮ ᱩᱱᱠᱩ ᱠᱚᱣᱟᱜ ᱞᱟᱹᱭ ᱡᱮ ᱱᱚᱣᱟ ᱡᱟᱦᱟᱸ ᱫᱩᱯᱲᱩᱵ ᱠᱚ ᱩᱨᱟᱹᱞ ᱞᱮᱜᱼᱟ, ᱱᱚᱣᱟ ᱫᱩᱯᱲᱩᱵ ᱨᱮ ᱮᱠᱮᱱ ᱟᱹᱫᱤᱢ ᱦᱚᱲ ᱨᱮᱱ, ᱟᱹᱫᱤᱢ ᱜᱟᱛᱟᱠ ᱨᱮᱱ ᱦᱚᱲ ᱠᱚ ᱥᱮᱞᱮᱫ ᱠᱚᱜᱼᱟ, ᱢᱮᱱᱠᱷᱟᱱ ᱪᱮᱫᱟᱜ ᱚ-ᱟᱹᱫᱤᱵᱟᱹᱥᱤ ᱠᱚ ᱥᱮᱞᱮᱫ ᱮᱱᱟ? ᱵᱤᱭᱩᱨᱳ ᱨᱤᱯᱳᱨᱴ, ᱴᱨᱟᱭᱤᱵᱽ TV᱾ ᱧᱮᱞ ᱠᱮᱜᱼᱟ ᱵᱚᱱ ᱡᱮ ᱡᱟᱦᱟᱸ ᱯᱮᱥᱟ ᱮᱠᱴ ᱢᱮᱱᱟᱜ ᱠᱟᱫᱟ, ᱪᱮᱫ ᱞᱮᱠᱟ ᱠᱟᱹᱢᱤ ᱦᱚᱨᱟ ᱢᱮᱱᱟᱜ ᱠᱟᱫᱟ᱾ ᱢᱮᱱ ᱜᱟᱱᱚᱜᱼᱟ ᱡᱮ ᱢᱤᱫᱴᱟᱝ ᱥᱤᱰᱩᱞ ᱴᱨᱟᱭᱤᱵᱽ ᱡᱟᱦᱟᱸ ᱮᱨᱤᱭᱟ ᱢᱮᱱᱟᱜ ᱠᱟᱫᱟ, ᱚᱱᱟ ᱠᱚ ᱮᱨᱤᱭᱟ ᱨᱮ ᱡᱟᱦᱟᱸ ᱞᱮᱠᱟᱱᱟᱜ ᱟᱹᱱ ᱟᱹᱨᱤ ᱵᱮᱱᱟᱣ ᱠᱟᱱᱟ, ᱚᱱᱟ ᱟᱹᱱ ᱟᱹᱨᱤ ᱨᱮ ᱱᱤᱛᱚᱜ ᱡᱟᱦᱟᱸ ᱞᱮᱠᱟ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ, ᱚᱱᱠᱟᱱᱟᱜ ᱠᱟᱹᱢᱤ ᱦᱚᱨᱟ ᱵᱟᱝ ᱦᱩᱭᱩᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱵᱚᱱ ᱧᱮᱞ ᱠᱮᱜᱼᱟ ᱡᱮ ᱱᱤᱛᱚᱜ ᱡᱟᱦᱟᱸ ᱞᱮᱠᱟᱱᱟᱜ ᱯᱚᱧᱪᱟᱭᱮᱛ ᱤᱞᱮᱠᱥᱚᱱ ᱦᱩᱭᱱᱟ, ᱱᱚᱣᱟ ᱯᱚᱧᱪᱟᱭᱮᱛ ᱤᱞᱮᱠᱥᱚᱱ ᱫᱚ ᱢᱮᱱ ᱜᱟᱱᱚᱜᱼᱟ ᱡᱮ ᱯᱮᱥᱟ ᱮᱠᱴ ᱨᱮᱫᱚ ᱵᱟᱹᱱᱩᱜ ᱟᱠᱟᱫᱟ᱾ ᱪᱮᱫᱟᱜ ᱥᱮ ᱯᱮᱥᱟ ᱮᱠᱴ ᱨᱮ ᱠᱷᱟᱱ ᱡᱩᱫᱤ ᱧᱮᱞᱚᱜ ᱦᱩᱭᱩᱜ ᱜᱟᱱᱚᱜ ᱠᱷᱟᱱ ᱫᱚ ᱚᱱᱟ ᱠᱚ ᱴᱚᱴᱷᱟ ᱨᱮ ᱱᱤᱛᱚᱜ ᱜᱨᱟᱢ ᱥᱚᱵᱷᱟ ᱡᱟᱦᱟᱸ ᱢᱮᱱᱟᱜ ᱟᱠᱟᱫᱟ, ᱡᱮ ᱚᱱᱟ ᱜᱨᱟᱢ ᱥᱚᱵᱷᱟ ᱦᱚᱛᱮᱡ ᱛᱮᱜᱮ ᱚᱱᱟ ᱠᱚ ᱮᱨᱤᱭᱟ ᱨᱮᱭᱟᱜ ᱥᱟᱱᱟᱢ ᱰᱮᱵᱷᱞᱚᱯᱢᱮᱱᱴ ᱟᱨ ᱵᱟᱝ ᱥᱟᱱᱟᱢ ᱞᱮᱠᱟᱱᱟᱜ ᱚᱸᱰᱮᱱᱟᱜ ᱡᱟᱦᱟᱸ ᱛᱤᱱᱟᱹᱜ ᱜᱮ ᱟᱹᱫᱤᱢ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱟᱹᱫᱤᱢ ᱦᱚᱲ ᱠᱚ ᱟᱠᱚ ᱞᱮᱠᱟᱛᱮ ᱱᱤᱡᱮᱨᱟᱜ ᱡᱟᱹᱛᱤ, ᱫᱷᱚᱨᱚᱢ, ᱞᱟᱭ ᱞᱟᱠᱪᱟᱨ ᱥᱟᱱᱟᱢ ᱠᱚ ᱵᱟᱧᱪᱟᱣ ᱫᱚᱦᱚ ᱨᱮᱭᱟᱜ ᱢᱤᱫᱴᱟᱝ ᱱᱚᱣᱟ ᱨᱮ ᱟᱹᱱ ᱟᱹᱨᱤ ᱢᱮᱱᱟᱜ ᱟᱠᱟᱫᱟ᱾ ᱛᱚ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱡᱮ ᱱᱚᱣᱟ ᱠᱚ ᱴᱚᱴᱷᱟ ᱨᱮ ᱯᱮᱥᱟ ᱮᱠᱴ ᱢᱮᱱᱟᱜ ᱟᱠᱟᱫᱟ, ᱯᱮᱥᱟ ᱮᱠᱴ ᱛᱟᱦᱮᱱ ᱛᱩᱞᱩᱡ ᱛᱮ ᱡᱟᱦᱟᱸ ᱞᱮᱠᱟᱱᱟᱜ ᱱᱚᱣᱟ ᱡᱟᱦᱟᱸ ᱯᱚᱧᱪᱟᱭᱮᱛ ᱤᱞᱮᱠᱥᱚᱱ ᱦᱩᱭ ᱠᱟᱱᱟ, ᱱᱚᱣᱟ ᱯᱚᱧᱪᱟᱭᱮᱛ ᱤᱞᱮᱠᱥᱚᱱ ᱵᱤᱨᱩᱫᱷ ᱛᱮᱜᱮ ᱱᱤᱛᱚᱜ ᱵᱚᱱ ᱵᱟᱲᱟᱭ ᱫᱟᱲᱮᱭᱟᱜ ᱠᱟᱱᱟ ᱡᱮ ᱡᱟᱦᱟᱸ ᱞᱮᱠᱟ ᱯᱟᱨᱞᱟᱢᱮᱱᱴ ᱠᱤᱪᱷᱤ ᱢᱟᱦᱟ ᱢᱟᱲᱟᱝ ᱠᱷᱚᱱ ᱜᱮ ᱡᱟᱦᱟᱸ ᱞᱮᱠᱟ ᱴᱟᱱᱟ ᱵᱷᱟᱜᱚᱛ ᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱡᱟᱦᱟᱸ ᱫᱚ ᱨᱟᱸᱪᱤ ᱨᱮᱭᱟᱜ ᱡᱟᱦᱟᱸ ᱨᱟᱡᱽ ᱵᱷᱚᱵᱚᱱ ᱥᱟᱢᱟᱝ ᱨᱮ ᱩᱱᱠᱩ ᱫᱷᱚᱨᱱᱟ ᱨᱮᱠᱚ ᱫᱩᱲᱩᱵ ᱠᱚ ᱛᱟᱦᱮᱸ ᱠᱟᱱᱟ᱾ ᱢᱮᱱ ᱜᱟᱱᱚᱜᱼᱟ ᱡᱮ ᱩᱱᱠᱩᱣᱟᱜ ᱫᱟᱹᱵᱤ ᱡᱟᱦᱟᱸ ᱛᱟᱦᱮᱸ ᱠᱟᱱᱟ ᱡᱮ ᱱᱤᱛᱚᱜ ᱡᱟᱦᱟᱸ ᱞᱮᱠᱟ ᱯᱮᱥᱟ ᱮᱠᱴ ᱦᱚᱛᱮᱡ ᱛᱮ ᱡᱷᱟᱲᱠᱷᱚᱸᱰ ᱯᱚᱱᱚᱛ ᱨᱮ ᱯᱚᱧᱪᱟᱭᱮᱛ ᱤᱞᱮᱠᱥᱚᱱ ᱟᱞᱚ ᱦᱩᱭᱩᱜ ᱢᱟ, ᱪᱮᱫᱟᱜ ᱥᱮ ᱚᱞᱨᱮᱰᱤ ᱚᱱᱟ ᱠᱚᱨᱮ ᱡᱟᱦᱟᱸ ᱞᱮᱠᱟ ᱯᱮᱥᱟ ᱮᱠᱴ ᱨᱮᱭᱟᱜ ᱟᱹᱱ ᱟᱹᱨᱤ ᱢᱮᱱᱟᱜ ᱟᱠᱟᱫᱟ᱾ ᱛᱚ ᱮᱱᱛᱮ ᱨᱮᱦᱚᱸ ᱢᱮᱱ ᱜᱟᱱᱚᱜᱼᱟ ᱡᱮ ᱱᱚᱣᱟ ᱠᱚᱨᱮ ᱪᱮᱫᱟᱜ ᱱᱤᱛᱚᱜ ᱯᱚᱧᱪᱟᱭᱮᱛ ᱤᱞᱮᱠᱥᱚᱱ ᱦᱩᱭᱩᱜ ᱠᱟᱱᱟ? ᱢᱮᱱ ᱜᱟᱱᱚᱜᱼᱟ ᱡᱮ ᱩᱱᱠᱩ ᱠᱚᱣᱟᱜ ᱡᱟᱦᱟᱸ ᱞᱮᱠᱟ ᱫᱟᱹᱵᱤ ᱢᱮᱱᱟᱜ ᱟᱠᱟᱫᱟ ᱡᱮ ᱱᱚᱣᱟ ᱡᱟᱦᱟᱸ ᱟᱨᱴᱤᱠᱮᱞ 244 ᱞᱮᱠᱟᱛᱮ ᱡᱟᱦᱟᱸ ᱞᱮᱠᱟ ᱵᱚᱱ ᱢᱮᱱᱟᱜ ᱟᱠᱟᱫᱟ, ᱡᱟᱦᱟᱸ ᱠᱚ ᱥᱤᱰᱩᱞ ᱴᱨᱟᱭᱤᱵᱽ ᱮᱨᱤᱭᱟ ᱠᱚᱨᱮ ᱢᱮᱱᱟᱜ ᱟᱠᱟᱫᱟ, ᱚᱱᱟ ᱠᱚᱨᱮ ᱱᱤᱛᱚᱜ ᱢᱮᱱ ᱜᱟᱱᱚᱜᱼᱟ ᱡᱮ ᱜᱨᱟᱢ ᱥᱚᱵᱷᱟ ᱜᱮ ᱢᱩᱞ ᱞᱮᱠᱟᱛᱮ ᱠᱚ ᱵᱟᱪᱷᱟᱣ ᱟᱠᱟᱫ ᱠᱚ, ᱚᱱᱟ ᱠᱚᱨᱮ ᱟᱹᱱ ᱟᱹᱨᱤ ᱨᱮ ᱯᱟᱣᱟᱨ ᱢᱮᱱᱟᱜ ᱟᱠᱟᱫᱟ᱾ ᱛᱚ ᱢᱮᱱ ᱜᱟᱱᱚᱜᱼᱟ ᱡᱮ ᱱᱚᱣᱟ ᱠᱚ ᱮᱨᱤᱭᱟᱥ ᱨᱮ ᱡᱟᱦᱟᱸ ᱞᱮᱠᱟᱱᱟᱜ ᱵᱟᱪᱷᱱᱟᱣ ᱦᱩᱭᱩᱜ ᱞᱟᱹᱠᱛᱤ ᱵᱟᱝ ᱠᱟᱱᱟ, ᱪᱮᱫᱟᱜ ᱥᱮ ᱚᱱᱟ ᱠᱚᱨᱮ ᱡᱟᱦᱟᱸ ᱛᱤᱱᱟᱹᱜ ᱜᱮ ᱥᱤᱰᱩᱞ ᱴᱨᱟᱭᱤᱵᱽ ᱢᱮᱱᱟᱜᱼᱟ, ᱢᱮᱱ ᱜᱟᱱᱚᱜᱼᱟ ᱡᱮ ᱥᱟᱱᱛᱟᱲ ᱡᱩᱫᱤ ᱢᱮᱱ ᱞᱮᱠᱷᱟᱱ ᱫᱚ ᱱᱚᱣᱟ ᱡᱤᱱᱤᱥ ᱡᱮ ᱚᱱᱟ ᱠᱚᱨᱮ ᱡᱟᱦᱟᱸ ᱛᱤᱱᱟᱹᱜ ᱜᱮ ᱟᱹᱫᱤᱢ ᱡᱟᱹᱛᱤ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱱᱤᱡᱮᱨᱟᱜ ᱡᱟᱭ ᱱᱟᱯᱟᱭ ᱛᱮᱜᱮ ᱥᱟᱱᱟᱢᱟᱜ ᱠᱟᱹᱢᱤ ᱦᱚᱨᱟ ᱟᱠᱚ ᱠᱚ ᱠᱚᱨᱟᱣ ᱫᱟᱲᱮᱭᱟᱜᱼᱟ ᱠᱚ᱾ ᱤᱧ ᱥᱟᱶᱛᱮ ᱱᱤᱛᱚᱜ ᱡᱚᱯᱲᱟᱣ ᱢᱮᱱᱟᱜ ᱟᱠᱟᱫᱮᱭᱟ ᱥᱟᱶᱛᱟ ᱥᱩᱥᱟᱹᱨᱤᱭᱟᱹ, ᱤᱧ ᱥᱟᱶᱛᱮ ᱡᱚᱯᱲᱟᱣ ᱢᱮᱱᱟᱜ ᱟᱠᱟᱫᱮᱭᱟ ᱥᱟᱶᱛᱟ ᱥᱩᱥᱟᱹᱨᱤᱭᱟᱹ, ᱡᱟᱦᱟᱸ ᱞᱮᱠᱟ ᱟᱵᱚ ᱥᱟᱶᱛᱮ ᱱᱤᱛᱚᱜ ᱢᱮᱱᱟᱭ ᱟᱠᱟᱫᱮᱭᱟ ᱠᱨᱤᱥᱱᱟ ᱦᱟᱸᱥᱫᱟ ᱜᱚᱢᱠᱮ᱾ ᱠᱨᱤᱥᱱᱟ ᱦᱟᱸᱥᱫᱟ ᱜᱚᱢᱠᱮ, ᱥᱟᱹᱜᱩᱱ ᱫᱟᱨᱟᱢ᱾ ᱡᱚᱦᱟᱨ ᱜᱮ ᱢᱟ ᱟᱯᱮ ᱠᱚᱦᱚᱸ ᱥᱟᱱᱟᱢ ᱠᱚᱜᱮ᱾ ᱡᱚᱦᱟᱨ, ᱡᱚᱦᱟᱨ, ᱡᱚᱦᱟᱨ ᱜᱚᱢᱠᱮ᱾ ᱢᱮᱱ ᱜᱟᱱᱚᱜᱼᱟ ᱡᱮ ᱡᱟᱦᱟᱸ ᱞᱮᱠᱟ ᱱᱚᱣᱟ ᱮᱯᱮᱨᱦᱮᱸᱰᱮᱡ ᱢᱟ ᱱᱤᱛᱚᱜ ᱛᱚᱸᱜᱮ ᱨᱮᱜᱮ ᱢᱮᱱᱟᱜ ᱟᱠᱟᱫᱟ, ᱠᱷᱟᱥ ᱠᱟᱨᱛᱮ ᱧᱮᱞ ᱜᱟᱱᱚᱜ ᱠᱷᱟᱱ ᱡᱟᱦᱟᱸ ᱛᱤᱱᱟᱹᱜ ᱜᱮ ᱱᱤᱛᱚᱜ ᱴᱟᱱᱟ ᱵᱷᱟᱜᱚᱛ ᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱟᱠᱟᱫ ᱠᱚᱣᱟ, ᱩᱱᱠᱩ ᱠᱚᱣᱟᱜ ᱱᱚᱣᱟ ᱤᱫᱤ ᱠᱟᱛᱮ ᱥᱮ ᱱᱤᱛᱚᱜ ᱦᱚᱸ ᱡᱟᱦᱟᱸ ᱛᱤᱱᱟᱹᱜ ᱜᱮ ᱟᱹᱜᱩᱣᱟᱹᱱ ᱢᱮᱱᱟᱜ ᱟᱠᱟᱫ ᱠᱚᱣᱟ, ᱱᱚᱣᱟ ᱯᱮᱥᱟ ᱮᱠᱴ ᱦᱚᱛᱮᱡ ᱛᱮ ᱯᱚᱧᱪᱟᱭᱮᱛ ᱤᱞᱮᱠᱥᱚᱱ ᱨᱮᱭᱟᱜ ᱵᱤᱨᱩᱫᱽ ᱨᱮ ᱢᱮᱱᱟᱜ ᱠᱟᱜ ᱠᱚᱣᱟ, ᱪᱮᱫᱟᱜ ᱥᱮ ᱟᱠᱚ ᱠᱚᱣᱟᱜ ᱡᱟᱦᱟᱸ ᱞᱮᱠᱟ ᱞᱟᱹᱭ ᱡᱮ ᱱᱚᱣᱟ ᱡᱟᱦᱟᱸ ᱜᱨᱟᱢ ᱥᱚᱵᱷᱟ ᱢᱮᱱᱟᱜ ᱠᱟᱫᱟ, ᱯᱮᱥᱟ ᱮᱠᱴ ᱦᱚᱛᱮᱡ ᱛᱮ ᱡᱟᱦᱟᱸ ᱜᱨᱟᱢ ᱥᱚᱵᱷᱟ ᱢᱮᱱᱟᱜ ᱠᱟᱫᱟ, ᱱᱚᱣᱟ ᱨᱮ ᱟᱹᱰᱤ ᱢᱟᱨᱟᱝ ᱦᱟᱹᱱ ᱦᱩᱭᱩᱜ ᱠᱟᱱᱟ᱾ ᱤᱧ ᱡᱟᱦᱟᱸ ᱞᱮᱠᱟ ᱯᱳᱭᱞᱳ ᱠᱩᱠᱞᱤ ᱱᱚᱣᱟᱧ ᱫᱚᱦᱚᱭᱟ ᱜᱚᱢᱠᱮ, ᱡᱟᱦᱟᱸ ᱞᱮᱠᱟ ᱡᱷᱟᱲᱠᱷᱚᱸᱰ ᱥᱚᱪᱤᱵᱟᱞᱚᱭ ᱡᱟᱦᱟᱸ ᱫᱚ TRI ᱨᱮ ᱡᱟᱦᱟᱸ ᱨᱮ ᱫᱩᱯᱲᱩᱵ ᱦᱩᱭ ᱞᱮᱱᱟ, ᱱᱚᱣᱟ ᱫᱩᱯᱲᱩᱵ ᱨᱮ ᱪᱮᱫᱟᱜ ᱪᱤᱠᱟ ᱞᱟᱹᱜᱤᱫ ᱛᱮ ᱦᱩᱭᱱᱟ ᱟᱨ ᱱᱚᱣᱟ ᱨᱮᱭᱟᱜ ᱚᱡᱮ ᱪᱮᱫ ᱛᱟᱦᱮᱸ ᱠᱟᱱᱟ ᱟᱨ ᱪᱮᱫ ᱪᱮᱫ ᱦᱩᱭ ᱠᱟᱱ ᱛᱟᱦᱮᱱᱟ ᱮᱱ ᱦᱤᱞᱳᱜ ᱜᱚᱢᱠᱮ? ᱥᱟᱱᱟᱢ ᱠᱷᱚᱱ ᱞᱟᱦᱟᱛᱮ ᱟᱹᱵᱤᱱ ᱴᱨᱟᱭᱤᱵᱥ ᱴᱤᱵᱷᱤ ᱨᱮᱱ ᱥᱟᱱᱟᱢ ᱠᱟᱹᱢᱤᱭᱟᱹ ᱠᱚ ᱟᱨ ᱱᱚᱣᱟ ᱪᱮᱱᱮᱞ ᱠᱚ ᱟᱹᱞᱤᱧ ᱫᱷᱚᱱᱭᱚᱵᱟᱫ ᱞᱤᱧ ᱮᱢᱟ ᱡᱮ ᱛᱮᱦᱮᱧ ᱱᱩᱱ ᱢᱟᱨᱟᱝ ᱥᱟᱺᱜᱤᱱ ᱢᱟᱢᱞᱟ ᱨᱮ ᱡᱷᱟᱲᱠᱷᱚᱸᱰ ᱨᱮᱱᱟᱜ ᱚᱠᱟ ᱦᱚᱸ ᱪᱮᱱᱮᱞ ᱭᱟ ᱚᱠᱟ ᱦᱚᱸ ᱱᱤᱭᱩᱡᱽ ᱯᱮᱯᱟᱨᱥ ᱱᱚᱣᱟ ᱯᱨᱟᱛᱷᱚᱢᱤᱠᱛᱟ ᱵᱟᱠᱚ ᱮᱢᱟᱜ ᱠᱟᱱᱟ᱾ ᱠᱤ ᱪᱮᱫᱟᱜ ᱥᱮ ᱱᱚᱣᱟ ᱫᱚ ᱯᱤᱭᱳᱨᱞᱤ ᱟᱹᱫᱤᱵᱟᱹᱥᱤ ᱰᱮᱵᱷᱞᱚᱯᱢᱮᱱᱴ ᱨᱮᱱᱟᱜ ᱢᱟᱢᱞᱟ ᱠᱟᱱᱟ, ᱟᱹᱫᱤᱵᱟᱹᱥᱤᱭᱟᱜ ᱨᱟᱭᱤᱴᱥ ᱨᱮᱱᱟᱜ ᱢᱟᱢᱞᱟ ᱠᱟᱱᱟ᱾ ᱟᱫᱚ ᱦᱚᱞᱟᱱᱚᱜ ᱟᱹᱞᱤᱧ ᱦᱚᱸ TRI ᱞᱤᱧ ᱪᱟᱞᱟᱣ ᱞᱮᱱᱟ ᱟᱨ ᱢᱟᱦᱫᱮᱨ ᱦᱤᱞᱳᱜᱟᱜ ᱦᱚᱸᱞᱤᱧ ᱪᱟᱞᱟᱣᱟ᱾ ᱚᱸᱰᱮᱱᱟᱜ ᱱᱚᱣᱟ ᱯᱚᱨᱤᱥᱛᱷᱤᱛᱤ ᱠᱟᱱᱟ, ᱟᱹᱞᱤᱧ ᱞᱤᱧ ᱞᱟᱹᱭᱟ ᱱᱚᱣᱟ ᱡᱮ ᱛᱮᱦᱮᱧ ᱯᱮᱥᱟ ᱡᱷᱟᱲᱠᱷᱚᱸᱰ ᱥᱩᱢᱩᱝ ᱫᱚ ᱵᱟᱝᱟ, ᱡᱷᱟᱲᱠᱷᱚᱸᱰ ᱨᱮᱱᱟᱜ ᱥᱟᱶᱛᱮ 10ᱴᱤ ᱯᱚᱱᱚᱛ ᱨᱮ ᱡᱟᱦᱟᱸ ᱛᱤᱱᱟᱹᱜ ᱜᱮ ᱥᱤᱰᱩᱞ ᱥᱴᱮᱴ ᱢᱮᱱᱟᱜᱼᱟ, ᱛᱮᱦᱮᱧ ᱦᱟᱹᱨᱤᱡ ᱱᱚᱣᱟ ᱞᱤᱧ ᱞᱟᱹᱭᱟ ᱟᱹᱰᱤ ᱦᱟᱦᱟᱲᱟ ᱠᱟᱛᱷᱟ ᱠᱟᱱᱟ᱾ ᱱᱚᱣᱟ ᱵᱟᱠᱚ ᱞᱟᱹᱭ ᱮᱫᱟ ᱡᱮ ᱛᱮᱦᱮᱧ ᱦᱟᱹᱨᱤᱡ ᱯᱮᱥᱟ ᱠᱟᱹᱱᱩᱱ 1996 ᱫᱚ ᱚᱠᱟ ᱦᱚᱸ ᱥᱤᱰᱩᱞ ᱥᱴᱮᱴ ᱭᱟ ᱚᱠᱟ ᱦᱚᱸ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ, ᱱᱚᱱ ᱤᱭᱟᱹ ᱡᱟᱦᱟᱸ ᱨᱮᱭᱟᱜ ᱱᱚᱱ ᱥᱤᱰᱩᱞ ᱮᱨᱤᱭᱟ ᱨᱮᱦᱚᱸ ᱚᱱᱟ ᱯᱮᱥᱟ ᱮᱠᱴ ᱜᱮ ᱵᱟᱠᱚ ᱮᱰᱟᱯᱴ ᱟᱠᱟᱫᱼᱟ᱾ ᱠᱟᱛᱷᱟ ᱫᱚ ᱢᱟᱱᱮ ᱱᱚᱣᱟ ᱦᱩᱭᱱᱟ ᱡᱮ ᱡᱟᱦᱟᱸ ᱠᱟᱹᱱᱩᱱ ᱵᱟᱭ ᱮᱰᱟᱯᱴ ᱟᱠᱟᱫ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ, ᱚᱱᱟ ᱠᱟᱹᱱᱩᱱ ᱨᱮᱱᱟᱜ ᱟᱢ ᱱᱤᱭᱚᱢᱟᱵᱚᱞᱤ ᱪᱤᱠᱟᱢ ᱵᱮᱱᱟᱣᱟ? ᱮᱠ ᱱᱚᱢᱵᱚᱨ ᱥᱟᱣᱟᱞ᱾ ᱫᱚᱥᱟᱨ ᱦᱩᱭᱩᱜ ᱠᱟᱱᱟ, ᱱᱩᱠᱩ ᱱᱚᱝᱠᱟ ᱠᱚ ᱠᱟᱹᱢᱤᱭᱮᱫᱟ, ᱢᱟᱱᱮ ᱥᱚᱨᱠᱟᱨ ᱱᱚᱣᱟ ᱨᱮ ᱱᱚᱝᱠᱟᱭᱮᱱᱟ ᱛᱚ ᱥᱤᱰᱩᱞ ᱮᱨᱤᱭᱟ ᱨᱮ ᱱᱚᱣᱟ ᱠᱟᱹᱱᱩᱱ ᱵᱟᱭ ᱟᱹᱜᱩᱭᱮᱫ ᱠᱷᱟᱱ ᱟᱹᱰᱤᱜᱟᱱ ᱢᱟᱭᱱᱤᱝ ᱠᱚ ᱮᱢᱟᱱ ᱠᱚ ᱥᱟᱹᱦᱤ ᱥᱟᱞᱟᱢᱟᱛ ᱵᱟᱭ ᱦᱩᱭ ᱫᱟᱲᱮᱭᱟᱜ ᱠᱟᱱᱟ ᱟᱨ ᱱᱚᱰᱮ ᱠᱚ ᱚᱥᱩᱵᱤᱫᱷᱟᱜ ᱠᱟᱱᱟ᱾ ᱚᱱᱟ ᱠᱷᱟᱹᱛᱤᱨ ᱛᱮ ᱱᱩᱠᱩ ᱱᱚᱣᱟ ᱥᱤᱰᱩᱞ ᱮᱨᱤᱭᱟ ᱨᱮ ᱯᱮᱥᱟ ᱮᱠᱴ ᱞᱟᱹᱜᱩ ᱞᱟᱹᱜᱤᱫ ᱛᱮ ᱱᱩᱠᱩ ᱯᱨᱚᱭᱟᱥ ᱢᱮᱱᱟᱜ᱾ ᱞᱮᱠᱤᱱ ᱦᱚᱞᱟ ᱟᱹᱞᱤᱧ ᱱᱚᱣᱟ ᱠᱟᱛᱷᱟ ᱞᱤᱧ ᱫᱚᱦᱚ ᱞᱮᱫᱼᱟ TRI ᱵᱷᱤᱛᱨᱤ ᱨᱮ, TRI ᱚᱱᱟ ᱠᱟᱨᱭᱟᱥᱟᱞᱟ ᱨᱮ, ᱡᱟᱦᱟᱸ ᱨᱮ ᱱᱚᱣᱟ ᱠᱟᱹᱱᱩᱱ ᱱᱤᱭᱚᱢᱟᱵᱚᱞᱤ ᱵᱮᱱᱟᱣ ᱞᱟᱹᱜᱤᱫ ᱦᱟᱸᱜ ᱫᱩᱯᱲᱩᱵ ᱛᱟᱦᱮᱸ ᱠᱟᱱᱟ, ᱚᱱᱟ ᱵᱷᱚᱵᱚᱱ ᱨᱮ ᱟᱹᱞᱤᱧ ᱞᱤᱧ ᱫᱚᱦᱚ ᱠᱮᱜᱼᱟ᱾ ᱟᱨ ᱱᱚᱣᱟ ᱠᱟᱛᱷᱟ ᱫᱚᱦᱚ ᱢᱟᱲᱟᱝ ᱨᱮᱜᱮ ᱱᱩᱠᱩ ᱠᱚ ᱢᱮᱱᱮᱜᱼᱟ, "ᱵᱟᱝᱟ, ᱱᱚᱰᱮ ᱥᱚᱝᱵᱤᱫᱷᱟᱱ ᱨᱮᱱᱟᱜ ᱫᱚ ᱵᱟᱭ ᱠᱟᱛᱷᱟ᱾" ᱟᱹᱰᱤ ᱦᱟᱦᱟᱲᱟ ᱠᱟᱛᱷᱟ᱾ ᱟᱹᱞᱤᱧ ᱨᱤᱠᱩᱭᱮᱥᱴ ᱠᱮᱫᱟ ᱞᱤᱧ, ᱚᱱᱟ ᱱᱚᱰᱮ ᱱᱚᱨᱮᱱᱫᱨᱚ ᱥᱚᱨᱢᱟ ᱢᱮᱱᱟᱭᱟ, ᱚᱸᱰᱮᱱᱤᱡ TRI ᱨᱤᱱᱤᱡ ᱱᱤᱨᱫᱮᱥᱚᱠ ᱡᱟᱦᱟᱸ ᱰᱟᱭᱨᱮᱠᱴᱚᱨ ᱠᱟᱱᱟᱭ, ᱩᱱᱤ ᱫᱚ ᱢᱤᱫᱴᱤᱡ ᱵᱟᱢᱵᱲᱮ ᱟᱨ ᱫᱤᱠᱩ ᱠᱟᱱᱟᱭ᱾ ᱟᱫᱚ ᱩᱱᱤ ᱢᱮᱱᱮᱫᱼᱟᱭ, ᱟᱯᱮ ᱥᱚᱝᱵᱤᱫᱷᱟᱱ ᱨᱮᱱᱟᱜ ᱠᱟᱛᱷᱟ ᱱᱚᱰᱮ ᱟᱞᱚᱯᱮ ᱨᱚᱲᱟ᱾ ᱟᱫᱚᱧ ᱢᱮᱛᱟᱭ ᱠᱟᱱᱟ, ᱥᱟᱦᱟᱵ, ᱤᱧ ᱢᱤᱫᱴᱤᱡ ᱡᱤᱱᱤᱥ ᱡᱚᱵᱟᱵ ᱤᱢᱟᱹᱧ ᱢᱮ, ᱱᱚᱣᱟ ᱫᱤᱥᱚᱢ, ᱵᱷᱟᱨᱚᱛ ᱫᱤᱥᱚᱢ ᱪᱮᱫ ᱛᱮ ᱪᱟᱞᱟᱜ ᱠᱟᱱᱟ? ᱥᱚᱝᱵᱤᱫᱷᱟᱱ ᱛᱮ ᱪᱟᱞᱟᱜ ᱠᱟᱱᱟ ᱪᱮ ᱟᱫᱮᱥ ᱟᱨ ᱱᱤᱨᱫᱮᱥ ᱛᱮ ᱪᱟᱞᱟᱜ ᱠᱟᱱᱟ? ᱟᱯᱮ ᱱᱚᱣᱟ ᱠᱟᱛᱷᱟ ᱞᱟᱹᱭ ᱯᱮ᱾ ᱟᱞᱮ ᱴᱷᱤᱠ ᱜᱮᱭᱟ, ᱵᱟᱢ ᱨᱚᱲ ᱦᱚᱪᱚ ᱟᱞᱮ ᱠᱟᱱᱟ, ᱟᱞᱮ ᱵᱟᱞᱮ ᱨᱚᱲᱟ, ᱚᱰᱚᱠᱚᱜᱼᱟ ᱞᱮ᱾ ᱟᱫᱚ ᱠᱟᱛᱷᱟ ᱦᱩᱭᱩᱜ ᱠᱟᱱᱟ, ᱛᱮᱦᱮᱧ ᱦᱚᱞᱟᱱᱟᱜ ᱡᱟᱦᱟᱸ TRI ᱟᱨ ᱢᱟᱦᱫᱮᱨ ᱦᱤᱞᱳᱜᱟᱜ TRI ᱚᱱᱟ ᱠᱟᱨᱭᱚᱥᱟᱞᱟ ᱨᱮ ᱡᱟᱦᱟᱸᱭ ᱠᱚ ᱫᱩᱲᱩᱵ ᱞᱮᱱᱟ, ᱟᱯᱮ ᱞᱤᱧ ᱞᱟᱹᱭ ᱟᱯᱮᱭᱟ ᱱᱚᱣᱟ ᱪᱮᱱᱮᱞ ᱢᱟᱫᱽᱫᱷᱚᱢ ᱛᱮ, ᱱᱩᱠᱩ ᱫᱚ ᱮᱴᱟᱜ ᱯᱚᱱᱚᱛ ᱨᱮᱱ ᱪᱷᱟᱹᱛᱤᱠ, ᱫᱚᱥᱟᱨ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱜᱮ ᱴᱨᱟᱭᱵᱟᱞ ᱠᱚᱠᱚ ᱛᱟᱦᱮᱸ, ᱟᱹᱫᱤᱢ, ᱱᱩᱠᱩ ᱡᱮᱛᱮ NGO ᱣᱟᱞᱟ ᱠᱟᱱᱟ ᱠᱚ᱾ ᱚᱠᱚᱭ ᱦᱚᱸ ᱥᱟᱶᱛᱟ ᱠᱷᱚᱱ, ᱢᱟᱱᱮ ᱥᱟᱶᱛᱟ ᱨᱮ ᱠᱟᱹᱢᱤ ᱦᱚᱲ ᱫᱚᱠᱚ ᱵᱟᱝ ᱠᱟᱱᱟ᱾ ᱪᱟᱦᱮ ᱩᱨᱟᱣ ᱥᱚᱢᱟᱡᱽ ᱨᱮᱱᱤᱡ, ᱪᱟᱦᱮ ᱞᱟᱲᱠᱟ ᱥᱚᱢᱟᱡᱽ ᱨᱮᱱ, ᱪᱟᱦᱮ ᱠᱷᱟᱲᱭᱟ ᱨᱮᱱ, ᱪᱟᱦᱮ ᱢᱩᱰᱟᱹ ᱨᱮᱱ, ᱚᱠᱚᱭ ᱦᱚᱸ ᱵᱟᱠᱚ ᱛᱟᱦᱮᱸ ᱠᱟᱱᱟ᱾ ᱛᱚ ᱟᱞᱮ ᱡᱟᱦᱟᱸ ᱞᱮ ᱵᱚᱞᱚ ᱞᱮᱱᱟ ᱴᱟᱱᱟ ᱵᱷᱟᱜᱟᱛ ᱥᱟᱶ ᱥᱚᱥᱟᱥᱚᱱ ᱵᱮᱵᱚᱥᱛᱷᱟ ᱨᱮ, ᱟᱞᱮ ᱱᱚᱣᱟ ᱧᱮᱞᱛᱮ ᱛᱟᱭᱱᱚᱢ ᱠᱚ ᱩᱱᱠᱩ ᱠᱚ ᱨᱟᱹᱜᱤᱜ ᱠᱟᱱᱟ᱾ ᱛᱚ ᱨᱟᱹᱜᱤᱜ ᱠᱟᱱ ᱠᱷᱟᱱ ᱠᱚ ᱟᱞᱮ ᱞᱮ ᱢᱮᱛᱟᱫ ᱠᱚᱣᱟ, ᱵᱷᱟᱹᱭ, ᱟᱞᱮ ᱢᱟ ᱚᱠᱚᱭᱟᱜ ᱵᱤᱨᱳᱫᱷ ᱨᱮᱢᱟ ᱵᱟᱞᱮ ᱨᱚᱲᱮᱫᱼᱟ, ᱟᱞᱮ ᱞᱮ ᱞᱟᱹᱭᱮᱫᱼᱟ ᱡᱮ ᱡᱷᱟᱲᱠᱷᱚᱸᱰ ᱨᱮ ᱯᱮᱥᱟ ᱠᱟᱹᱱᱩᱱ ᱪᱮᱫᱟᱜ ᱵᱟᱝ ᱞᱟᱜᱟᱜ ᱫᱚᱨᱠᱟᱨ᱾ ᱤᱧ ᱫᱚ ᱵᱟᱹᱧ ᱢᱮᱱᱮᱫᱼᱟ᱾ ᱟᱫᱚ ᱟᱹᱞᱤᱧ ᱞᱤᱧ ᱫᱮᱠᱷᱟᱣᱟᱫ ᱠᱚᱣᱟ, ᱟᱹᱞᱤᱧᱟᱜ ᱵᱷᱤᱰᱤᱭᱳ ᱦᱚᱸ ᱦᱚᱞᱟ ᱡᱟᱹᱨᱤᱜ ᱠᱟᱱᱟ, ᱚᱱᱟ ᱪᱟᱞᱟᱜ ᱠᱟᱱ ᱜᱮᱭᱟ ᱤᱭᱩᱴᱤᱭᱩᱵ ᱨᱮ, ᱡᱮ ᱟᱹᱞᱤᱧ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱱᱚᱣᱟ ᱞᱤᱧ ᱠᱩᱞᱤ ᱠᱮᱫᱮᱭᱟ ᱥᱟᱣᱟᱞ᱾ ᱟᱹᱞᱤᱧ ᱱᱚᱣᱟ ᱥᱟᱣᱟᱞ ᱞᱤᱧ ᱠᱩᱞᱤ ᱠᱮᱫᱮᱭᱟ᱾ ᱚᱸᱰᱮ ᱥᱩᱯᱨᱤᱢ ᱠᱳᱨᱴ ᱨᱮᱱ ᱩᱠᱤᱞ ᱠᱚ ᱛᱟᱦᱮᱸ ᱠᱟᱱᱟ, ᱦᱟᱭ ᱠᱳᱨᱴ ᱨᱮᱱ ᱩᱠᱤᱞ ᱠᱚ ᱛᱟᱦᱮᱸ ᱠᱟᱱᱟ, ᱟᱭᱢᱟ ᱢᱟᱱᱮ ᱵᱩᱫᱽᱫᱷᱤᱡᱤᱵᱤ ᱦᱚᱲ ᱠᱚ ᱛᱟᱦᱮᱸ ᱠᱟᱱᱟ, ᱨᱤᱴᱟᱭᱟᱨᱰ IAS ᱠᱚ ᱛᱟᱦᱮᱸ ᱠᱟᱱᱟ᱾ ᱟᱹᱞᱤᱧ ᱞᱤᱧ ᱥᱟᱣᱟᱞ ᱠᱮᱫ ᱠᱚᱣᱟ, ᱮᱠ ᱢᱟᱛᱨᱚ, ᱦᱟᱢᱠᱳ ᱭᱮ ᱡᱟᱵᱟᱵ ᱪᱟᱦᱤᱭᱮ᱾ ᱱᱚᱰᱮ ᱞᱤᱧ ᱯᱟᱲᱦᱟᱣᱟᱫ ᱠᱚᱣᱟ ᱢᱳᱣᱞᱤᱠ ᱚᱫᱷᱤᱠᱟᱨ, ᱡᱟᱦᱟᱸ ᱡᱮ ᱯᱷᱟᱱᱰᱟᱢᱮᱱᱴᱟᱞ ᱨᱟᱭᱤᱴᱥ ᱢᱮᱱᱟᱜᱼᱟ 12 ᱠᱷᱚᱱ, 13 ᱨᱮᱱᱟᱜ ᱞᱤᱧ ᱯᱟᱲᱦᱟᱣᱟᱫ ᱠᱚᱣᱟ᱾ 13 ᱨᱮ ᱚᱞ ᱟᱠᱟᱱᱟ ᱢᱩᱞ ᱚᱫᱷᱤᱠᱟᱨᱚ ᱥᱮ ᱟᱥᱚᱝᱜᱚᱛ ᱢᱩᱞ ᱚᱫᱷᱤᱠᱟᱨ᱾ ᱢᱟᱱᱮ ᱢᱩᱞ ᱚᱫᱷᱤᱠᱟᱨ ᱫᱚ ᱪᱮᱫ? ᱟᱵᱚᱣᱟᱜ ᱵᱤᱨ ᱵᱩᱨᱩ, ᱨᱟᱭ ᱨᱤᱛ, ᱞᱟᱭ ᱞᱟᱠᱪᱟᱨ ᱢᱮᱱᱟᱜᱼᱟ, ᱟᱹᱛᱩ ᱚᱲᱟᱜ ᱨᱮ, ᱟᱹᱛᱩ ᱨᱮ ᱫᱩᱯᱲᱩᱵ ᱢᱮᱱᱟᱜᱼᱟ, ᱟᱹᱰᱤ ᱜᱟᱱ ᱢᱮᱱᱟᱜᱼᱟ ᱛᱚ, ᱚᱱᱠᱟᱱᱟᱜ ᱢᱮᱱᱟᱜᱼᱟ᱾ ᱟᱵᱚᱣᱟᱜ ᱢᱟᱲᱟᱝ ᱠᱷᱚᱱ ᱡᱟᱦᱟᱸ ᱢᱮᱱᱟᱜᱼᱟ, ᱚᱱᱟ ᱨᱮ ᱟᱥᱚᱝᱜᱚᱛ, ᱢᱟᱱᱮ ᱢᱩᱞ ᱚᱫᱷᱤᱠᱟᱨᱚ ᱥᱮ ᱟᱥᱚᱝᱜᱚᱛ ᱭᱟ ᱩᱱᱠᱟ ᱟᱞᱯᱤᱠᱚᱨᱚᱱ, ᱢᱟᱱᱮ ᱡᱟᱦᱟᱸ ᱜᱮ ᱟᱹᱵᱤᱱᱟᱜ ᱨᱩᱲᱦᱤ ᱟᱨ ᱯᱨᱚᱛᱷᱟ ᱡᱩᱫᱤ ᱟᱹᱵᱤᱱᱟᱜ ᱵᱮᱵᱚᱥᱛᱷᱟ ᱡᱩᱫᱤ ᱟᱞᱯᱤᱠᱚᱨᱚᱱ ᱟᱭ, ᱠᱚᱢᱟᱭ, ᱱᱤᱭᱩᱱᱟᱭ, ᱠᱟᱨᱱᱮ ᱣᱟᱞᱤ ᱵᱤᱫᱷᱤᱭᱟᱸ ᱚᱠᱟ ᱚᱠᱟ ᱦᱩᱭᱩᱜᱼᱟ? ᱤᱥ ᱥᱚᱝᱵᱤᱫᱷᱟᱱ ᱠᱮ ᱯᱨᱟᱨᱚᱢᱵᱷ ᱥᱮ ᱴᱷᱤᱠ ᱯᱟᱦᱞᱮ, ᱱᱚᱣᱟ ᱨᱮ ᱚᱞ ᱢᱮᱱᱟᱜᱼᱟ, ᱮᱠ, ᱤᱥ ᱥᱚᱝᱵᱤᱫᱷᱟᱱ ᱠᱮ ᱯᱨᱟᱨᱚᱢᱵᱷ ᱥᱮ ᱴᱷᱤᱠ ᱯᱟᱦᱞᱮ ᱵᱷᱟᱨᱚᱛ ᱠᱮ ᱨᱟᱡᱽ ᱪᱷᱮᱛᱨᱚ ᱢᱮ ᱯᱨᱚᱵᱨᱤᱛ ᱥᱟᱵᱷᱤ ᱵᱤᱫᱷᱤᱭᱟᱸ ᱩᱥ ᱢᱟᱛᱨᱚ ᱛᱚᱠ ᱥᱩᱱᱭᱚ ᱦᱳᱜᱤ, जिस तक वे इस भाग के उपबंधों से असंगत होंगे। ᱢᱟᱱᱮ ᱱᱚᱣᱟ ᱨᱮ ᱚᱞᱮᱜᱼᱟ 1 ᱱᱚᱢᱵᱚᱨ ᱨᱮ, ᱡᱮ ᱡᱟᱦᱟᱸ ᱜᱮ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱱᱚᱣᱟ ᱮᱦᱚᱵ ᱮᱱᱟ, ᱚᱱᱟ ᱢᱟᱲᱟᱝ ᱠᱷᱚᱱ ᱡᱟᱦᱟᱸ ᱛᱤᱱᱟᱹᱜ ᱢᱮᱱᱟᱜᱼᱟ, ᱯᱨᱟᱵᱤᱛ ᱵᱤᱫᱷᱤᱭᱟ, ᱢᱟᱱᱮ ᱯᱨᱟᱵᱤᱛ ᱫᱚ ᱡᱟᱦᱟᱸ ᱠᱚ, ᱚᱱᱟ ᱠᱚ ᱢᱮᱱᱟ, ᱡᱟᱦᱟᱸ ᱡᱮ ᱱᱚᱣᱟ ᱥᱚᱝᱵᱤᱫᱷᱟᱱ ᱵᱮᱱᱟᱜ ᱞᱟᱦᱟᱛᱮ ᱨᱟᱭᱨᱤᱛ, ᱞᱟᱭᱼᱞᱟᱠᱪᱟᱨ, ᱡᱟᱦᱟᱱᱟᱜ ᱜᱮ ᱚᱱᱠᱟᱱᱟᱜ ᱟᱭᱤᱱ ᱠᱟᱱ, CNT, SPT, Wilkinson rules, ᱟᱹᱵᱤᱱᱟᱜ ᱱᱚᱣᱟ ᱴᱨᱟᱭᱵᱟᱞᱥ ᱡᱟᱦᱟᱸ ᱜᱮ ᱤᱭᱟᱹ ᱨᱮᱱᱟᱜ ᱨᱟᱭᱤᱴᱥ ᱢᱮᱱᱟᱜᱼᱟ, ᱚᱱᱟ ᱥᱟᱱᱟᱢ ᱡᱤᱱᱤᱥ᱾ ᱞᱟᱭᱤᱱ ᱪᱟᱞᱟᱣᱮᱱᱟ, ᱵᱟᱦᱨᱮ ᱞᱤᱧ ᱚᱰᱚᱠᱚᱜ ᱠᱟᱱᱟ ᱢᱤᱫ ᱰᱚᱸᱰᱮᱠ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ ᱡᱮ ᱡᱟᱦᱟᱸ ᱛᱤᱱᱟᱹᱜ ᱜᱮ ᱱᱤᱛᱚᱜ ᱡᱟᱦᱟᱸ ᱛᱤᱱᱟᱹᱜ ᱜᱮ ᱴᱨᱟᱭᱤᱵᱽ ᱠᱚ ᱞᱟᱹᱜᱤᱫ ᱛᱮ, ᱡᱟᱦᱟᱸ ᱛᱤᱱᱟᱹᱜ ᱜᱮ ᱟᱹᱫᱤᱢ ᱠᱚ ᱞᱟᱹᱜᱤᱫ ᱛᱮ ᱨᱩᱠᱷᱤᱭᱟᱹ ᱵᱟᱧᱪᱟᱣ ᱫᱚᱦᱚ ᱞᱟᱹᱜᱤᱫ ᱛᱮ ᱡᱟᱦᱟᱸ ᱛᱤᱱᱟᱹᱜ ᱜᱮ ᱮᱠᱴ ᱛᱮᱭᱟᱨ ᱠᱟᱱᱟ, ᱥᱟᱱᱟᱢ ᱮᱠᱴ ᱦᱚᱛᱮᱡ ᱛᱮᱜᱮ ᱢᱮᱱ ᱜᱟᱱᱚᱜᱼᱟ ᱡᱮ ᱡᱟᱦᱟᱸ ᱞᱮᱠᱟ ᱱᱚᱣᱟ ᱡᱟᱦᱟᱸ ᱯᱮᱥᱟ ᱮᱠᱴ ᱢᱮᱱᱟᱜ ᱠᱟᱫᱟ, ᱡᱟᱦᱟᱸ ᱨᱮᱭᱟᱜ ᱟᱨᱴᱤᱠᱮᱞ 244 ᱨᱮ ᱡᱟᱦᱟᱸ ᱞᱮᱠᱟ ᱢᱮᱱᱟᱜ ᱠᱟᱫᱟ, ᱚᱱᱟ ᱨᱮ ᱢᱮᱱ ᱜᱟᱱᱚᱜᱼᱟ ᱡᱮ ᱡᱟᱦᱟᱸ ᱞᱮᱠᱟ ᱟᱹᱱ ᱟᱹᱨᱤ ᱯᱳᱭᱞᱳ ᱠᱷᱚᱱ ᱡᱟᱹᱨᱤ ᱠᱟᱱᱟ᱾ ᱢᱮᱱ ᱜᱟᱱᱚᱜᱼᱟ ᱡᱮ ᱢᱤᱫᱴᱟᱝ ᱴᱨᱟᱭᱵᱟᱞ ᱮᱨᱤᱭᱟ ᱠᱚᱨᱮ ᱡᱟᱦᱟᱸ ᱛᱤᱱᱟᱹᱜ ᱜᱮ ᱢᱮᱱᱟᱜ ᱠᱟᱜ ᱠᱚᱣᱟ, ᱩᱱᱠᱩ ᱠᱚᱣᱟᱜ ᱠᱟᱹᱢᱤ ᱱᱚᱣᱟ ᱛᱟᱦᱮᱱ ᱠᱟᱱᱟ ᱡᱮ ᱚᱱᱟ ᱠᱚ ᱴᱚᱴᱷᱟ ᱨᱮ ᱡᱟᱛᱮ ᱟᱠᱚ ᱞᱮᱠᱟᱛᱮ ᱱᱤᱡᱮᱨᱟᱜ ᱫᱷᱚᱨᱚᱢ, ᱞᱟᱭᱼᱞᱟᱠᱪᱟᱨ ᱥᱟᱱᱟᱢ ᱵᱟᱧᱪᱟᱣ ᱨᱩᱠᱷᱤᱭᱟᱹ ᱫᱚᱦᱚᱭ ᱢᱟᱠᱚ᱾ ᱢᱮᱱ ᱜᱟᱱᱚᱜᱼᱟ ᱡᱮ ᱱᱚᱣᱟ ᱦᱟᱹᱵᱤᱡ ᱛᱮ ᱩᱱᱠᱩ ᱱᱚᱣᱟ ᱨᱮ, ᱱᱚᱣᱟ ᱯᱮᱥᱟ ᱠᱟᱹᱱᱩᱱ ᱦᱚᱛᱮᱡ ᱛᱮ ᱱᱚᱣᱟ ᱡᱤᱱᱤᱥ ᱢᱮᱱᱟᱜ ᱠᱟᱫᱟ ᱡᱮ ᱟᱠᱚ ᱞᱮᱠᱟᱛᱮ ᱵᱤᱪᱟᱹᱨ ᱟᱨ ᱵᱟᱝ ᱡᱟᱦᱟᱱᱟᱜ ᱡᱩᱫᱤ ᱮᱯᱮᱨᱦᱮᱸᱰᱮᱡ ᱥᱤᱨᱡᱟᱹᱜ ᱠᱟᱱᱟ ᱟᱹᱛᱩ ᱢᱩᱫᱽᱨᱮ, ᱛᱚ ᱚᱱᱟ ᱨᱮᱦᱚᱸ ᱱᱮᱭᱟᱭ ᱠᱚ ᱮᱢ ᱫᱟᱲᱮᱭᱟᱜᱼᱟ᱾ ᱢᱮᱱ ᱜᱟᱱᱚᱜᱼᱟ ᱡᱮ ᱱᱚᱣᱟ ᱡᱟᱦᱟᱸ ᱛᱤᱱᱟᱹᱜ ᱜᱮ ᱯᱮᱥᱟ ᱮᱠᱴ ᱢᱮᱱᱟᱜ ᱟᱠᱟᱫᱟ, ᱯᱮᱥᱟ ᱮᱠᱴ ᱦᱚᱛᱮᱡ ᱛᱮ ᱡᱟᱦᱟᱸ ᱞᱮᱠᱟᱱᱟᱜ ᱜᱨᱟᱢ ᱯᱨᱚᱫᱷᱟᱱᱟᱜ ᱡᱟᱦᱟᱸ ᱞᱮᱠᱟ ᱢᱩᱞ ᱛᱟᱦᱮᱱ ᱠᱟᱱᱟ, ᱢᱮᱱ ᱜᱟᱱᱚᱜᱼᱟ ᱡᱮ ᱩᱱᱤ ᱡᱟᱦᱟᱸ ᱞᱮᱠᱟ ᱟᱡ ᱞᱮᱠᱟᱛᱮ ᱯᱩᱨᱟᱹ ᱱᱚᱣᱟ ᱟᱠᱚ ᱟᱹᱛᱩ ᱴᱚᱴᱷᱟ ᱟᱨ ᱵᱟᱝ ᱵᱤᱨ ᱫᱟᱨᱮ ᱱᱟᱹᱲᱤ ᱥᱟᱱᱟᱢ ᱨᱩᱠᱷᱤᱭᱟᱹ ᱫᱚᱦᱚ ᱨᱮᱭᱟᱜ ᱥᱮ ᱠᱷᱟᱥ ᱠᱟᱨᱠᱮ ᱰᱮᱵᱷᱞᱚᱯᱢᱮᱱᱴ ᱨᱮᱭᱟᱜ ᱡᱩᱫᱤ ᱠᱟᱛᱷᱟ ᱢᱮᱱ ᱜᱟᱱᱚᱜᱼᱟ ᱡᱮ ᱱᱚᱣᱟ ᱟᱨᱴᱤᱠᱮᱞ ᱨᱮ ᱱᱚᱣᱟ ᱡᱤᱱᱤᱥ ᱢᱮᱱᱟᱜ ᱟᱠᱟᱫᱟ ᱡᱮ ᱱᱚᱣᱟ ᱰᱮᱵᱷᱞᱚᱯᱢᱮᱱᱴ ᱨᱮᱭᱟᱜ ᱡᱩᱫᱤ ᱠᱟᱛᱷᱟ ᱡᱩᱫᱤ ᱥᱟᱢᱟᱝ ᱨᱮ ᱦᱤᱡᱩᱜ ᱠᱟᱱᱟ ᱠᱷᱟᱱ ᱫᱚ ᱱᱚᱣᱟ ᱨᱮ ᱱᱚᱣᱟ ᱵᱟᱲᱟᱭᱚᱜ ᱠᱟᱱᱟ ᱡᱮ ᱱᱚᱣᱟ ᱡᱟᱦᱟᱸ ᱛᱤᱱᱟᱹᱜ ᱜᱮ ᱥᱚᱨᱠᱟᱨᱟᱜ ᱥᱠᱤᱢ ᱰᱟᱭᱨᱮᱠᱴ ᱠᱮᱱᱫᱨᱚ ᱥᱚᱨᱠᱟᱨ ᱠᱷᱚᱱᱟᱜ ᱰᱟᱭᱨᱮᱠᱴ ᱞᱤᱝᱠ ᱟᱯ ᱢᱮᱱᱟᱜ ᱟᱠᱟᱫᱟ, ᱥᱟᱱᱟᱢ ᱡᱟᱦᱟᱸ ᱛᱤᱱᱟᱹᱜ ᱜᱮ ᱥᱠᱤᱢ ᱦᱤᱡᱩᱜ ᱠᱟᱱᱟ ᱟᱹᱛᱩ ᱴᱚᱴᱷᱟ ᱩᱛᱱᱟᱹᱣ ᱞᱟᱹᱜᱤᱫ ᱛᱮ ᱰᱟᱭᱨᱮᱠᱴ ᱜᱨᱟᱢ ᱥᱚᱵᱷᱟ ᱦᱚᱛᱮᱡ ᱛᱮᱜᱮ ᱚᱱᱟ ᱠᱚ ᱠᱟᱹᱢᱤ ᱫᱟᱲᱮᱭᱟᱜᱼᱟ ᱠᱚ᱾ ᱤᱧ ᱫᱚᱦᱲᱟ ᱛᱮ ᱤᱧ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜ ᱟᱹᱧ ᱡᱮ ᱩᱱᱤ ᱟᱭᱟᱜ ᱡᱟᱦᱟᱸ ᱠᱟᱛᱷᱟ ᱢᱮᱱᱟᱜ ᱟᱠᱟᱫᱟ ᱚᱱᱟ ᱯᱩᱨᱟᱹᱣ ᱢᱟᱭ᱾ ᱡᱮ ᱡᱟᱦᱟᱸ ᱜᱮ ᱱᱚᱰᱮ ᱟᱵᱚᱣᱟᱜ ᱡᱟᱦᱟᱸ ᱨᱩᱲᱦᱤ ᱯᱨᱚᱛᱷᱟ ᱵᱮᱵᱚᱥᱛᱷᱟ ᱠᱷᱚᱱ ᱱᱟᱥᱮᱱᱟᱜ ᱦᱚᱸ ᱡᱩᱫᱤ ᱚᱱᱟᱨᱮ ᱡᱩᱫᱤ ᱵᱷᱮᱜᱟᱨᱚᱜᱼᱟ ᱚᱱᱟ ᱠᱷᱚᱱ, ᱭᱟ ᱚᱱᱟᱨᱮ ᱟᱹᱵᱤᱱᱟᱜ ᱚᱱᱟ ᱡᱟᱦᱟᱸ ᱠᱟᱹᱱᱩᱱ ᱢᱮᱱᱟᱜᱼᱟ ᱚᱱᱟ ᱠᱚᱢᱡᱳᱨᱟᱭ, ᱤᱱᱟᱹᱠᱷᱟᱱ ᱚᱱᱟ ᱠᱟᱹᱱᱩᱱ ᱡᱩᱫᱤ ᱡᱟᱦᱟᱸ ᱜᱮᱠᱚ ᱟᱹᱜᱩᱭᱟ ᱚᱱᱠᱟᱱᱟᱜ, ᱚᱱᱟ ᱫᱚ ᱟᱹᱜᱩ ᱢᱟᱛᱨᱟ, ᱢᱟᱱᱮ ᱱᱚᱰᱮ ᱞᱟᱹᱜᱩᱜ ᱢᱟᱛᱨᱟ ᱜᱮ ᱢᱟᱱᱮ ᱚᱱᱟ ᱫᱚ ᱥᱩᱱᱱᱚᱜᱼᱟ᱾ ᱥᱴᱟᱨᱴ ᱮᱱᱟ ᱥᱟᱶ ᱛᱮᱜᱮ ᱚᱱᱟ ᱫᱚ ᱵᱟᱠᱚ ᱢᱮᱱᱟ ᱯᱷᱮᱞᱚᱜᱼᱟ᱾ ᱚᱱᱠᱟᱜᱮ 2 ᱱᱚᱢᱵᱚᱨ ᱨᱮ ᱚᱞᱮᱜᱼᱟ, ᱨᱟᱡᱽ ᱢᱟᱱᱮ ᱥᱴᱮᱴ, राज ऐसी कोई विधि नहीं बनाएगा जो इस भाग द्वारा प्रदत्त अधिकारों को ᱢᱟᱱᱮ ᱤᱥ ᱵᱷᱟᱜᱽ ᱢᱟᱱᱮ ᱪᱮᱫ? ᱯᱟᱸᱪᱣᱤ ᱚᱱᱩᱥᱩᱪᱤ ᱨᱮᱱᱟᱜ ᱵᱷᱟᱜᱽ, इस भाग द्वारा प्रदत्त अधिकारों को छीनती है या न्यून करती है। छीनती है ᱢᱟᱱᱮ ᱚᱸᱰᱮᱱᱟᱜ ᱡᱟᱦᱟᱱᱟᱜ ᱜᱮ ᱚᱱᱟ ᱢᱮᱱᱟᱜᱼᱟ ᱚᱫᱷᱤᱠᱟᱨ, ᱜᱨᱟᱢ ᱥᱚᱵᱷᱟ ᱚᱫᱷᱤᱠᱟᱨ ᱪᱮᱫ ᱢᱮᱱᱟᱜᱼᱟ? ᱡᱮ ᱟᱡ ᱛᱮᱫ ᱛᱮ ᱡᱟᱦᱟᱸ ᱛᱤᱱᱟᱹᱜ ᱜᱮ ᱥᱳᱥᱟᱞ ᱦᱩᱭᱮᱱᱟ, ᱥᱳᱥᱟᱞ ᱦᱩᱭᱮᱱᱟ, ᱮᱡᱩᱠᱮᱥᱚᱱᱟᱞ ᱦᱩᱭᱮᱱᱟ, ᱡᱩᱰᱤᱥᱤᱭᱟᱨᱤ ᱦᱩᱭᱮᱱᱟ, ᱮᱠᱡᱤᱠᱤᱭᱩᱴᱤᱵᱷ ᱦᱩᱭᱮᱱᱟ, ᱡᱮᱛᱮ ᱞᱮᱠᱟᱱᱟᱜ ᱫᱟᱲᱮ ᱛᱟᱭ ᱢᱮᱱᱟᱜᱼᱟ ᱜᱨᱟᱢ ᱥᱚᱵᱷᱟ ᱨᱮ᱾ ᱛᱚ ᱱᱚᱣᱟ ᱜᱨᱟᱢ ᱥᱚᱵᱷᱟ ᱨᱮ ᱡᱩᱫᱤ ᱚᱱᱟ ᱯᱟᱣᱟᱨ ᱮ ᱜᱷᱟᱴᱟᱣᱟᱭ ᱭᱟ ᱠᱚᱢᱟᱭ, ᱚᱱᱠᱟᱱᱟᱜ न्यून करती है और इस खंड के उल्लंघन में बनाए गए प्रत्येक विधि उल्लंघन की मात्रा तक शून्य होगी। ᱢᱟᱱᱮ ᱡᱩᱫᱤ ᱩᱞᱞᱚᱝᱜᱷᱚᱱᱚᱜᱼᱟ, ᱤᱱᱟᱹᱜ ᱠᱷᱟᱱ ᱜᱮ ᱥᱩᱱᱱᱚᱜᱼᱟ ᱚᱱᱟ ᱯᱮᱥᱟ᱾ ᱛᱚ ᱚᱱᱟᱛᱮ ᱟᱞᱮ ᱞᱮ ᱢᱮᱱᱮᱜᱼᱟ, ᱱᱚᱰᱮ ᱟᱞᱮᱭᱟᱜ ᱨᱩᱲᱦᱤ ᱟᱨ ᱯᱨᱚᱛᱷᱟ ᱢᱮᱱᱟᱜ ᱛᱟᱞᱮᱭᱟ᱾ ᱛᱚ ᱨᱩᱲᱦᱤ ᱟᱨ ᱯᱨᱚᱛᱷᱟ ᱛᱟᱞᱮ ᱡᱩᱫᱤ ᱢᱮᱱᱟᱜᱼᱟ, ᱟᱞᱮᱭᱟᱜ ᱯᱚᱨᱚᱢᱯᱚᱨᱟ ᱠᱷᱚᱱ ᱢᱮᱱᱟᱜ ᱛᱟᱞᱮᱭᱟ, ᱟᱹᱰᱤ ᱥᱮᱫᱟᱭ ᱠᱷᱚᱱ ᱢᱮᱱᱟᱜᱼᱟ, ᱡᱩᱫᱤ ᱟᱞᱮᱭᱟᱜ ᱱᱚᱰᱮ ᱚᱱᱟ ᱠᱟᱹᱱᱩᱱ ᱦᱮᱡ ᱥᱟᱶ ᱛᱮᱜᱮ ᱟᱞᱮ ᱞᱮ ᱵᱟᱫᱷᱟᱜᱼᱟ᱾ ᱪᱮᱫᱟᱜ ᱞᱮ ᱵᱟᱫᱷᱟᱜ ᱠᱟᱱᱟ? ᱡᱩᱫᱤ ᱯᱚᱧᱪᱟᱭᱮᱛ ᱪᱩᱱᱟᱣ ᱦᱩᱭᱩᱜ ᱠᱟᱱᱟ, ᱤᱱᱟᱹ ᱠᱷᱟᱱ ᱢᱟ ᱱᱚᱰᱮ ᱢᱟ ᱟᱹᱛᱩ ᱨᱮᱢᱟ ᱰᱤᱵᱷᱟᱭᱤᱰ ᱦᱩᱭᱩᱜᱼᱟ᱾ ᱢᱩᱠᱷᱤᱭᱟᱹ ᱥᱟᱶ ᱠᱤᱪᱷᱩ ᱠᱚ ᱛᱟᱦᱮᱱᱟ, ᱡᱤᱞᱟ ᱯᱚᱨᱤᱥᱚᱫ ᱥᱟᱶ ᱠᱤᱪᱷᱩ ᱠᱚ ᱛᱟᱦᱮᱱᱟ, ᱟᱹᱛᱩ ᱦᱚᱲ ᱥᱟᱶ, ᱢᱟᱹᱡᱷᱤ ᱥᱟᱶ ᱠᱤᱪᱷᱩ ᱠᱚ ᱛᱟᱦᱮᱱᱟ᱾ ᱤᱱᱟᱹ ᱠᱷᱟᱱ ᱡᱟᱦᱟᱸ ᱛᱤᱥ ᱜᱮ ᱡᱟᱦᱟᱱᱟᱜ ᱵᱤᱵᱟᱫ ᱦᱩᱭᱩᱜᱼᱟ, ᱡᱮᱛᱮ ᱠᱷᱚᱱ ᱞᱟᱦᱟᱛᱮ ᱢᱟᱹᱡᱷᱤ ᱫᱚ ᱵᱟᱠᱚ ᱯᱩᱪᱷᱟᱹ ᱯᱚᱪᱟᱨᱮᱭᱟ ᱟᱨ ᱥᱤᱫᱷᱟᱹ ᱠᱚ ᱪᱟᱞᱟᱜᱼᱟ ᱢᱩᱠᱷᱤᱭᱟᱹ ᱴᱷᱮᱱ᱾ ᱤᱱᱟᱹ ᱠᱷᱟᱱ ᱢᱩᱠᱷᱤᱭᱟᱹ ᱩᱱᱤ ᱦᱚᱸ ᱟᱞᱟᱫᱟᱭ ᱵᱤᱪᱟᱹᱨᱟ, ᱢᱟᱹᱡᱷᱤ ᱱᱩᱭ ᱚᱱᱟ, ᱤᱱᱟᱹ ᱠᱷᱟᱱ ᱩᱱᱤ ᱟᱞᱟᱫᱟᱭ ᱵᱤᱪᱟᱹᱨᱟ᱾ ᱤᱱᱟᱹ ᱠᱷᱟᱱ ᱱᱚᱜᱼᱚᱭ ᱡᱮ ᱟᱥᱟᱝᱜᱟᱛ, ᱱᱚᱜᱼᱚ ᱱᱚᱣᱟ ᱜᱮᱠᱚ ᱢᱮᱱᱟ ᱟᱥᱟᱝᱜᱟᱛ᱾ ᱡᱟᱦᱟᱸ ᱜᱮ ᱨᱩᱲᱦᱤ ᱯᱨᱚᱛᱷᱟ ᱠᱷᱚᱱ ᱟᱥᱟᱝᱜᱟᱛ ᱪᱟᱞᱟᱣ ᱮᱱᱟ, ᱤᱱᱟᱹ ᱠᱷᱟᱱ ᱜᱮ ᱚᱱᱟ ᱠᱟᱹᱱᱩᱱ ᱫᱚ ᱱᱟᱞ ᱮᱱᱰ ᱵᱷᱚᱭᱰ, ᱤᱝᱞᱤᱥ ᱛᱮᱠᱚ ᱢᱮᱱᱟ, ᱚᱱᱟ ᱜᱮ ᱥᱩᱱᱱᱮᱜᱼᱟ᱾ ᱟᱫᱚ ᱚᱱᱟ ᱠᱷᱟᱹᱛᱤᱨ ᱛᱮ ᱥᱣᱟᱥᱟᱥᱚᱱ ᱵᱮᱵᱚᱥᱛᱷᱟ, ᱡᱟᱦᱟᱸ ᱜᱮ ᱜᱨᱟᱢ ᱥᱚᱵᱷᱟ ᱦᱩᱭᱮᱱ, ᱴᱟᱱᱟ ᱵᱷᱟᱜᱟᱛ ᱦᱩᱭᱮᱱ, 32ᱴᱤ ᱡᱟᱱᱡᱟᱛᱤ ᱱᱚᱣᱟ ᱵᱤᱨᱳᱫᱷ ᱟᱠᱟᱫᱼᱟ ᱡᱮ ᱱᱚᱰᱮ ᱫᱚ ᱯᱮᱥᱟ ᱛᱟᱦᱟᱛ ᱨᱮᱫᱚ ᱵᱷᱳᱴ ᱟᱞᱚ ᱦᱩᱭᱩᱜ ᱢᱟ᱾ ᱟᱨ ᱚᱱᱟ ᱡᱟᱭᱜᱟ ᱨᱮ ᱡᱟᱦᱟᱸ ᱡᱮ ᱯᱮᱥᱟ ᱛᱮ ᱵᱷᱳᱴ ᱦᱩᱭᱩᱜ ᱠᱟᱱᱟ, ᱚᱱᱟ ᱵᱷᱳᱴ ᱦᱩᱭ ᱞᱮᱱᱠᱷᱟᱱ ᱢᱤᱱᱟᱨᱟᱞᱥ ᱠᱚ, ᱢᱟᱭᱱᱤᱝ ᱠᱚ ᱡᱟᱦᱟᱸ ᱛᱤᱱᱟᱹᱜ ᱢᱮᱱᱟᱜᱼᱟ, ᱠᱚᱨᱯᱳᱨᱮᱴ ᱠᱚ ᱠᱟᱵᱽᱡᱟᱭᱟ᱾ ᱪᱮᱫᱟᱜ ᱥᱮ ᱢᱟᱹᱡᱷᱤ ᱴᱷᱮᱱ ᱫᱚ ᱱᱟᱜ ᱵᱟᱠᱚ ᱠᱩᱞᱤᱭᱮᱭᱟ, ᱚᱞ ᱫᱚ ᱚᱞ ᱟᱠᱟᱱᱟ, ᱚᱞ ᱫᱚ ᱚᱞ ᱟᱠᱟᱱᱟ ᱚᱱᱟᱨᱮ ᱡᱮ ᱜᱨᱟᱢ ᱥᱚᱵᱷᱟ ᱚᱱᱩᱢᱚᱛᱤ, ᱚᱱᱩᱢᱚᱛᱤ ᱫᱚ ᱚᱱᱟ ᱫᱚ ᱚᱞ ᱟᱠᱟᱱᱟ, ᱞᱮᱠᱤᱱ ᱥᱚᱦᱢᱚᱛᱤ ᱠᱚ ᱦᱟᱛᱟᱣᱮᱜᱼᱟ᱾ ᱤᱱᱟᱹ ᱠᱷᱟᱱ ᱥᱚᱦᱢᱚᱛᱤ ᱫᱚ ᱱᱚᱣᱟ ᱫᱚ ᱯᱷᱮᱠ ᱥᱚᱦᱢᱚᱛᱤ ᱠᱚ ᱦᱟᱛᱟᱣᱮᱜᱼᱟ ᱢᱩᱠᱷᱤᱭᱟᱹ ᱢᱟᱫᱽᱫᱷᱚᱢ ᱛᱮ᱾ ᱟᱨ ᱚᱱᱠᱟ ᱠᱟᱛᱮ ᱛᱮᱦᱮᱧ ᱫᱚ ᱡᱷᱟᱲᱠᱷᱚᱸᱰ ᱨᱮ ᱡᱟᱦᱟᱸ ᱛᱤᱱᱟᱹᱜ ᱞᱩᱴ ᱦᱩᱭᱩᱜ ᱠᱟᱱᱟ, ᱱᱚᱣᱟ ᱢᱤᱫᱴᱤᱡ ᱯᱮᱥᱟ ᱠᱟᱹᱱᱩᱱ, ᱚᱱᱟ ᱞᱩᱴ ᱨᱮᱱᱟᱜ ᱢᱟᱫᱽᱫᱷᱚᱢ ᱦᱩᱭᱩᱜ ᱠᱟᱱᱟ᱾ ᱮᱠᱟᱞ᱾ ᱚᱱᱟᱛᱮ ᱱᱟᱦᱟᱜ ᱱᱚᱣᱟ ᱵᱤᱨᱳᱫᱷ ᱨᱮᱱᱟᱜ ᱠᱟᱨᱚᱱ᱾ ᱞᱮᱠᱤᱱ ᱱᱩᱠᱩ ᱡᱟᱦᱟᱸ ᱛᱤᱱᱟᱹᱜ ᱜᱮ NGO ᱵᱟᱞᱟ, ᱱᱩᱠᱩ ᱢᱟ ᱠᱚᱨᱯᱳᱨᱮᱴ ᱥᱯᱚᱱᱥᱚᱨᱰ ᱠᱟᱱᱟ ᱠᱚ, ᱚᱱᱟᱛᱮ ᱱᱩᱠᱩ ᱫᱚ ᱮᱠᱫᱚᱢ ᱦᱚᱞᱟ ᱯᱩᱨᱟᱹ ᱡᱳᱨ ᱠᱚ ᱞᱟᱜᱟᱣ ᱠᱮᱜᱼᱟ ᱟᱨ ᱟᱞᱮ ᱚᱸᱰᱮ ᱵᱟᱠᱚ ᱨᱚᱲ ᱦᱚᱪᱚᱣᱟᱜ ᱞᱮᱭᱟ᱾ ᱮᱱᱨᱮᱦᱚᱸ ᱟᱹᱞᱤᱧ ᱫᱚ ᱢᱤᱫ ᱯᱚᱭᱮᱱᱴ ᱞᱤᱧ ᱨᱚᱲ ᱠᱮᱜᱼᱟ ᱱᱚᱣᱟ ᱟᱨᱴᱤᱠᱮᱞ 13 ᱨᱮᱱᱟᱜ, ᱟᱨ ᱚᱱᱠᱟ ᱠᱟᱛᱮᱫ ᱞᱮ ᱚᱰᱚᱠ ᱮᱱᱟ᱾ ᱟᱨ ᱚᱰᱚᱠ ᱠᱟᱛᱮ ᱡᱟᱦᱟᱸ ᱜᱮ ᱵᱨᱤᱯᱷᱤᱝ ᱞᱮ ᱟᱞᱮ ᱯᱨᱮᱥ ᱨᱮ, ᱚᱱᱟ ᱥᱟᱱᱟᱢ ᱫᱩᱱᱤᱭᱟᱹ ᱦᱚᱲ ᱠᱚ ᱧᱮᱞᱮᱜᱼᱟ ᱡᱮ ᱚᱸᱰᱮ ᱪᱮᱫ ᱦᱩᱭᱮᱱᱟ᱾ ᱮᱠᱟᱞ᱾ ᱟᱫᱚ ᱛᱟᱭᱱᱚᱢ ᱛᱮ ᱰᱟᱭᱨᱮᱠᱴᱚᱨ ᱥᱟᱦᱮᱵ ᱟᱭᱟᱜ ᱚᱸᱰᱮᱱᱤᱡ ᱢᱤᱫᱴᱤᱡ ᱦᱟᱭᱠᱳᱨᱴ ᱨᱤᱱᱤᱡ ᱩᱠᱤᱞ ᱛᱟᱦᱮᱸ ᱢᱮᱱᱟᱭᱟ, ᱡᱟᱦᱟᱸᱭ ᱡᱮ ᱟᱹᱫᱤᱵᱟᱹᱥᱤ ᱵᱤᱨᱳᱫᱷ ᱨᱮ ᱚᱸᱰᱮ ᱩᱱᱤ ᱦᱟᱢᱮᱥᱟ ᱚᱱᱟ ᱜᱚᱵᱷᱚᱨᱱᱢᱮᱱᱴ ᱥᱟᱯᱳᱨᱴ ᱨᱮ ᱠᱞᱟᱨᱤᱯᱷᱟᱭ ᱮᱢᱮᱫ ᱛᱟᱦᱮᱱᱟ, ᱥᱩᱵᱷᱟᱥᱤᱥ ᱥᱚᱨᱮᱱ ᱢᱮᱱᱛᱮ᱾ ᱩᱱᱤ ᱫᱚ ᱦᱟᱢᱮᱥᱟ ᱟᱹᱫᱤᱵᱟᱹᱥᱤ ᱠᱷᱤᱞᱟᱯ ᱨᱮᱜᱮ ᱠᱟᱹᱢᱤᱭᱟ, ᱚᱱᱟ ᱞᱮ ᱵᱟᱲᱟᱭᱟ᱾ ᱟᱫᱚ ᱚᱱᱠᱟᱛᱮ ᱩᱱᱤ ᱛᱟᱭᱱᱚᱢᱮ ᱢᱮᱱᱮᱜᱼᱟᱭ, "ᱛᱟᱭᱱᱚᱢ ᱛᱮᱵᱚᱱ ᱜᱟᱞᱢᱟᱨᱟᱣᱟ, ᱛᱟᱭᱱᱚᱢ ᱛᱮ", ᱚᱱᱠᱟ ᱢᱤᱛᱟᱹᱧ ᱠᱟᱱᱟᱭ ᱵᱟᱹᱭ ᱵᱟᱹᱭ ᱛᱮ᱾ ᱟᱫᱚ ᱚᱱᱟᱛᱮ ᱱᱚᱣᱟ ᱴᱷᱤᱠᱟᱹᱜ ᱠᱟᱱᱟ ᱡᱮ ᱫᱟᱞ ᱢᱮ ᱠᱩᱪ ᱠᱟᱞᱟ ᱦᱟᱭ᱾ ᱟᱫᱚ ᱱᱩᱠᱩ ᱱᱚᱝᱠᱟᱛᱮ ᱡᱷᱟᱲᱠᱷᱚᱸᱰ ᱥᱩᱢᱩᱝ ᱫᱚ ᱵᱟᱝᱟ, ᱯᱩᱨᱟᱹ ᱵᱷᱟᱨᱚᱛ ᱨᱮᱱ ᱟᱹᱫᱤᱵᱟᱹᱥᱤ ᱜᱮ ᱱᱚᱣᱟ ᱯᱮᱥᱟ ᱠᱟᱹᱱᱩᱱ ᱢᱟᱫᱽᱫᱷᱚᱢ ᱛᱮ ᱜᱩᱞᱟᱢ ᱵᱮᱱᱟᱣ ᱞᱟᱹᱜᱤᱫ ᱱᱚᱣᱟ ᱢᱤᱫᱴᱤᱡ ᱟᱹᱰᱤ ᱢᱟᱨᱟᱝ ᱦᱟᱹᱛᱤᱭᱟᱹᱨ ᱠᱟᱱᱟ᱾ ᱟᱨ ᱩᱱ ᱡᱚᱠᱷᱚᱱ ᱱᱚᱣᱟ ᱡᱮ 1996 ᱨᱮ ᱡᱟᱦᱟᱸ ᱱᱚᱣᱟ ᱯᱨᱟᱨᱩᱯ ᱵᱮᱱᱟᱣ ᱠᱟᱛᱮ ᱥᱚᱝᱥᱚᱫ ᱨᱮᱠᱚ ᱯᱮᱥ ᱠᱮᱜᱼᱟ ᱟᱨ ᱠᱚ ᱯᱟᱨᱤᱛ ᱠᱮᱜᱼᱟ, ᱵᱤ ᱰᱤ ᱥᱚᱨᱢᱟ ᱱᱚᱣᱟ ᱨᱤᱱᱤᱡ ᱦᱚᱨᱛᱟ ᱠᱚᱨᱛᱟᱭ ᱛᱟᱦᱮᱸ ᱠᱟᱱᱟ᱾ ᱡᱟᱦᱟᱸ ᱡᱮ ᱵᱤᱡᱮᱯᱤ 96 ᱫᱚ ᱟᱹᱵᱤᱱᱟᱜ ᱦᱚᱸ ᱵᱤᱡᱮᱯᱤ ᱥᱚᱨᱠᱟᱨ ᱛᱟᱦᱮᱸ ᱠᱟᱱᱟ᱾ ᱟᱫᱚ ᱚᱱᱠᱟᱛᱮ ᱱᱩᱠᱩ ᱛᱮᱦᱮᱧ ᱱᱚᱣᱟ ᱡᱟᱦᱟᱸ ᱡᱮ ᱯᱮᱥᱟ ᱠᱟᱹᱱᱩᱱ ᱠᱚ, ᱵᱤ ᱰᱤ ᱥᱚᱨᱢᱟ, ᱥᱮ ᱵᱤᱡᱮᱯᱤ ᱥᱚᱨᱠᱟᱨ, ᱠᱚᱝᱜᱨᱮᱥ ᱥᱚᱨᱠᱟᱨ ᱮ ᱛᱟᱦᱮᱸ ᱠᱟᱱᱟ᱾ ᱟᱫᱚ ᱚᱱᱠᱟᱛᱮ ᱱᱩᱠᱩ ᱛᱮᱦᱮᱧ ᱟᱹᱫᱤᱵᱟᱹᱥᱤ ᱠᱷᱤᱞᱟᱯ ᱨᱮ ᱱᱚᱣᱟ ᱯᱮᱥᱟ ᱠᱟᱹᱱᱩᱱ, ᱯᱮᱥᱟ ᱠᱟᱹᱱᱩᱱ ᱥᱤᱰᱩᱞ ᱮᱨᱤᱭᱟ ᱨᱮ ᱵᱟᱭ ᱞᱟᱜᱟᱣ ᱫᱟᱲᱮᱭᱟᱜᱼᱟ, ᱯᱷᱤᱯᱛᱷ ᱥᱤᱰᱩᱞ ᱚᱱᱠᱟᱭ ᱢᱮᱱᱮᱜᱼᱟ᱾ ᱯᱷᱤᱯᱛᱷ ᱥᱤᱰᱩᱞ ᱨᱮ ᱟᱨᱴᱤᱠᱮᱞ 244 ᱯᱟᱨᱴ 1 ᱨᱮᱱᱟᱜ ᱮ ᱢᱮᱱᱮᱜᱼᱟ, ᱵᱷᱟᱜᱽ ᱠᱷᱟ, ᱵᱷᱟᱜᱽ ᱠᱷᱟ ᱨᱮᱱᱟᱜ ᱯᱟᱨᱟ 5 ᱮ ᱢᱮᱱᱮᱜᱼᱟ ᱠᱤ ᱚᱸᱰᱮ ᱥᱚᱝᱥᱚᱫ ᱟᱨ ᱯᱟᱨᱞᱟᱢᱮᱱᱴ ᱨᱮᱱᱟᱜ ᱵᱮᱱᱟᱣ ᱠᱟᱹᱱᱩᱱ ᱚᱠᱟ ᱦᱚᱸ ᱱᱚᱰᱮ ᱫᱚ ᱚᱱᱟ ᱵᱟᱭ ᱞᱟᱹᱜᱩ ᱫᱟᱲᱮᱭᱟᱜᱼᱟ, ᱡᱟᱦᱟᱸ ᱡᱮ ᱟᱯᱣᱟᱫ ᱟᱨ ᱩᱯᱚᱱᱛᱨᱚᱱ ᱛᱟᱦᱟᱛ ᱨᱮ, ᱢᱟᱱᱮ ᱩᱱ ᱡᱚᱠᱷᱚᱱ ᱜᱮ ᱞᱟᱜᱟᱣ ᱫᱟᱲᱮᱭᱟᱜᱼᱟ, ᱡᱩᱫᱤ ᱚᱱᱟ ᱠᱟᱹᱱᱩᱱ ᱵᱟᱭ ᱵᱮᱱᱟᱣ ᱞᱮᱱᱠᱷᱟᱱ ᱟᱹᱫᱤᱵᱟᱹᱥᱤ ᱵᱟᱠᱚ ᱞᱟᱦᱟ ᱫᱟᱲᱮᱭᱟᱜᱼᱟ᱾ ᱟᱫᱚ ᱟᱹᱞᱤᱧᱟᱜ ᱢᱮᱱ ᱫᱚ ᱱᱚᱣᱟ ᱜᱮ, ᱡᱩᱫᱤ ᱯᱮᱥᱟ ᱠᱟᱹᱱᱩᱱ ᱟᱞᱮ ᱵᱟᱞᱮ ᱠᱩᱥᱤᱭᱟᱜ ᱠᱟᱱᱟ, ᱤᱱᱟᱹ ᱜᱨᱟᱢ ᱥᱚᱵᱷᱟ ᱜᱮ ᱟᱞᱮ ᱱᱚᱣᱟ ᱢᱚᱰᱤᱯᱷᱟᱭ ᱠᱟᱛᱮ, ᱢᱚᱰᱤᱯᱷᱟᱭ ᱢᱟᱱᱮ ᱪᱮᱫ? ᱢᱚᱰᱤᱯᱷᱟᱭ ᱢᱟᱱᱮ ᱮᱠᱥᱴᱮᱱᱥᱚᱱ ᱡᱟᱦᱟᱸ ᱢᱤᱫᱴᱤᱡ ᱠᱚ ᱢᱮᱱᱟ, ᱚᱱᱟ ᱟᱢ ᱱᱚᱣᱟ ᱯᱟᱣᱟᱨ ᱮᱢᱟᱞᱮᱢ᱾ ᱟᱨᱮ ᱡᱟᱦᱟᱸ ᱜᱮ ᱟᱞᱮ ᱯᱟᱣᱟᱨ ᱢᱮᱱᱟᱜᱼᱟ, ᱯᱷᱟᱭᱱᱟᱱᱥᱤᱭᱟᱞ ᱯᱟᱣᱟᱨ, ᱟᱞᱮ ᱰᱮᱵᱷᱞᱚᱯᱢᱮᱱᱴ ᱜᱮᱛᱚ ᱫᱚᱨᱠᱟᱨ ᱥᱮ᱾ ᱤᱱᱟᱹᱠᱷᱟᱱ ᱟᱞᱮ ᱰᱮᱵᱷᱞᱚᱯᱢᱮᱱᱴ, ᱟᱞᱮ ᱰᱮᱵᱷᱞᱚᱯ ᱞᱮ ᱪᱟᱦᱟᱣᱮᱫᱼᱟ, ᱱᱚᱰᱮᱱ ᱠᱚ ᱞᱟᱦᱟᱜ ᱞᱮ ᱞᱟᱹᱠᱛᱤᱜ ᱠᱟᱱᱟ᱾ ᱤᱱᱟᱹᱠᱷᱟᱱ ᱟᱢ ᱞᱟᱦᱟᱜ ᱞᱟᱹᱜᱤᱫ ᱪᱮᱫᱟᱜ ᱵᱟᱢ ᱮᱢᱟᱞᱮ ᱠᱟᱱᱟ ᱟᱞᱮ? ᱮ ᱵᱷᱟᱭ, 70 ᱥᱟᱞ ᱠᱷᱚᱱ ᱟᱢ ᱞᱮ ᱧᱮᱞ ᱠᱮᱫ ᱢᱮᱭᱟ, ᱮᱲᱮ ᱟᱨ ᱮᱲᱮ ᱜᱮ᱾ ᱟᱨᱴᱤᱠᱮᱞ 275 ᱨᱮ ᱴᱨᱟᱭᱵᱟᱞ ᱥᱟᱵ ᱯᱞᱟᱱ ᱯᱩᱭᱥᱟᱹ ᱢᱮᱱᱟᱜᱼᱟ, ᱟᱨ 30 ᱞᱟᱠᱷ ᱠᱨᱳᱲ ᱨᱩᱯᱤᱭᱟᱹ ᱴᱟᱠᱟ ᱚᱰᱚᱠᱚᱜ ᱠᱟᱱᱟ ᱚᱸᱰᱮ ᱠᱷᱚᱱ ᱦᱟᱨ ᱥᱟᱞ᱾ ᱛᱚ 30 ᱞᱟᱠᱷ ᱠᱨᱳᱲ ᱢᱟᱱᱮ ᱴᱷᱤᱠᱟᱹᱭᱮᱫᱼᱟ ᱵᱮᱱ, ᱵᱷᱟᱨᱚᱛ ᱨᱮᱢᱟ 20 ᱠᱟᱨᱳᱲ ᱦᱚᱲ ᱢᱮᱱᱟᱜ ᱵᱚᱱᱟ᱾ ᱟᱫᱚ ᱟᱹᱞᱤᱧ ᱞᱤᱧ ᱢᱮᱱᱟ ᱥᱚᱨᱠᱟᱨ ᱠᱮ, ᱵᱷᱟᱹᱭ, ᱦᱟᱢ ᱟᱞᱮ 1 ᱠᱟᱨᱳᱲ ᱮᱢᱟᱞᱮᱢ ᱥᱮ, ᱯᱨᱚᱛᱮᱠ ᱥᱟᱞ ᱟᱞᱮ ᱛᱮᱞᱮ ᱵᱤᱠᱟᱥᱟ, ᱨᱳᱰ ᱨᱟᱥᱛᱟ ᱱᱟᱞᱤ ᱜᱟᱞᱤ ᱟᱞᱮ ᱛᱮᱞᱮ ᱵᱮᱱᱟᱣ ᱡᱚᱝᱟ᱾ ᱟᱨ ᱟᱵᱚᱣᱟᱜ ᱴᱟᱠᱟ, ᱡᱟᱦᱟᱸ ᱟᱹᱫᱤᱢ ᱠᱚᱣᱟᱜ ᱴᱟᱠᱟ, ᱯᱩᱨᱟᱹ ᱱᱚᱣᱟ ᱢᱚᱱᱛᱨᱤ ᱢᱚᱱᱰᱚᱞ, ᱟᱨ ᱥᱟᱱᱟᱢ MLA MP ᱠᱚ ᱡᱚᱢᱮᱜᱼᱟ᱾ ᱟᱫᱚ ᱱᱚᱣᱟ ᱫᱚ ᱡᱮᱛᱮ ᱦᱚᱲ ᱵᱟᱠᱚ ᱵᱟᱲᱟᱭᱟ᱾ ᱛᱚ ᱟᱞᱮ ᱫᱚᱞᱮ ᱵᱟᱲᱟᱭᱟ ᱚᱱᱟᱛᱮ ᱡᱮ ᱱᱚᱰᱮ ᱱᱩᱠᱩ ᱡᱟᱦᱟᱸ ᱜᱮ ᱯᱮᱥᱟ ᱠᱟᱹᱱᱩᱱ ᱵᱮᱱᱟᱣ ᱞᱟᱹᱜᱤᱫ ᱚᱱᱟ ᱛᱮᱠᱚ ᱦᱚᱨᱚᱵᱚᱨᱚᱜ ᱠᱟᱱᱟ᱾ ᱦᱟᱭᱠᱳᱨᱴ ᱮ ᱢᱮᱛᱟ ᱠᱚ ᱠᱟᱱᱟ ᱱᱤᱭᱚᱢ ᱵᱟᱞᱤ ᱡᱚᱞᱫᱤ ᱵᱮᱱᱟᱣ᱾ ᱟᱫᱚ ᱱᱤᱭᱚᱢ ᱵᱟᱞᱤ ᱫᱚ TRI ᱵᱮᱱᱟᱣ ᱢᱟ ᱵᱟᱭ ᱵᱮᱱᱟᱣᱟ᱾ ᱱᱚᱣᱟ ᱫᱚ ᱟᱹᱛᱩ ᱚᱲᱟᱜ ᱨᱮ ᱯᱟᱵᱽᱞᱤᱠ ᱰᱚᱢᱮᱱ ᱨᱮ ᱱᱚᱣᱟ ᱫᱚ ᱦᱤᱡᱩᱜᱼᱟ᱾ ᱚᱱᱟ ᱪᱷᱚᱛᱛᱤᱥᱜᱚᱲ ᱨᱮ ᱡᱮᱢᱚᱱ 2 ᱢᱟᱹᱦᱱᱟᱹ ᱞᱟᱜᱟᱣ ᱮᱱᱟ ᱚᱱᱟ ᱪᱟᱨᱪᱟ ᱞᱟᱹᱜᱤᱫ᱾ ᱛᱚ ᱯᱨᱚᱛᱮᱠ ᱯᱨᱚᱠᱷᱚᱸᱰ ᱨᱮ 2-2 ᱫᱤᱱ ᱞᱟᱜᱟᱣ ᱮᱱᱟ ᱚᱱᱟ ᱪᱟᱨᱪᱟ ᱦᱚᱪᱚ, ᱡᱮᱛᱮ ᱦᱚᱲ ᱠᱚ ᱨᱚᱲ ᱦᱚᱪᱚᱣᱟᱫ ᱠᱚᱣᱟ᱾ ᱟᱫᱚ ᱱᱚᱰᱮ ᱢᱟ ᱵᱟᱝᱟ, ᱞᱤᱢᱤᱴᱮᱰ ᱩᱱᱠᱩ NGO ᱣᱟᱞᱟ ᱠᱚ ᱦᱚᱦᱚᱣᱟᱫ ᱠᱚᱣᱟ ᱟᱨ ᱟᱞᱮ ᱦᱚᱸ ᱵᱟᱠᱚ ᱵᱚᱞᱚ ᱦᱚᱪᱚ ᱟᱞᱮ ᱠᱟᱱ ᱛᱟᱦᱮᱱᱟ᱾ ᱛᱟᱭᱱᱚᱢ ᱟᱞᱮ ᱜᱮᱴ ᱞᱮ ᱡᱟᱢ ᱠᱮᱜᱼᱟ᱾ ᱜᱮᱴ ᱞᱮ ᱡᱟᱢ ᱠᱮᱫ ᱠᱷᱟᱱ ᱛᱟᱭᱱᱚᱢ 10 ᱡᱚᱱ ᱠᱚ ᱦᱚᱦᱚᱣᱟᱫ ᱞᱮᱭᱟ᱾ ᱟᱨ 10 ᱡᱚᱱ ᱠᱚ ᱦᱚᱦᱚᱣᱟᱫ ᱞᱮᱭᱟ, ᱟᱠᱚ ᱥᱮᱫ ᱠᱷᱚᱱ ᱯᱩᱱᱭᱟᱹ ᱩᱠᱤᱞ, ᱥᱩᱯᱨᱤᱢ ᱠᱳᱨᱴ ᱨᱮᱱ, ᱦᱟᱭ ᱠᱳᱨᱴ ᱨᱮ᱾ ᱟᱫᱚ ᱟᱞᱮ ᱯᱟᱥᱴᱟ ᱞᱮ ᱢᱮᱱᱟ, ᱟᱞᱮ ᱦᱚᱸ ᱢᱤᱫᱴᱤᱡ ᱩᱠᱤᱞ ᱞᱮ ᱠᱷᱟᱹᱲᱤᱭᱟ᱾ ᱟᱫᱚ ᱠᱚ ᱢᱮᱱᱟ, ᱵᱟᱝ, ᱵᱟᱝ, ᱟᱯᱮ ᱩᱠᱤᱞ ᱠᱚᱫᱚ ᱵᱟᱝ, ᱟᱯᱮ ᱜᱮᱯᱮ ᱵᱚᱞᱚᱱ ᱠᱷᱟᱱ ᱵᱚᱞᱚᱱ ᱯᱮ᱾ ᱛᱟᱭᱱᱚᱢ ᱟᱞᱮ ᱞᱮ ᱵᱚᱞᱚᱭᱮᱱᱟ, ᱟᱫᱚ ᱵᱟᱨ ᱦᱚᱲ ᱜᱮᱞᱤᱧ ᱨᱚᱲᱮᱫ ᱛᱟᱦᱮᱱᱟ᱾ ᱤᱱᱟᱹ ᱵᱟᱨ ᱦᱚᱲ ᱨᱚᱲ ᱨᱮᱦᱚᱸ ᱛᱷᱤᱫᱩᱥ ᱞᱟᱠᱲᱟ ᱢᱤᱫᱴᱤᱡ ᱴᱟᱱᱟ ᱵᱷᱟᱜᱚᱛ ᱯᱟᱥᱴᱟ ᱥᱮᱫ ᱠᱷᱚᱱ ᱟᱨ ᱟᱹᱞᱤᱧ ᱥᱟᱱᱛᱟᱲ ᱥᱚᱢᱟᱡᱽ ᱥᱮᱫ ᱠᱷᱚᱱ ᱟᱹᱞᱤᱧ ᱞᱤᱧ ᱨᱚᱲᱮᱫ ᱛᱟᱦᱮᱱ᱾ ᱮᱠᱟᱞ᱾ ᱟᱫᱚ ᱚᱸᱰᱮ ᱫᱚ ᱥᱟᱱᱛᱟᱲ ᱫᱚ ᱵᱟᱠᱚ ᱵᱤᱨᱳᱫᱷ ᱞᱮᱜᱼᱟ, ᱞᱮᱠᱤᱱ ᱨᱚᱛᱚᱱ ᱛᱤᱨᱠᱤ ᱟᱨ ᱯᱨᱚᱵᱷᱟᱠᱚᱨ ᱛᱤᱨᱠᱤ ᱞᱮᱠᱟᱱ ᱡᱟᱦᱟᱸᱭ ᱯᱚᱞᱤᱴᱤᱥᱤᱭᱟᱱ, ᱱᱩᱠᱩ ᱫᱚ ᱨᱤᱴᱟᱭᱟᱨᱰ ᱯᱚᱞᱤᱴᱤᱥᱤᱭᱟᱱ ᱠᱟᱱᱟ ᱠᱚ ᱟᱨ ᱵᱟᱠᱚ ᱢᱮᱱᱟ ᱫᱟᱞᱟᱞ ᱴᱟᱭᱤᱯ ᱠᱚ ᱠᱟᱱᱟ ᱠᱚ᱾ ᱜᱚᱵᱷᱚᱨᱱᱢᱮᱱᱴ ᱟᱜ ᱯᱚᱪᱷ ᱨᱮ ᱟᱨ ᱯᱮᱥᱟ ᱠᱟᱱᱟ, ᱱᱟᱭ, ᱱᱟᱭ, ᱠᱟᱱᱩᱱ ᱱᱟᱦᱤ ᱵᱟᱛ ᱠᱟᱨ ᱥᱟᱠᱛᱟ ᱦᱟᱭ, ᱥᱚᱝᱵᱤᱫᱷᱟᱱ ᱠᱟ ᱵᱟᱛ ᱱᱟᱦᱤ ᱵᱚᱞ ᱥᱟᱠᱛᱟ ᱦᱟᱭ, ᱱᱚᱝᱠᱟᱱ ᱠᱟᱛᱷᱟ ᱢᱮᱱ ᱠᱟᱛᱮ ᱱᱩᱱ ᱢᱟᱨᱟᱝ ᱟᱜ ᱢᱤᱫᱴᱤᱡ ᱠᱟᱛᱷᱟ ᱠᱚ ᱨᱚᱲ ᱠᱮᱜᱼᱟ ᱡᱮ ᱥᱚᱝᱵᱤᱫᱷᱟᱱ ᱱᱟᱦᱤ ᱵᱚᱞ ᱥᱟᱠᱛᱟ ᱦᱟᱭ᱾ ᱛᱚ ᱡᱷᱟᱲᱠᱷᱚᱸᱰ ᱦᱤ ᱮᱠ ᱮᱥᱟ, ᱢᱟᱱᱮ ᱱᱚᱝᱠᱟᱱ ᱯᱚᱱᱚᱛ ᱠᱟᱱᱟ ᱡᱮ ᱥᱚᱝᱵᱤᱫᱷᱟᱱ ᱵᱟᱵᱤᱱ ᱨᱚᱲ ᱫᱟᱲᱮᱭᱟᱜᱼᱟ᱾ ᱮᱠᱟᱞ, ᱱᱚᱝᱠᱟᱱᱟᱜ ᱡᱟᱦᱟᱸ ᱢᱮᱱ ᱜᱟᱱᱚᱜᱼᱟ ᱜᱚᱝᱠᱮ, ᱱᱚᱝᱠᱟᱱᱟᱜ ᱡᱟᱦᱟᱸ ᱞᱮᱠᱟ ᱠᱚ ᱥᱚᱝᱵᱤᱫᱷᱟᱱ ᱨᱮᱭᱟᱜ ᱡᱟᱦᱟᱸ ᱢᱮᱱᱟᱜ ᱟᱠᱟᱫᱟ, ᱥᱚᱝᱵᱤᱫᱷᱟᱱ ᱦᱟᱛᱟᱣ ᱦᱟᱛᱟᱣ ᱜᱮ ᱯᱩᱨᱟᱹ ᱫᱤᱥᱚᱢ ᱪᱟᱞᱟᱜ ᱠᱟᱱᱟ, ᱢᱮᱱᱠᱷᱟᱱ ᱚᱯᱷᱤᱥᱤᱭᱟᱞ ᱨᱮᱭᱟᱜ ᱡᱟᱦᱟᱸ ᱥᱴᱮᱴᱢᱮᱱᱴ ᱠᱚ ᱡᱩᱫᱤ ᱛᱟᱦᱮᱱ ᱠᱟᱱᱟ, ᱚᱱᱟ ᱡᱩᱫᱤ ᱨᱚᱲ ᱨᱮᱭᱟᱜ ᱡᱩᱫᱤᱢ ᱠᱩᱨᱩᱢᱩᱴᱩᱭᱟ, ᱛᱟᱦᱚᱞᱮ ᱚᱸᱰᱮ ᱠᱷᱟᱱ ᱡᱟᱦᱟᱸ ᱞᱮᱠᱟ ᱟᱵᱮᱱ ᱢᱮᱱ ᱞᱮᱠᱟ ᱡᱮ ᱥᱚᱝᱵᱤᱫᱷᱟᱱ ᱨᱮᱭᱟᱜ ᱡᱟᱦᱟᱱᱟᱜ ᱠᱟᱛᱷᱟ ᱟᱞᱚᱢ ᱨᱚᱲᱟ᱾ ᱢᱮᱱ ᱜᱟᱱᱚᱜᱼᱟ, ᱡᱟᱦᱟᱸ ᱞᱮᱠᱟ ᱟᱨᱴᱤᱠᱮᱞ 244 ᱨᱮᱭᱟᱜ ᱡᱟᱦᱟᱸ ᱡᱩᱫᱤ ᱵᱚᱱ ᱢᱮᱱᱟ, ᱚᱱᱟ ᱮᱠᱴ ᱛᱮ ᱡᱟᱦᱟᱸ ᱯᱮᱥᱟ ᱮᱠᱴ ᱢᱮᱱᱟᱜ ᱟᱠᱟᱫᱟ, ᱯᱮᱥᱟ ᱮᱠᱴ ᱨᱮ ᱱᱚᱣᱟ ᱟᱹᱱ ᱨᱮ ᱢᱮᱱᱟᱜ ᱟᱠᱟᱫᱟ ᱡᱮ ᱡᱟᱦᱟᱸ ᱜᱨᱟᱢ ᱥᱚᱵᱷᱟ ᱡᱟᱦᱟᱸ ᱢᱮᱱᱟᱜ ᱟᱠᱟᱫᱟ, ᱜᱨᱟᱢ ᱥᱚᱵᱷᱟ ᱨᱮᱭᱟᱜ ᱩᱱᱤᱭᱟᱜ ᱱᱩᱱ ᱴᱷᱮᱱ ᱱᱚᱣᱟ ᱯᱟᱣᱟᱨ ᱛᱟᱦᱮᱱ ᱠᱟᱱᱟ ᱡᱮ ᱚᱱᱟ ᱵᱤᱨ, ᱫᱟᱨᱮ ᱱᱟᱹᱲᱤ ᱥᱟᱱᱟᱢ ᱟᱢ ᱞᱮᱠᱟᱛᱮ ᱚᱱᱟᱢ ᱦᱮᱱᱰᱮᱞᱤᱝ ᱫᱟᱲᱮᱭᱟᱜᱼᱟ᱾ ᱢᱮᱱ ᱜᱟᱱᱚᱜᱼᱟ ᱡᱮ ᱚᱱᱟᱨᱮ ᱡᱟᱛᱮ ᱦᱟᱹᱱ ᱦᱩᱭᱩᱜ, ᱟᱞᱚ ᱦᱩᱭᱩᱜ ᱢᱟ, ᱚᱱᱟ ᱞᱟᱹᱜᱤᱫ ᱛᱮ ᱟᱢ ᱜᱮ ᱢᱟᱹᱞᱤᱠ ᱞᱮᱠᱟ ᱢᱮᱱᱟᱜ ᱟᱠᱟᱫ ᱢᱮᱭᱟ᱾ ᱡᱟᱦᱟᱸ ᱞᱮᱠᱟ ᱜᱨᱟᱢ ᱥᱚᱵᱷᱟ ᱨᱮ ᱢᱮᱱ ᱜᱟᱱᱚᱜᱼᱟ ᱡᱮ ᱟᱨᱴᱤᱠᱮᱞ 244 ᱞᱮᱠᱟᱛᱮ ᱜᱨᱟᱢ ᱥᱚᱵᱷᱟ ᱜᱮ ᱮᱠᱪᱩᱭᱮᱞᱤ ᱦᱩᱭᱩᱜ ᱠᱟᱱᱟ ᱢᱮᱱ ᱢᱟᱹᱞᱤᱠ ᱱᱚᱣᱟ ᱠᱚᱨᱮᱱ, ᱵᱤᱨ ᱫᱟᱨᱮ ᱱᱟᱹᱲᱤ ᱡᱟᱦᱟᱸ ᱛᱤᱱᱟᱹᱜ ᱢᱮᱱᱟᱜ ᱟᱠᱟᱫᱟ, ᱛᱮᱦᱮᱧ ᱦᱩᱭ ᱫᱟᱲᱮᱭᱟᱜᱼᱟ ᱢᱟᱭᱤᱱᱥ ᱪᱟᱞᱟᱜ ᱠᱟᱱᱟ, ᱢᱮᱱᱠᱷᱟᱱ ᱯᱟᱨᱢᱤᱥᱚᱱ ᱞᱮᱠᱟ ᱛᱮᱫᱚ ᱜᱨᱟᱢ ᱥᱚᱵᱷᱟ ᱨᱮᱭᱟᱜ ᱜᱮ ᱥᱚᱵ ᱠᱷᱚᱱ ᱢᱟᱨᱟᱝ ᱥᱚᱦᱢᱚᱛᱤ ᱦᱩᱭᱩᱜ ᱞᱟᱹᱠᱛᱤ ᱠᱟᱱᱟ᱾ ᱱᱚᱣᱟ ᱤᱫᱤ ᱠᱟᱛᱮ ᱜᱚᱢᱠᱮ ᱟᱵᱮᱱᱟᱜ ᱪᱮᱫ ᱱᱤᱛᱚᱜ ᱢᱮᱱ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱱᱤᱛᱚᱜ ᱡᱮ ᱠᱷᱟᱫᱟᱱ ᱪᱟᱞᱟᱜ ᱠᱟᱱᱟ, ᱞᱤᱡ ᱪᱟᱞᱟᱜ ᱠᱟᱱᱟ, ᱟᱹᱰᱤ ᱜᱟᱱ ᱱᱚᱝᱠᱟᱱᱟᱜ 100 ᱵᱟᱭ 100 ᱟᱹᱰᱤ ᱜᱟᱱ ᱴᱨᱟᱠ ᱩᱰᱩᱠᱚᱜ ᱠᱟᱱᱟ, ᱢᱟᱞ ᱩᱰᱩᱠᱚᱜ ᱠᱟᱱᱟ᱾ ᱛᱚ ᱱᱚᱣᱟ ᱨᱮ ᱜᱨᱟᱢ ᱥᱚᱵᱷᱟᱣᱟᱜ ᱱᱚᱣᱟ ᱨᱮ ᱛᱤᱱᱟᱹᱜ ᱮᱱᱮᱢ ᱦᱩᱭᱩᱜ ᱞᱟᱹᱠᱛᱤ ᱛᱟᱦᱮᱸ ᱠᱟᱱᱟ, ᱡᱮ ᱱᱚᱣᱟ ᱯᱮᱥᱟ ᱠᱟᱹᱱᱩᱱ ᱦᱚᱛᱮᱡ ᱛᱮ ᱱᱤᱛᱚᱜ ᱛᱟᱦᱮᱸ ᱨᱮᱭᱟᱜ ᱞᱟᱹᱠᱛᱤ ᱛᱟᱦᱮᱸ ᱠᱟᱱᱟ, ᱢᱮᱱᱠᱷᱟᱱ ᱱᱚᱣᱟ ᱡᱟᱦᱟᱸ ᱛᱨᱤᱥᱛᱚᱨᱤᱭᱚ ᱯᱚᱧᱪᱟᱭᱮᱛ ᱪᱩᱱᱟᱣ ᱦᱩᱭᱩᱜ ᱠᱟᱱᱟ, ᱱᱚᱣᱟ ᱤᱠᱟᱹᱛᱮ ᱱᱚᱣᱟ ᱡᱤᱱᱤᱥ ᱵᱟᱝ ᱥᱟᱢᱟᱝ ᱨᱮ ᱵᱟᱝ ᱥᱚᱫᱚᱨᱚᱜ ᱠᱟᱱᱟ᱾ ᱢᱮᱱᱠᱷᱟᱱ ᱡᱩᱫᱤ ᱜᱨᱟᱢ ᱥᱚᱵᱷᱟ ᱨᱮᱭᱟᱜ ᱱᱚᱣᱟ ᱚᱛᱷᱚᱨᱤᱴᱤ ᱱᱤᱛ ᱚᱱᱟ ᱯᱟᱣᱟᱨ ᱡᱩᱫᱤ ᱛᱟᱦᱮᱸ ᱠᱚᱜᱼᱟ ᱥᱮ ᱢᱮᱱᱟᱜᱼᱟ, ᱚᱱᱟ ᱡᱩᱫᱤ ᱟᱡ ᱞᱮᱠᱟᱛᱮ ᱤᱭᱩᱡᱽ ᱠᱮᱭᱟ, ᱠᱷᱟᱱ ᱫᱚ ᱱᱤᱛᱚᱜ ᱢᱮᱱ ᱜᱟᱱᱚᱜᱼᱟ ᱡᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱛᱤᱱᱟᱹᱜ ᱜᱮ ᱠᱷᱟᱫᱟᱱ ᱦᱩᱭᱩᱜ ᱠᱟᱱᱟ ᱟᱨ ᱵᱟᱝ ᱡᱟᱦᱟᱸ ᱛᱤᱱᱟᱹᱜ ᱠᱷᱟᱱᱤᱡᱽ ᱥᱚᱢᱯᱚᱫᱟ ᱢᱮᱱᱟᱜ ᱠᱟᱫᱟ, ᱚᱱᱟᱨᱮ ᱵᱟᱹᱲᱤᱡ ᱮᱥᱮᱨ ᱦᱚᱲ ᱠᱚᱣᱟᱜ ᱱᱚᱡᱚᱨ ᱵᱟᱝ ᱪᱟᱞᱟᱣ ᱠᱚᱜᱼᱟ, ᱥᱟᱱᱟᱢ ᱴᱟᱠᱟ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱵᱮᱵᱚᱦᱟᱨ ᱠᱚᱜᱼᱟ᱾ ᱜᱚᱢᱠᱮ᱾ ᱵᱟᱯᱤ ᱜᱚᱢᱠᱮ, ᱱᱚᱣᱟ ᱱᱚᱝᱠᱟᱭᱮᱱᱟ, ᱛᱚ ᱱᱚᱣᱟ ᱱᱚᱝᱠᱟᱱ ᱟᱹᱵᱤᱱ ᱵᱤᱱ ᱠᱩᱞᱤ ᱠᱮᱫ ᱞᱤᱧᱟ᱾ ᱛᱮᱦᱮᱧ ᱯᱮᱥᱟ ᱵᱮᱱᱟᱣ ᱠᱟᱛᱮᱫ ᱜᱮ ᱱᱚᱰᱮᱱ ᱦᱚᱲ ᱠᱚ ᱞᱟᱦᱟᱜᱼᱟ, ᱚᱱᱠᱟᱱᱟᱜ ᱫᱚ ᱵᱟᱹᱱᱩᱜ ᱟᱱᱟ᱾ ᱛᱮᱦᱮᱧ ᱥᱩᱯᱨᱤᱢ ᱠᱳᱨᱴ ᱨᱮ ᱥᱟᱢᱴᱟ ᱡᱟᱡᱽᱢᱮᱱᱴ ᱚᱨᱰᱟᱨ ᱢᱮᱱᱟᱜᱼᱟ, ᱵᱚᱱᱟᱫᱷᱤᱠᱟᱨ ᱚᱫᱷᱤᱱᱤᱭᱚᱢ ᱯᱟᱨᱞᱟᱢᱮᱱᱴ ᱨᱮ ᱯᱟᱨᱤᱛ ᱟᱠᱟᱱᱟ, ᱦᱮᱸ ᱪᱮ? ᱛᱚ ᱥᱩᱯᱨᱤᱢ ᱠᱳᱨᱴ ᱨᱮ ᱥᱟᱢᱴᱟ ᱡᱟᱡᱽᱢᱮᱱᱴ ᱮ ᱮᱢ ᱟᱠᱟᱫᱼᱟᱭ 1997 ᱨᱮ, ᱚᱱᱟᱨᱮ ᱥᱯᱚᱥᱴ ᱚᱞ ᱟᱠᱟᱫ ᱡᱮ ᱥᱤᱰᱩᱞ ᱮᱨᱤᱭᱟ ᱨᱮᱫᱚ ᱥᱮᱱᱴᱨᱟᱞ ᱜᱚᱵᱷᱚᱨᱱᱢᱮᱱᱴ ᱟᱨ ᱥᱴᱮᱴ ᱜᱚᱵᱷᱚᱨᱱᱢᱮᱱᱴ ᱟᱜ 1 ᱤᱧᱪᱤ ᱦᱚᱸ ᱦᱟᱥᱟ ᱵᱟᱹᱱᱩᱜ ᱟᱱᱟ᱾ ᱮᱠᱟᱞ᱾ ᱤᱱᱟᱹ ᱠᱷᱟᱱ ᱥᱟᱣᱟᱞ ᱱᱚᱣᱟ ᱦᱩᱭᱩᱜ ᱠᱟᱱᱟ, ᱥᱤᱰᱩᱞ ᱮᱨᱤᱭᱟ ᱨᱮ ᱚᱠᱚᱭᱟᱜ ᱦᱟᱥᱟ ᱠᱟᱱᱟ? ᱥᱤᱰᱩᱞ ᱮᱨᱤᱭᱟ ᱨᱮ ᱚᱠᱚᱭᱟᱜ ᱦᱟᱥᱟ ᱠᱟᱱᱟ? ᱤᱱᱟᱹ ᱠᱷᱟᱱ ᱱᱚᱰᱮ ᱫᱚ ᱧᱮᱞ ᱵᱮᱱ, ᱥᱩᱯᱨᱤᱢ ᱠᱳᱨᱴ ᱢᱤᱫᱴᱤᱡ ᱡᱤᱱᱤᱥ ᱵᱟᱭ ᱢᱮᱱ ᱯᱩᱨᱟᱹᱣ ᱟᱠᱟᱫ, ᱚᱱᱟ ᱫᱚ ᱩᱠᱩ ᱟᱠᱟᱫ, ᱵᱷᱟᱨᱚᱛ ᱨᱮᱱ ᱦᱚᱲ ᱟᱞᱚ ᱠᱚ ᱴᱷᱤᱠᱟᱹᱭ ᱢᱟ᱾ ᱟᱫᱚ ᱟᱹᱞᱤᱧ ᱫᱚᱞᱤᱧ ᱚᱱᱟ ᱨᱮᱱᱟᱜ ᱞᱤᱧ ᱥᱟᱵ ᱧᱟᱢᱟ᱾ ᱚᱱᱟᱨᱮ ᱢᱮᱱᱮᱫᱼᱟ, ᱥᱮᱱᱴᱨᱟᱞ ᱜᱚᱵᱷᱚᱨᱱᱢᱮᱱᱴ ᱟᱨ ᱥᱴᱮᱴ ᱜᱚᱵᱷᱚᱨᱱᱢᱮᱱᱴ ᱟᱜ ᱦᱟᱥᱟ ᱫᱚ 1 ᱤᱧᱪ ᱦᱚᱸ ᱛᱟᱭ ᱵᱟᱹᱱᱩᱜ ᱟᱱᱟ᱾ ᱪᱮᱫᱟᱜ ᱥᱮ ᱥᱮᱱᱴᱨᱟᱞ ᱜᱚᱵᱷᱚᱨᱱᱢᱮᱱᱴ ᱦᱚᱸ ᱟᱨ ᱥᱴᱮᱴ ᱜᱚᱵᱷᱚᱨᱱᱢᱮᱱᱴ ᱦᱚᱸ ᱢᱤᱫᱴᱤᱡ ᱦᱚᱲ ᱠᱟᱱᱟᱭ, ᱟᱨ ᱡᱟᱦᱟᱸᱭ ᱡᱮ ᱟᱹᱫᱤᱵᱟᱹᱥᱤ ᱫᱚᱭ ᱵᱟᱝ ᱠᱟᱱᱟ, ᱡᱟᱦᱟᱸᱭ ᱫᱚ ᱟᱹᱫᱤᱵᱟᱹᱥᱤ ᱵᱟᱝ ᱠᱟᱱᱟᱭ᱾ ᱤᱥᱠᱟ ᱢᱚᱛᱞᱚᱵ ᱱᱚᱣᱟ ᱦᱟᱥᱟ ᱫᱚ ᱟᱹᱫᱤᱵᱟᱹᱥᱤ ᱭᱟ ᱵᱷᱟᱨᱚᱛ ᱥᱚᱨᱠᱟᱨ, ᱡᱟᱦᱟᱸᱭ ᱢᱤᱫᱴᱤᱡ ᱦᱚᱲᱟᱜ ᱠᱟᱱᱟ᱾ ᱟᱫᱚ ᱚᱱᱟᱛᱮ ᱠᱷᱩᱸᱴᱤ ᱠᱚᱨᱮᱱᱟᱜ ᱦᱟᱥᱟ ᱨᱮᱫᱚ, ᱚᱸᱰᱮᱱᱟᱜ ᱦᱟᱥᱟ ᱨᱮᱫᱚ ᱨᱮᱱᱴ ᱫᱚ ᱜᱚᱵᱷᱚᱨᱱᱢᱮᱱᱴ ᱫᱚ ᱵᱟᱭ ᱦᱟᱛᱟᱣ ᱫᱟᱲᱮᱭᱟᱜᱼᱟ, ᱨᱮᱱᱴ ᱫᱚ ᱵᱟᱭ ᱦᱟᱛᱟᱣ ᱠᱮᱭᱟ ᱚᱸᱰᱮᱱᱟᱜ ᱦᱟᱥᱟ ᱨᱮ᱾ ᱟᱨ ᱚᱱᱟᱛᱮ ᱠᱳᱨᱴ ᱠᱚᱨᱮ ᱦᱚᱸ ᱚᱸᱰᱮᱱᱟᱜ ᱠᱷᱟᱹᱛᱤᱭᱟᱱ ᱠᱚᱫᱚ ᱟᱹᱵᱤᱱ ᱵᱮᱞᱟᱨ ᱢᱮᱱᱛᱮ ᱵᱟᱭ ᱛᱤᱸᱜᱩ ᱫᱟᱲᱮᱭᱟᱜᱼᱟ᱾ ᱮᱠ ᱚᱱᱟ᱾ ᱫᱚᱥᱟᱨ ᱦᱩᱭᱩᱜ ᱠᱟᱱᱟ, ᱛᱮᱦᱮᱧ ᱡᱩᱫᱤ ᱦᱩᱱᱟᱹᱝ ᱥᱴᱮᱴ ᱜᱚᱵᱷᱚᱨᱱᱢᱮᱱᱴ ᱥᱟᱢᱛᱟ ᱡᱟᱡᱽᱢᱮᱱᱴ ᱤᱫᱤ ᱠᱟᱛᱮ, CNT ᱤᱫᱤ ᱠᱟᱛᱮ, P ᱨᱟᱢᱤ ᱨᱮᱰᱰᱤ ᱡᱟᱡᱽᱢᱮᱱᱴ, R M Lodha ᱡᱟᱡᱽᱢᱮᱱᱴ ᱠᱚ ᱥᱟᱱᱟᱢ ᱠᱚ ᱥᱴᱟᱰᱤ ᱠᱟᱛᱮ ᱟᱹᱫᱤᱵᱟᱹᱥᱤ ᱦᱤᱛ ᱨᱮ ᱦᱩᱱᱟᱹᱝ ᱱᱤᱭᱚᱢ ᱵᱟᱹᱞᱤ ᱵᱮᱱᱟᱣ, ᱟᱹᱫᱤᱵᱟᱹᱥᱤ ᱮᱭᱥᱮ ᱜᱮᱠᱚ ᱢᱟᱹᱞᱤᱠ ᱫᱚᱨᱡᱟ ᱠᱚ ᱮᱢ ᱟᱠᱟᱣᱟᱫ ᱠᱚᱣᱟ᱾ ᱥᱚᱝᱵᱤᱫᱷᱟᱱ ᱦᱚᱸ, ᱥᱩᱯᱨᱤᱢ ᱠᱳᱨᱴ ᱦᱚᱸ᱾ ᱟᱵᱚ ᱥᱴᱮᱴ ᱜᱚᱵᱷᱚᱨᱱᱢᱮᱱᱴ ᱱᱚᱣᱟ ᱨᱮ ᱟᱡᱟᱜ ᱛᱟᱭ ᱢᱟᱱᱥᱟ ᱥᱟᱹᱦᱤ ᱵᱟᱹᱱᱩᱜ ᱟᱱᱟᱝ᱾ ᱯᱚᱞᱤᱴᱤᱥᱤᱭᱟᱱ ᱱᱩᱠᱩ ᱞᱩᱴ ᱨᱮ ᱯᱷᱩᱨᱥᱟᱛ ᱵᱟᱹᱱᱩᱜ ᱟᱱᱟᱝ ᱞᱩᱴ ᱠᱷᱚᱱ᱾ ᱚᱱᱟᱨᱮ ᱫᱟᱞᱟᱞ ᱟᱠᱟᱱᱟ ᱠᱚ ᱟᱵᱚᱨᱮᱱ ᱥᱟᱸᱜᱮ ᱢᱟᱛᱨᱟ ᱨᱮ ᱟᱵᱚᱨᱮᱱ ᱟᱹᱫᱤᱢ ᱱᱮᱛᱟ ᱠᱚ, NGO ᱠᱚ᱾ ᱤᱱᱟᱹᱠᱷᱟᱱ ᱱᱚᱣᱟ ᱦᱟᱞᱚᱛ ᱨᱮ ᱟᱹᱵᱤᱱ ᱴᱷᱮᱱ ᱡᱟᱦᱟᱸ ᱛᱤᱱᱟᱹᱜ ᱜᱮ ᱮᱠᱴ ᱛᱟᱦᱮᱱ, ᱡᱟᱜᱽᱨᱩᱠᱛᱟ ᱵᱟᱝᱠᱷᱟᱱ ᱫᱚ ᱛᱮᱦᱮᱧ ᱥᱟᱱᱛᱟᱞ ᱯᱟᱨᱜᱟᱱᱟ ᱡᱟᱢᱛᱟᱲᱟ ᱫᱩᱢᱠᱟ ᱨᱮ ᱡᱟᱦᱟᱸ ᱜᱮ ᱢᱟᱭᱱᱤᱝ ᱞᱩᱴ ᱦᱩᱭᱩᱜ ᱠᱟᱱᱟ, ᱚᱱᱟ ᱫᱚ ᱟᱵᱚᱣᱟᱜ ᱵᱟᱹᱲᱤᱡ ᱵᱟᱠᱚ ᱢᱮᱱᱟ, ᱤᱞᱤᱴᱟᱨᱮᱴ ᱢᱮᱱ ᱵᱤᱱ ᱭᱟ ᱟᱱᱱᱳᱱ ᱛᱮ ᱢᱮᱱ ᱵᱤᱱ ᱭᱟ ᱤᱱᱳᱥᱮᱱᱴ ᱛᱮ ᱢᱮᱱ ᱵᱤᱱ, ᱡᱟᱱᱠᱟᱨᱤ ᱜᱮ ᱵᱟᱹᱱᱩᱜ ᱟᱱᱟ ᱪᱮᱫ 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 ᱮᱠᱴ ᱢᱮᱱᱟᱜᱼᱟ᱾ ᱛᱚ ᱟᱵᱚ ᱯᱩᱨᱟᱹ ᱵᱷᱟᱨᱚᱛ ᱨᱮ, ᱡᱷᱟᱲᱠᱷᱚᱸᱰ ᱥᱩᱢᱩᱝ ᱫᱚ ᱵᱟᱝ, ᱯᱩᱨᱟᱹ ᱵᱷᱟᱨᱚᱛ ᱨᱮ ᱴᱨᱟᱭᱵᱟᱞ ᱮᱨᱤᱭᱟ ᱨᱮᱫᱚ ᱵᱚᱦᱩᱛ ᱢᱤᱱᱟᱨᱟᱞ ᱢᱮᱱᱟᱜᱼᱟ, ᱢᱟᱭᱤᱱᱥ ᱢᱮᱱᱟᱜᱼᱟ᱾ ᱛᱚ ᱱᱚᱣᱟ ᱠᱚ ᱟᱵᱚ ᱵᱟᱵᱚᱱ ᱵᱩᱡᱷᱟᱹᱣᱟ᱾ ᱟᱭᱤᱱ ᱢᱮᱱᱟᱜᱼᱟ ᱟᱹᱰᱤᱜᱟᱱ, ᱯᱷᱤᱯᱛᱷ ᱥᱤᱰᱩᱞ ᱢᱟ ᱢᱮᱱᱟᱜ ᱜᱮᱭᱟ ᱟᱹᱵᱤᱱ ᱞᱟᱹᱜᱤᱫ ᱥᱩᱨᱚᱠᱪᱷᱟ, 243M ᱢᱮᱱᱟᱜᱼᱟ, ᱡᱮ ᱱᱚᱰᱮ ᱫᱚ ᱯᱚᱧᱪᱟᱭᱮᱛ, ᱡᱟᱦᱟᱸ ᱜᱮ ᱠᱟᱹᱱᱩᱱ ᱢᱮᱱᱟᱜ, ᱱᱟᱜᱟᱨ ᱱᱤᱜᱚᱢ, ᱱᱟᱜᱟᱨ ᱯᱚᱨᱤᱥᱚᱫᱽ, ᱱᱚᱣᱟ ᱦᱚᱸ ᱵᱟᱭ ᱵᱮᱱᱟᱣ ᱫᱟᱲᱮᱭᱟᱜᱼᱟ᱾ 243M ᱮ ᱢᱮᱱ, 243ZC ᱚᱱᱟᱭ ᱢᱮᱱᱮᱜᱼᱟ᱾ ᱟᱨᱴᱤᱠᱮᱞ 19 ᱮ ᱢᱮᱱᱮᱜᱼᱟ, ᱱᱚᱰᱮ ᱵᱟᱦᱨᱮ ᱨᱮᱱ ᱦᱚᱲ ᱦᱮᱡ, ᱚᱱᱟ ᱦᱚᱸ ᱢᱟᱱᱟ ᱜᱮᱭᱟ᱾ ᱟᱹᱵᱤᱱ ᱡᱟᱢᱢᱩ ᱠᱟᱥᱢᱤᱨ ᱮᱠᱴ 370 ᱡᱟᱦᱟᱸ ᱞᱮᱠᱟ ᱢᱮᱱᱟᱜᱼᱟ ᱪᱮ, ᱚᱱᱟ ᱠᱷᱚᱱ ᱦᱚᱸ ᱴᱟᱭᱤᱴ ᱠᱟᱹᱱᱩᱱ ᱠᱟᱱᱟ ᱱᱚᱰᱮᱱᱟᱜ, ᱯᱷᱤᱯᱛᱷ ᱥᱤᱰᱩᱞ ᱨᱮᱱᱟᱜ᱾ ᱞᱮᱠᱤᱱ ᱵᱟᱲᱟᱭ ᱵᱟᱝᱟ, ᱟᱵᱚ ᱵᱟᱵᱚᱱ ᱯᱨᱚᱴᱮᱥᱴᱟ᱾ ᱟᱫᱚ ᱠᱚ ᱢᱮᱱᱟ ᱵᱷᱟᱨᱚᱛ ᱨᱮᱱᱟᱜ ᱥᱚᱝᱵᱤᱫᱷᱟᱱ ᱥᱚᱵ ᱵᱟᱨᱟᱵᱟᱨ ᱦᱮ᱾ ᱵᱟᱝᱟ, ᱪᱟᱨ ᱯᱨᱚᱠᱟᱨ, ᱪᱟᱨ ᱯᱟᱨᱴ ᱨᱮ ᱦᱟᱹᱴᱤᱧ ᱢᱮᱱᱟᱜᱼᱟ ᱥᱚᱝᱵᱤᱫᱷᱟᱱ᱾ ᱢᱤᱫᱴᱤᱡ 370 ᱛᱟᱦᱮᱸ ᱠᱟᱱᱟ, 243, 244 ᱢᱤᱫᱴᱤᱡ ᱛᱟᱦᱮᱸ ᱠᱟᱱᱟ, 244(1), 244(2), ᱦᱮᱸ ᱪᱮ? ᱮᱠᱟᱞ᱾ ᱱᱚᱣᱟ ᱯᱮᱭᱟ ᱦᱩᱭᱱᱟ ᱟᱨ 243 ᱨᱮ᱾ ᱛᱚ ᱚᱱᱠᱟ ᱪᱟᱨ ᱵᱷᱟᱜᱽ ᱨᱮ ᱦᱟᱹᱴᱤᱧ ᱟᱠᱟᱱᱟ᱾ ᱛᱚ ᱪᱟᱨ ᱵᱷᱟᱜᱽ ᱨᱮ ᱦᱟᱹᱴᱤᱧᱟᱜ ᱢᱤᱫᱴᱤᱡ ᱢᱟ ᱥᱤᱠᱥ ᱥᱤᱰᱩᱞ ᱮᱨᱤᱭᱟ, ᱢᱤᱫᱴᱤᱡ ᱯᱷᱤᱯᱛᱷ ᱥᱤᱰᱩᱞ ᱮᱨᱤᱭᱟ, ᱢᱤᱫᱴᱤᱡ 370 ᱮᱨᱤᱭᱟ, ᱡᱟᱢᱢᱩ ᱠᱟᱥᱢᱤᱨ ᱮᱠᱴ, ᱟᱨ ᱢᱤᱫᱴᱤᱡ ᱫᱚ ᱥᱟᱢᱟᱱᱱᱚ ᱪᱷᱮᱛᱨᱚ᱾ ᱛᱚ ᱟᱵᱚ ᱫᱚ ᱚᱱᱟ ᱫᱚ ᱨᱟᱡᱽ ᱪᱷᱮᱛᱨᱚ ᱠᱚ ᱢᱮᱱᱟ, ᱟᱨ ᱟᱵᱚ ᱫᱚ ᱚᱱᱩᱥᱩᱪᱤᱛ ᱪᱷᱮᱛᱨᱚ᱾ ᱮᱠᱟᱞ᱾ ᱛᱚ ᱚᱱᱟ ᱟᱹᱰᱤ ᱯᱷᱟᱨᱟᱠ ᱢᱮᱱᱟᱜᱼᱟ, ᱚᱱᱟ ᱟᱭᱤᱱ ᱨᱮᱜᱮ ᱱᱚᱰᱮ ᱢᱮᱱᱟᱜᱼᱟ, ᱵᱤᱫᱷᱤ, ᱢᱟᱱᱮ ᱨᱟᱡᱽ ᱪᱷᱮᱛᱨᱚ ᱟᱨ ᱚᱱᱩᱥᱩᱪᱤᱛ ᱪᱷᱮᱛᱨᱚ, ᱚᱱᱟ ᱠᱚ ᱦᱟᱹᱴᱤᱧ ᱟᱠᱟᱫ, ᱰᱤᱵᱷᱟᱭᱤᱰ ᱢᱮᱱᱟᱜᱼᱟ᱾ ᱟᱫᱚ ᱡᱮᱛᱮ ᱦᱚᱲ ᱚᱱᱟ ᱵᱟᱠᱚ ᱢᱮᱱᱟ, ᱢᱤᱫᱴᱤᱡ ᱴᱷᱮᱸᱜᱟ ᱛᱮᱜᱮ ᱠᱚ ᱫᱟᱞᱮᱫ ᱵᱚᱱᱟ ᱵᱟᱝ ᱵᱟᱲᱟᱭ ᱠᱷᱟᱹᱛᱤᱨ ᱛᱮ᱾ ᱟᱨ ᱟᱵᱚ ᱞᱟᱹᱜᱤᱫ ᱫᱚ ᱟᱵᱚᱣᱟᱜ ᱠᱷᱤᱞᱟᱯ ᱨᱮ ᱥᱩᱯᱨᱤᱢ ᱠᱳᱨᱴ ᱦᱚᱸ ᱚᱨᱰᱟᱨ ᱵᱟᱭ ᱮᱢ ᱠᱮᱭᱟ, ᱚᱱᱠᱟ ᱚᱱᱟᱨ ᱠᱟᱱᱟ ᱛᱟᱵᱚᱱ᱾ ᱮᱠᱟᱞ᱾ ᱚᱱᱟ ᱫᱤᱥᱚᱢ ᱨᱮᱱ ᱢᱟᱹᱞᱤᱠ ᱠᱟᱱᱟ ᱵᱚᱱ᱾ ᱮᱠᱟᱞ᱾ ᱟᱫᱚ ᱚᱱᱟ ᱞᱟᱹᱜᱤᱫ ᱛᱮ ᱚᱱᱟ ᱟᱨ ᱮᱢ ᱞᱳᱲᱟ ᱡᱟᱡᱽᱢᱮᱱᱴ, ᱡᱟᱦᱟᱸ ᱢᱮᱱ ᱟᱠᱟᱫ ᱵᱮᱫᱟᱱᱛᱟ ᱡᱟᱡᱽᱢᱮᱱᱴ ᱠᱚ ᱢᱮᱱᱟ, ᱟᱨ ᱮᱢ ᱞᱳᱰᱷᱟ ᱡᱟᱡᱽᱢᱮᱱᱴ, ᱚᱱᱟ ᱫᱚ ᱥᱤᱫᱷᱟᱹ ᱚᱱᱟᱛᱮ ᱜᱨᱟᱢ ᱥᱚᱵᱷᱟᱭ ᱨᱤᱯᱷᱟᱨ ᱠᱮᱜᱼᱟ ᱩᱱ ᱡᱚᱠᱷᱚᱱ, ᱡᱮ ᱤᱧ ᱫᱚ ᱟᱱᱨᱤᱴᱮᱱ ᱞᱚ ᱨᱮᱫᱚ ᱤᱧ ᱫᱚ ᱠᱳᱱᱳ ᱰᱤᱥᱠᱟᱥ ᱵᱟᱹᱧ ᱫᱟᱲᱮᱭᱟᱜᱼᱟ᱾ ᱚᱱᱟᱛᱮ ᱱᱚᱣᱟ ᱠᱮᱥ ᱫᱚ ᱚᱸᱰᱮ ᱜᱤᱧ ᱵᱷᱮᱡᱟ ᱨᱩᱣᱟᱹᱲᱟ ᱡᱟᱦᱟᱸ ᱨᱮᱱᱟᱜ ᱠᱮᱥ ᱠᱟᱱᱟ᱾ ᱚᱱᱟ ᱛᱮᱠᱚ ᱢᱮᱱᱟ, ᱱᱟᱨᱟ ᱠᱚ ᱞᱟᱜᱟᱣᱟ, ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱸᱪᱤ ᱜᱨᱟᱢ ᱥᱚᱵᱷᱟ᱾ ᱱᱚᱣᱟ ᱫᱚ ᱟᱨ ᱮᱢ ᱞᱳᱰᱷᱟ ᱨᱮᱱᱟᱜ ᱡᱟᱡᱽᱢᱮᱱᱴ ᱨᱮᱱᱟᱜ ᱵᱷᱟᱜᱽ ᱛᱮᱫ ᱠᱟᱱᱟ᱾ ᱟᱫᱚ ᱟᱵᱚ ᱱᱚᱰᱮ ᱵᱤᱠᱟᱥ ᱨᱮᱱᱟᱜ ᱫᱚ ᱱᱚᱰᱮ ᱯᱷᱤᱯᱛᱷ ᱥᱤᱰᱩᱞ ᱟᱹᱰᱤ ᱢᱟᱨᱟᱝ ᱥᱮᱯᱷᱜᱟᱨᱰ ᱠᱟᱱᱟ, ᱟᱨᱴᱤᱠᱮᱞ 243M ᱥᱮᱯᱷᱜᱟᱨᱰ ᱠᱟᱱᱟ, ᱟᱨᱴᱤᱠᱮᱞ 19 ᱨᱮᱱᱟᱜ ᱯᱟᱨᱟ 5 ᱮᱱᱰ 6 ᱥᱮᱯᱷᱜᱟᱨᱰ ᱠᱟᱱᱟ᱾ ᱞᱮᱠᱤᱱ ᱵᱟᱝ ᱵᱟᱲᱟᱭ ᱠᱷᱟᱹᱛᱤᱨ ᱛᱮ ᱵᱮᱝᱠ ᱱᱚᱰᱮ ᱠᱟᱨᱵᱟᱨᱮᱜᱼᱟ, ᱵᱮᱝᱠ ᱨᱮᱱᱟᱜ ᱯᱨᱚᱯᱷᱤᱴ 30% ᱦᱩᱱᱟᱹᱝ ᱟᱵᱚ ᱱᱚᱰᱮ ᱟᱵᱚ ᱴᱨᱟᱭᱵᱟᱞ ᱠᱮ ᱰᱮᱵᱷᱞᱚᱯᱢᱮᱱᱴ ᱨᱮᱱᱟᱜ ᱨᱮ ᱠᱟᱹᱢᱤ ᱨᱮ ᱠᱷᱚᱨᱪᱟᱭᱟ ᱦᱩᱱᱟᱹᱝ, ᱵᱟᱭ ᱠᱷᱚᱨᱪᱟᱭᱮᱜᱼᱟ ᱵᱮᱝᱠ ᱦᱚᱸ᱾ ᱛᱚ ᱚᱱᱟ ᱡᱤᱱᱤᱥ ᱠᱚ ᱵᱟᱝ ᱵᱟᱲᱟᱭ ᱠᱷᱟᱹᱛᱤᱨ ᱛᱮ ᱟᱵᱚ ᱵᱟᱵᱚᱱ ᱴᱷᱤᱠᱟᱹᱭᱮᱜᱼᱟ ᱡᱮ ᱚᱠᱟᱨᱮ ᱚᱞ ᱟᱠᱟᱱᱟ ᱪᱮ ᱵᱟᱭ ᱚᱞ ᱟᱠᱟᱱᱟ᱾ ᱚᱱᱟ ᱟᱵᱚ ᱠᱚᱱᱯᱷᱤᱭᱩᱡᱚᱱ ᱨᱮ ᱢᱮᱱᱟᱜ ᱠᱚᱣᱟ᱾ ᱟᱵᱚᱨᱮᱱ ᱚᱞ ᱯᱟᱲᱦᱟᱣ ᱦᱚᱲ ᱢᱟ ᱰᱷᱮᱨ ᱡᱟᱹᱥᱛᱤ ᱠᱚᱱᱯᱷᱤᱭᱩᱡᱚᱱ ᱨᱮ ᱢᱮᱱᱟᱜ ᱠᱚᱣᱟ᱾ ᱟᱨᱴᱤᱠᱮᱞ 19 ᱫᱚ ᱱᱩᱱ ᱢᱟᱨᱟᱝ ᱥᱮᱯᱷᱜᱟᱨᱰ ᱠᱟᱱᱟ ᱛᱟᱵᱚᱱ᱾ ᱟᱵᱚ ᱥᱤᱰᱩᱞ ᱮᱨᱤᱭᱟ ᱨᱮᱫᱚ ᱫᱤᱠᱩ ᱫᱚ, ᱦᱚᱞᱟ ᱟᱹᱞᱤᱧ ᱰᱟᱭᱨᱮᱠᱴᱚᱨ ᱞᱤᱧ ᱢᱮᱛᱟᱫ ᱫᱮᱭᱟ, ᱵᱟᱢᱵᱲᱮ ᱠᱟᱱᱟᱭ, ᱟᱨ ᱡᱟᱦᱟᱸ ᱛᱤᱱᱟᱹᱜ ᱜᱮᱠᱚ ᱩᱠᱤᱞ ᱠᱚᱠᱚ ᱛᱟᱦᱮᱸ ᱠᱟᱱᱟ, ᱢᱮᱛᱟ ᱠᱚ ᱠᱟᱹᱱᱟᱹᱧ, ᱤᱧ ᱥᱟᱱᱛᱟᱲ ᱟᱹᱫᱤᱵᱟᱹᱥᱤ ᱱᱚᱰᱮᱱᱤᱡ ᱢᱩᱞ ᱦᱚᱲ, ᱤᱧ ᱵᱟᱯᱮ ᱨᱚᱲ ᱦᱚᱪᱚᱣᱟᱹᱧᱟ, ᱟᱨ ᱟᱢ ᱫᱚ ᱢᱤᱫᱴᱤᱡ ᱫᱤᱠᱩ ᱠᱟᱱᱟᱢ, ᱟᱢ ᱤᱧᱮᱢ ᱢᱮᱛᱟᱹᱧᱟ ᱛᱷᱤᱨᱚᱜ ᱢᱮ᱾ ᱚᱠᱚᱭ ᱞᱟᱹᱜᱤᱫ ᱠᱟᱹᱱᱩᱱᱮᱢ ᱵᱮᱱᱟᱣᱮᱜᱼᱟ? ᱤᱧ ᱞᱟᱹᱜᱤᱫ ᱱᱚᱣᱟ ᱠᱟᱹᱱᱩᱱ ᱵᱮᱱᱟᱜᱼᱟ ᱟᱨ ᱤᱧ ᱜᱮ ᱵᱟᱹᱧ ᱨᱚᱲᱟ, ᱤᱧᱟᱹᱜ ᱠᱷᱤᱞᱟᱯ ᱨᱮ ᱠᱟᱹᱱᱩᱱᱮᱢ ᱵᱮᱱᱟᱣᱟ ᱟᱢ? ᱟᱫᱚ ᱱᱚᱝᱠᱟᱱ ᱠᱟᱛᱷᱟ ᱦᱩᱭᱩᱜ ᱠᱟᱱᱟ, ᱛᱮᱦᱮᱧ ᱟᱵᱚ ᱜᱮ ᱵᱟᱠᱚ ᱢᱮᱱᱟ, ᱢᱟᱱᱮ ᱜᱩᱸᱰᱨᱤ ᱛᱮ ᱜᱩᱸᱰᱨᱤ ᱟᱹᱥᱩ, ᱢᱟᱱᱮ ᱯᱷᱟᱹᱥᱤ᱾ ᱟᱫᱚ ᱟᱵᱚᱨᱮᱱ ᱜᱮ ᱠᱚᱛᱚ ᱜᱟᱱ NGO ᱣᱟᱞᱟ ᱠᱚ, ᱢᱟᱱᱮ ᱟᱵᱚ ᱟᱹᱫᱤᱢ ᱠᱚ ᱠᱷᱤᱞᱟᱯ ᱨᱮ ᱠᱚᱨᱯᱳᱨᱮᱴ ᱠᱚ ᱥᱟᱶ ᱢᱮᱥᱟ ᱠᱟᱛᱮ ᱛᱮᱦᱮᱧ ᱫᱚ ᱯᱮᱥᱟ ᱨᱮᱱᱟᱜ ᱱᱤᱭᱚᱢᱟᱵᱚᱞᱤ ᱯᱨᱟᱨᱩᱯ ᱠᱚ ᱵᱮᱱᱟᱣᱮᱫ᱾ ᱟᱫᱚ ᱱᱚᱜᱼᱚ ᱱᱚᱝᱠᱟ ᱟᱠᱟᱱᱟ᱾ ᱮᱠᱟᱞ, ᱮᱠᱟᱞ ᱜᱚᱝᱠᱮ, ᱡᱟᱦᱟᱸ ᱞᱮᱠᱟ ᱵᱮᱱ ᱟᱹᱵᱤᱱ ᱢᱟ ᱮᱠᱟᱞ, ᱡᱟᱦᱟᱸ ᱞᱮᱠᱟ ᱵᱮᱱ ᱞᱟᱹᱭ ᱠᱮᱜᱼᱟ ᱜᱚᱝᱠᱮ, ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱢᱮᱱ ᱜᱟᱱᱚᱜᱼᱟ ᱡᱮ ᱡᱩᱫᱤ ᱱᱟᱣᱟ ᱠᱚᱛᱮ, ᱡᱟᱦᱟᱸ ᱞᱮᱠᱟ ᱡᱩᱫᱤ ᱢᱤᱫᱴᱮᱱ ᱟᱹᱫᱤᱵᱟᱹᱥᱤ ᱦᱚᱲ ᱡᱩᱫᱤ ᱚᱸᱰᱮ ᱪᱟᱞᱟᱜ ᱠᱟᱱᱟᱭ, ᱡᱮ ᱚᱸᱰᱮ ᱪᱟᱞᱟᱣ ᱠᱟᱛᱮ ᱱᱤᱡᱮᱨᱟᱜ ᱥᱚᱝᱵᱤᱫᱷᱟᱱ ᱨᱮᱭᱟᱜ ᱡᱩᱫᱤ ᱜᱟᱞᱢᱟᱨᱟᱜ ᱠᱟᱱᱟ, ᱛᱚ ᱥᱚᱝᱵᱤᱫᱷᱟᱱ ᱨᱮᱭᱟᱜ ᱚᱸᱰᱮ ᱡᱟᱦᱟᱸ ᱞᱮᱠᱟ ᱟᱭᱟᱜ ᱦᱩᱭᱩᱜ ᱞᱟᱹᱠᱛᱤ ᱠᱟᱱᱟ, ᱚᱸᱰᱮ ᱡᱟᱦᱟᱸ ᱞᱮᱠᱟ ᱞᱟᱹᱭ ᱞᱟᱹᱠᱛᱤ ᱠᱟᱱᱟ, ᱚᱱᱟ ᱨᱮᱭᱟᱜ ᱟᱠᱚ ᱚᱯᱷᱤᱥᱟᱨ ᱵᱟᱝ ᱠᱚ ᱯᱷᱚᱞᱳᱭᱮᱫ ᱠᱟᱱᱟ᱾ ᱡᱩᱫᱤ ᱚᱸᱰᱮ ᱥᱚᱝᱵᱤᱫᱷᱟᱱ ᱨᱮᱭᱟᱜ ᱡᱩᱫᱤ ᱠᱟᱛᱷᱟ ᱦᱤᱡᱩᱜ ᱠᱟᱱᱟ, ᱛᱚ ᱥᱚᱝᱵᱤᱫᱷᱟᱱ ᱚᱸᱰᱮ ᱟᱠᱚ ᱵᱟᱝ ᱠᱚ ᱢᱟᱱᱟᱣ ᱮᱫᱟ᱾ ᱜᱚᱴᱟ ᱫᱤᱥᱚᱢ ᱥᱚᱝᱵᱤᱫᱷᱟᱱ ᱪᱮᱛᱟᱱ ᱨᱮ ᱪᱟᱞᱟᱜ ᱠᱟᱱᱟ, ᱢᱮᱱᱠᱷᱟᱱ ᱡᱚᱠᱷᱚᱱ ᱜᱮ ᱱᱚᱝᱠᱟᱱᱟᱜ ᱠᱟᱹᱢᱤ ᱦᱚᱨᱟ ᱦᱤᱡᱩᱜ ᱠᱟᱱᱟ, ᱩᱱ ᱜᱷᱟᱹᱲᱤᱡ ᱥᱚᱝᱵᱤᱫᱷᱟᱱ ᱫᱚ ᱥᱟᱭᱤᱰ ᱨᱮᱠᱚ ᱫᱚᱦᱚ ᱠᱟᱜ ᱠᱟᱱᱟ᱾ ᱢᱮᱱ ᱜᱟᱱᱚᱜᱼᱟ, ᱱᱚᱣᱟ ᱵᱟᱵᱚᱫ ᱛᱮ ᱱᱤᱛᱚᱜ ᱪᱟᱨᱪᱟ ᱛᱚᱸᱜᱮ ᱨᱮᱜᱮ ᱛᱟᱦᱮᱱᱟ, ᱥᱟᱶᱛᱮ ᱱᱤᱛᱚᱜ TSC ᱵᱟᱵᱚᱫ ᱛᱮᱦᱚᱸ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱡᱮ ᱱᱤᱛᱚᱜ ᱡᱟᱦᱟᱸ ᱞᱮᱠᱟ ᱡᱟᱦᱟᱸ ᱛᱤᱱᱟᱹᱜ ᱜᱮ ᱫᱤᱥᱚᱢ ᱨᱮ ᱴᱨᱟᱭᱤᱵᱽ ᱢᱮᱱᱟᱜ ᱠᱟᱜ ᱠᱚᱣᱟ, ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮᱜᱮ ᱱᱚᱣᱟ ᱡᱟᱦᱟᱸ PESA act, SPT act, CNT act, ᱱᱚᱝᱠᱟᱱ ᱟᱨᱦᱚᱸ ᱟᱹᱰᱤ ᱜᱟᱱ ᱮᱠᱴ ᱠᱚ ᱵᱮᱱᱟᱣ ᱠᱟᱫᱟ, ᱡᱟᱛᱮ ᱱᱩᱠᱩ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱠᱟᱜ ᱠᱚᱣᱟ ᱩᱱᱠᱩ ᱠᱚᱣᱟᱜ ᱱᱟᱯᱟᱭᱚᱜ ᱞᱟᱹᱜᱤᱫ᱾ ᱢᱮᱱᱠᱷᱟᱱ ᱡᱟᱦᱟᱸ ᱞᱮᱠᱟᱱᱟᱜ ᱥᱚᱝᱵᱤᱫᱷᱟᱱ ᱨᱮ ᱡᱟᱦᱟᱸ ᱞᱮᱠᱟ ᱚᱞ ᱟᱠᱟᱱᱟ, ᱥᱚᱝᱵᱤᱫᱷᱟᱱ ᱨᱮ ᱡᱟᱦᱟᱸ ᱞᱮᱠᱟᱱᱟᱜ ᱦᱩᱭᱩᱜ ᱞᱟᱹᱠᱛᱤ ᱠᱟᱱᱟ, ᱚᱱᱠᱟ ᱞᱮᱠᱟᱛᱮ ᱠᱟᱹᱢᱤ ᱵᱟᱝ ᱦᱩᱭᱩᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱟᱹᱫᱤᱵᱟᱹᱥᱤ ᱠᱚᱣᱟᱜ ᱨᱩᱠᱷᱤᱭᱟᱹ ᱞᱟᱹᱜᱤᱫ ᱛᱮ, ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱛᱮ, ᱟᱹᱫᱤᱵᱟᱹᱥᱤ ᱠᱚ ᱡᱟᱛᱮ ᱞᱟᱦᱟ ᱥᱮᱫ ᱠᱚ ᱞᱟᱦᱟᱜ, ᱚᱱᱟ ᱞᱟᱹᱜᱤᱫ ᱛᱮ ᱟᱹᱰᱤ ᱜᱟᱱ ᱮᱠᱴ ᱵᱮᱱᱟᱣ ᱠᱟᱱᱟ᱾ ᱢᱮᱱᱠᱷᱟᱱ ᱧᱮᱞ ᱧᱟᱢᱚᱜ ᱠᱟᱱᱟ, ᱡᱚᱠᱷᱚᱱ ᱜᱨᱟᱣᱩᱱᱰ ᱞᱮᱵᱮᱞ ᱨᱮ ᱡᱚᱠᱷᱚᱱ ᱪᱟᱞᱟᱣ ᱦᱩᱭᱩᱜ ᱠᱟᱱᱟ, ᱩᱱ ᱜᱷᱟᱹᱲᱤᱡ ᱫᱚ ᱱᱚᱰᱮ ᱧᱮᱞ ᱧᱟᱢᱚᱜ ᱠᱟᱱᱟ ᱡᱮ ᱚᱯᱷᱤᱥᱟᱨ ᱠᱚ ᱢᱮᱱᱫᱟ ᱡᱮ ᱱᱚᱣᱟ ᱫᱚ ᱥᱚᱝᱵᱤᱫᱷᱟᱱ ᱨᱮᱭᱟᱜ ᱠᱟᱛᱷᱟ, ᱱᱚᱰᱮ ᱟᱞᱚᱢ ᱨᱚᱲᱟ᱾ ᱤᱧ ᱥᱟᱶᱛᱮ ᱱᱤᱛᱚᱜ ᱠᱨᱤᱥᱱᱟ ᱦᱟᱸᱥᱫᱟ ᱜᱚᱢᱠᱮ ᱢᱮᱱᱟᱭ ᱠᱟᱫᱮᱭᱟ, ᱥᱟᱶᱛᱟ ᱥᱩᱥᱟᱹᱨᱤᱭᱟᱹ᱾ ᱤᱧ ᱫᱚᱦᱲᱟ ᱛᱤᱧ ᱪᱟᱞᱟᱜᱼᱟ᱾ ᱜᱚᱢᱠᱮ, ᱱᱤᱛᱚᱜ ᱡᱩᱫᱤ ᱧᱮᱞ ᱜᱟᱱᱚᱜᱼᱟ, ᱱᱚᱣᱟ ᱡᱟᱦᱟᱸ ᱯᱮᱥᱟ ᱮᱠᱴ ᱢᱮᱱᱟᱜ ᱠᱟᱫᱟ, ᱯᱮᱥᱟ ᱮᱠᱴ ᱪᱮᱛᱟᱱ ᱨᱮ ᱡᱩᱫᱤ ᱢᱮᱱᱟᱜ ᱠᱟᱫᱟ, ᱡᱟᱦᱟᱸ ᱞᱮᱠᱟ ᱵᱚᱱ ᱢᱮᱱ ᱠᱷᱟᱱ ᱫᱚ ᱰᱟᱭᱨᱮᱠᱴ ᱡᱩᱫᱤ ᱱᱚᱣᱟ ᱨᱟᱥᱴᱨᱚᱯᱚᱛᱤ ᱧᱮᱞᱮᱫ ᱠᱟᱱᱟᱭ, ᱨᱟᱥᱴᱨᱚᱯᱚᱛᱤ ᱥᱟᱶ ᱱᱚᱣᱟ ᱠᱟᱱᱮᱠᱥᱚᱱ ᱢᱮᱱᱟᱜ ᱠᱟᱫᱟ, ᱥᱟᱶᱛᱮ ᱨᱟᱥᱴᱨᱚᱯᱚᱛᱤ ᱡᱟᱦᱟᱸ ᱛᱤᱱᱟᱹᱜ ᱜᱮ ᱦᱚᱱᱚᱛ ᱨᱮᱱ ᱡᱟᱦᱟᱸ ᱛᱤᱱᱟᱹᱜ ᱜᱚᱵᱷᱚᱨᱱᱚᱨ ᱢᱮᱱᱟᱜ ᱠᱟᱜ ᱠᱚᱣᱟ, ᱩᱱᱠᱩ ᱥᱟᱶ ᱩᱱᱤᱭᱟᱜ ᱞᱤᱝᱠ ᱟᱯ ᱢᱮᱱᱟᱜ ᱛᱟᱭᱟ᱾ ᱟᱨ ᱢᱮᱱ ᱜᱟᱱᱚᱜᱼᱟ ᱡᱮ ᱢᱤᱫᱴᱟᱝ ᱯᱚᱱᱚᱛ ᱨᱮ ᱡᱟᱦᱟᱸ ᱞᱮᱠᱟ TAC ᱢᱮᱱᱫᱚ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱡᱟᱦᱟᱸ ᱢᱮᱱᱟᱜ ᱠᱟᱫᱟ, ᱛᱚ ᱱᱚᱣᱟ ᱨᱮ ᱢᱤᱫᱴᱮᱱ ᱫᱟᱭᱤᱛᱛᱚ ᱢᱮᱱᱟᱜ ᱠᱟᱱᱟ᱾ ᱛᱚ ᱱᱚᱣᱟ ᱨᱮ ᱩᱱᱠᱩᱣᱟᱜ ᱭᱳᱜᱽᱫᱟᱱ ᱪᱮᱫᱟᱜ ᱵᱟᱝ ᱧᱮᱞ ᱧᱟᱢᱚᱜ ᱠᱟᱱᱟ ᱜᱚᱢᱠᱮ? ᱱᱚᱣᱟ ᱨᱮᱫᱚ ᱚᱱᱟ ᱞᱟᱹᱜᱤᱫ ᱵᱟᱭ ᱜᱟᱱᱚᱜ ᱠᱟᱱᱟ᱾ ᱛᱮᱦᱮᱧ ᱟᱹᱵᱤᱱ ᱞᱤᱧ ᱢᱮᱛᱟ ᱵᱤᱱᱟ, ᱢᱤᱫᱴᱤᱡ ᱟᱨᱴᱤᱠᱮᱞ 154 ᱡᱩᱫᱤ ᱟᱨᱴᱤᱠᱮᱞ ᱵᱤᱱ ᱧᱮᱞᱟ, ᱚᱱᱟᱨᱮ ᱥᱯᱚᱥᱴᱚ ᱚᱞ ᱟᱠᱟᱱᱟ ᱡᱮ ᱚᱸᱰᱮ ᱫᱚ ᱥᱤᱰᱩᱞ ᱮᱨᱤᱭᱟ ᱞᱟᱹᱜᱤᱫ ᱡᱟᱦᱟᱸ ᱡᱮ ᱨᱟᱥᱴᱨᱚᱯᱚᱛᱤ ᱟᱨ ᱨᱟᱡᱽᱯᱟᱞ, ᱱᱩᱠᱤᱱᱟᱜ ᱡᱟᱦᱟᱸ ᱮᱠᱡᱤᱠᱤᱭᱩᱴᱤᱵᱷ ᱯᱟᱣᱟᱨ ᱢᱮᱱᱟᱜᱼᱟ, ᱱᱩᱠᱤᱱᱟᱜ ᱮᱠᱡᱤᱠᱤᱭᱩᱴᱤᱵᱷ ᱯᱟᱣᱟᱨ ᱵᱟᱭ ᱮᱠᱥᱴᱮᱱᱰ ᱟᱠᱟᱱᱟ, ᱮᱠᱥᱴᱮᱱᱥᱚᱱ ᱛᱟᱹᱠᱤᱱ ᱵᱟᱹᱱᱩᱜᱼᱟ᱾ ᱮᱠᱥᱴᱮᱱᱥᱚᱱ ᱵᱟᱹᱱᱩᱜ ᱟᱱ ᱠᱷᱟᱹᱛᱤᱨ ᱛᱮ ᱟᱹᱰᱤᱜᱟᱱ ᱱᱩᱠᱤᱱ ᱫᱚ ᱰᱟᱭᱨᱮᱠᱴ ᱠᱟᱹᱱᱩᱱ ᱵᱟᱹᱠᱤᱱ ᱵᱮᱱᱟᱣ ᱫᱟᱲᱮᱭᱟᱜᱼᱟ, ᱟᱵᱚ ᱪᱮᱛᱟᱱ ᱨᱮ ᱨᱩᱞ ᱵᱟᱹᱠᱤᱱ ᱫᱟᱲᱮᱭᱟᱜᱼᱟ, ᱨᱚᱲ ᱵᱟᱹᱠᱤᱱ ᱫᱟᱲᱮᱭᱟᱜᱼᱟ᱾ ᱞᱮᱠᱤᱱ ᱡᱟᱦᱟᱸ ᱜᱮ ᱵᱟᱹᱲᱤᱡᱚᱜᱼᱟ, ᱚᱱᱟ ᱵᱟᱹᱲᱤᱡ ᱠᱤᱱ ᱨᱩᱠᱷᱟᱹᱣ ᱫᱟᱲᱮᱭᱟᱜᱼᱟ, ᱤᱱᱟᱹ ᱫᱚ ᱛᱟᱹᱠᱤᱱ ᱫᱟᱲᱮ ᱢᱮᱱᱟᱜᱼᱟ᱾ ᱮᱠᱟᱞ᱾ ᱨᱩᱠᱷᱟᱹᱣ ᱫᱟᱲᱮᱭᱟᱜᱼᱟ ᱠᱤᱱ ᱵᱟᱹᱲᱤᱡᱟᱜ ᱫᱚ᱾ ᱮᱠᱟᱞ᱾ ᱞᱮᱠᱤᱱ ᱚᱱᱟ ᱵᱟᱹᱲᱤᱡ ᱚᱱᱟ ᱞᱟᱹᱜᱤᱫ ᱵᱟᱠᱚ ᱨᱩᱠᱷᱟᱹᱣ ᱫᱟᱲᱮᱭᱟᱜ ᱠᱟᱱᱟ ᱛᱮᱦᱮᱧ ᱦᱟᱹᱨᱤᱡ᱾ ᱵᱷᱟᱨᱚᱛ ᱨᱮ ᱜᱚᱵᱷᱚᱨᱱᱚᱨ ᱠᱚ ᱭᱟ ᱱᱩᱠᱩ ᱡᱟᱦᱟᱸ ᱜᱮ ᱟᱠᱚᱣᱟᱜ ᱨᱤᱯᱳᱨᱴᱤᱝ, ᱦᱟᱨ ᱢᱟᱹᱦᱱᱟᱹ ᱨᱤᱯᱳᱨᱴᱤᱝ ᱨᱮᱱᱟᱜ ᱛᱟᱠᱚ ᱢᱮᱱᱟᱜᱼᱟ, ᱵᱟᱠᱚ ᱨᱤᱯᱳᱨᱴᱤᱝᱟ᱾ ᱚᱱᱟ ᱞᱟᱹᱜᱤᱫ ᱛᱮ ᱡᱮ ᱱᱩᱠᱩ ᱫᱚ ᱡᱮᱛᱮ ᱥᱯᱚᱱᱥᱚᱨᱰ, ᱢᱟᱱᱮ ᱯᱚᱞᱤᱴᱤᱠᱟᱞ ᱥᱯᱚᱱᱥᱚᱨᱰ ᱠᱮᱱᱰᱤᱰᱮᱴ ᱠᱚ ᱛᱟᱦᱮᱱᱟ ᱛᱚ᱾ ᱟᱫᱚ ᱱᱩᱠᱩ ᱯᱚᱞᱤᱴᱤᱠᱟᱞ ᱜᱨᱟᱣᱩᱱᱰ ᱠᱷᱚᱱ ᱠᱚ ᱦᱤᱡᱩᱜᱼᱟ, ᱟᱨ ᱜᱚᱵᱷᱚᱨᱱᱚᱨ ᱠᱚ ᱭᱟ ᱯᱨᱮᱥᱤᱰᱮᱱᱴ ᱠᱚ, ᱚᱱᱟᱛᱮ ᱩᱱᱠᱩ ᱚᱱᱟ ᱡᱟᱦᱟᱸᱭ ᱜᱮ ᱴᱨᱟᱭᱵᱟᱞ ᱦᱤᱛ ᱨᱮ ᱚᱱᱟ ᱡᱟᱦᱟᱱᱟᱜ ᱜᱮ ᱵᱟᱠᱚ, ᱚᱱᱟ ᱠᱚ ᱯᱨᱚᱴᱮᱥᱴ ᱮᱜᱼᱟ, ᱵᱟᱠᱚ ᱚᱱᱟ ᱠᱚ ᱨᱩᱠᱷᱟᱹᱣᱮᱜᱼᱟ᱾ ᱯᱟᱨᱞᱟᱢᱮᱱᱴ ᱨᱮ ᱡᱟᱦᱟᱸ ᱠᱟᱹᱱᱩᱱ ᱵᱮᱱᱟᱜᱼᱟ ᱭᱟ ᱵᱤᱫᱷᱟᱱ ᱢᱚᱱᱰᱚᱞ ᱨᱮ ᱡᱟᱦᱟᱸ ᱵᱮᱱᱟᱜᱼᱟ, ᱚᱱᱟ ᱠᱟᱹᱱᱩᱱ ᱦᱚᱸ ᱟᱹᱵᱤᱱ ᱡᱟᱦᱟᱸ ᱡᱮ ᱯᱷᱤᱯᱛᱷ ᱥᱤᱰᱩᱞ ᱨᱮ ᱢᱮᱱᱟᱜᱼᱟ, ᱚᱱᱟ ᱟᱹᱵᱤᱱᱟᱜ ᱟᱨᱴᱤᱠᱮᱞ 244, ᱢᱟᱱᱮ ᱯᱟᱨᱴ 1 ᱨᱮᱱᱟᱜ ᱢᱟᱱᱮ ᱵᱷᱟᱜᱽ ᱠᱷᱟ ᱯᱟᱨᱟ 5 ᱨᱮ ᱢᱮᱱᱟᱜᱼᱟ᱾ ᱚᱱᱟ ᱟᱫᱷᱟᱨ ᱛᱮ ᱟᱡ ᱜᱚᱵᱷᱚᱨᱱᱚᱨ ᱟᱡᱟᱜ ᱥᱚᱵᱤᱵᱮᱠ ᱤᱥᱛᱮᱢᱟᱞ ᱠᱟᱛᱮ ᱚᱱᱟ ᱠᱟᱹᱱᱩᱱ ᱠᱷᱟᱨᱤᱡ ᱦᱚᱸᱭ ᱫᱟᱲᱮᱭᱟᱜᱼᱟᱭ, ᱟᱯᱥᱳᱥ ᱦᱚᱸ ᱫᱟᱲᱮᱭᱟᱜᱼᱟᱭ, ᱭᱟ ᱯᱩᱱᱚᱨᱵᱤᱪᱟᱨ ᱞᱟᱹᱜᱤᱫ ᱦᱚᱸᱭ ᱵᱷᱮᱡᱟ ᱫᱟᱲᱮᱭᱟᱜᱼᱟ᱾ ᱛᱚ ᱟᱡᱟᱜ ᱩᱱᱟᱹᱜ ᱯᱟᱣᱟᱨ ᱫᱚ ᱛᱟᱭ ᱢᱮᱱᱟᱜᱼᱟ, ᱞᱮᱠᱤᱱ ᱟᱡ ᱛᱮᱫ ᱛᱮ ᱠᱟᱹᱱᱩᱱ ᱡᱟᱦᱟᱸ ᱵᱮᱱᱟᱣ ᱨᱮᱱᱟᱜ, ᱚᱱᱟ ᱫᱚ ᱛᱟᱭ ᱵᱟᱹᱱᱩᱜ ᱟᱱᱟ, ᱟᱫᱮᱥ ᱫᱚ ᱵᱟᱭ ᱮᱢ ᱫᱟᱲᱮᱭᱟᱜᱼᱟ᱾ ᱟᱨᱴᱤᱠᱮᱞ 154 ᱱᱚᱣᱟᱭ ᱢᱮᱱᱮᱜᱼᱟ᱾ ᱟᱫᱚ ᱚᱱᱟ ᱠᱷᱟᱹᱛᱤᱨ ᱛᱮ ᱱᱚᱰᱮ ᱫᱚ ᱛᱮᱦᱮᱧ ᱡᱩᱫᱤ ᱟᱵᱚ ᱡᱮᱛᱮ ᱟᱹᱫᱤᱢ ᱠᱚ ᱟᱹᱭᱤᱱ ᱵᱚᱱ ᱪᱮᱫᱟ, ᱤᱱᱟᱹᱠᱷᱟᱱ ᱱᱩᱠᱩ DC, DM ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱡᱮᱛᱮ ᱵᱚᱱ ᱠᱟᱭᱫᱟ ᱫᱟᱲᱮᱭᱟᱠᱚᱣᱟ᱾ ᱟᱨ ᱢᱟᱭᱤᱱᱥ ᱢᱤᱱᱟᱨᱟᱞ ᱠᱚ ᱡᱟᱦᱟᱸ ᱛᱤᱱᱟᱹᱜ ᱢᱮᱱᱟᱜᱼᱟ, ᱡᱟᱦᱟᱸ ᱞᱩᱴ ᱦᱩᱭᱩᱜ ᱠᱟᱱᱟ, ᱱᱚᱣᱟ ᱠᱚ ᱟᱵᱚ ᱵᱚᱱ ᱢᱟᱹᱞᱤᱠ ᱦᱩᱭ ᱫᱟᱲᱮᱭᱟᱜᱼᱟ᱾ ᱥᱩᱯᱨᱤᱢ ᱠᱳᱨᱴ ᱟᱵᱚ ᱥᱟᱶ ᱢᱮᱱᱟᱭᱟ, ᱥᱩᱯᱨᱤᱢ ᱠᱳᱨᱴ ᱫᱚ ᱟᱵᱚᱣᱟᱜ ᱯᱷᱮᱵᱟᱨ ᱨᱮᱜᱮ ᱚᱨᱰᱟᱨᱟᱭ, ᱞᱮᱠᱤᱱ ᱟᱵᱚ ᱟᱹᱭᱤᱱ ᱵᱟᱵᱚᱱ ᱵᱟᱲᱟᱭ ᱠᱷᱟᱹᱛᱤᱨ ᱟᱨ ᱟᱵᱚᱨᱮᱱ ᱚᱱᱠᱟ ᱤᱢᱟᱱᱫᱟᱨ ᱩᱠᱤᱞ ᱟᱵᱚ ᱥᱚᱢᱟᱡᱽ ᱠᱷᱚᱱ ᱵᱟᱝ ᱠᱷᱟᱹᱛᱤᱨ ᱛᱮ ᱟᱵᱚ ᱱᱮᱭᱟᱭᱯᱟᱞᱤᱠᱟ ᱵᱟᱵᱚᱱ ᱥᱮᱱ ᱫᱟᱲᱮᱭᱟᱜ ᱠᱟᱱᱟ᱾ ᱟᱨ ᱵᱟᱝᱠᱷᱟᱱ ᱫᱚ ᱟᱵᱚᱣᱟᱜ ᱯᱚᱪᱷ ᱨᱮᱜᱮ ᱥᱩᱯᱨᱤᱢ ᱠᱳᱨᱴ ᱚᱨᱰᱟᱨᱮᱜᱼᱟᱭ ᱟᱨ ᱢᱮᱱᱟᱭᱟ᱾ ᱟᱫᱚ ᱟᱹᱞᱤᱧᱟᱜ ᱱᱚᱣᱟ ᱜᱮ ᱢᱮᱱ, ᱫᱮᱞᱟ ᱵᱚᱱ ᱪᱮᱸᱜᱷᱟᱜᱼᱟ, ᱫᱮᱞᱟ ᱵᱚᱱ ᱱᱚᱣᱟ ᱵᱚᱱ ᱥᱤᱠᱷᱱᱟᱹᱛᱚᱜᱼᱟ, ᱟᱹᱭᱤᱱ ᱠᱟᱹᱱᱩᱱ ᱱᱚᱣᱟ ᱡᱟᱦᱟᱸ ᱜᱮ ᱱᱚᱜᱼᱚᱭ ᱵᱷᱟᱨᱚᱛ ᱨᱮᱱᱟᱜ ᱥᱚᱝᱵᱤᱫᱷᱟᱱ ᱞᱤᱧ ᱫᱮᱠᱷᱟᱣᱮᱜᱼᱟ, ᱱᱚᱣᱟ ᱵᱚᱱ ᱪᱮᱫᱚᱜᱼᱟ᱾ ᱟᱨ ᱱᱚᱣᱟ ᱵᱚᱱ ᱪᱮᱫᱚᱜᱼᱟ ᱟᱨ ᱱᱚᱣᱟ ᱵᱚᱱ ᱯᱟᱲᱦᱟᱜᱼᱟ᱾ ᱱᱚᱣᱟ ᱛᱮᱜᱮ ᱫᱤᱥᱚᱢ ᱟᱹᱭᱤᱱ ᱪᱟᱞᱟᱜ, ᱱᱚᱣᱟ ᱛᱮᱜᱮ ᱪᱟᱞᱟᱜ ᱠᱟᱱᱟ᱾ ᱟᱨ ᱡᱟᱦᱟᱸᱭᱟᱜ ᱨᱚᱲ ᱟᱨ ᱡᱟᱦᱟᱸ ᱟᱫᱮᱥ ᱛᱮᱫᱚ ᱵᱟᱭ ᱪᱟᱞᱟᱜ ᱠᱟᱱᱟ᱾ ᱟᱫᱚ ᱚᱱᱟ ᱞᱟᱹᱜᱤᱫ ᱡᱩᱣᱟᱹᱱ ᱠᱚᱲᱟ ᱠᱚ ᱱᱚᱣᱟ ᱜᱮ ᱟᱹᱞᱤᱧ ᱯᱨᱮᱨᱚᱱᱟ ᱞᱤᱧ ᱮᱢᱟ ᱠᱚᱣᱟ ᱡᱮ ᱫᱮᱞᱟ ᱵᱚᱱ ᱚᱞ ᱯᱟᱲᱦᱟᱣ ᱥᱟᱶ ᱥᱟᱶᱛᱮ ᱫᱤᱥᱚᱢ ᱪᱮᱫ ᱛᱮ ᱪᱟᱞᱟᱜ ᱠᱟᱱᱟ ᱚᱱᱟ ᱵᱚᱱ ᱵᱟᱲᱟᱭ ᱧᱟᱢᱟ᱾ ᱫᱚᱥᱟᱨ ᱡᱤᱱᱤᱥ ᱦᱩᱭᱩᱜ ᱠᱟᱱᱟ, ᱚᱱᱟ ᱞᱟᱹᱜᱤᱫ ᱟᱵᱚᱣᱟᱜ ᱠᱟᱹᱱᱩᱱ ᱵᱟᱭ ᱞᱟᱹᱜᱩᱜ ᱠᱟᱱᱟ, ᱡᱮ ᱟᱵᱚ ᱫᱚ ᱟᱨᱛᱷᱤᱠ ᱨᱩᱯ ᱛᱮᱠᱚ ᱠᱟᱢᱡᱳᱨ ᱟᱠᱟᱫ ᱵᱚᱱᱟ, ᱟᱨᱛᱷᱤᱠ ᱨᱩᱯ ᱛᱮ ᱱᱚᱝᱠᱟ ᱠᱚ ᱠᱟᱢᱡᱳᱨ ᱴᱷᱤᱠ ᱟᱠᱟᱫ ᱵᱚᱱᱟ᱾ ᱤᱱᱟᱹᱠᱷᱟᱱ ᱚᱱᱟ ᱠᱟᱹᱡ ᱫᱷᱟᱨᱟ ᱱᱚᱣᱟ ᱵᱟᱠᱚ ᱢᱮᱱᱟ, ᱡᱟᱦᱟᱱᱟᱜ ᱜᱤᱰᱤᱭᱟᱫ ᱵᱤᱱ ᱠᱷᱟᱱ ᱥᱮᱛᱟ ᱞᱮᱠᱟ, ᱚᱱᱟ ᱨᱮᱜᱮ ᱛᱟᱭᱱᱚᱢ ᱵᱤᱱ ᱯᱷᱟᱥᱟᱣ ᱠᱚᱜᱼᱟ ᱟᱨ ᱵᱤᱱ ᱡᱷᱟᱹᱞᱤ ᱠᱚᱜᱼᱟ᱾ ᱟᱫᱚ ᱚᱱᱠᱟ ᱠᱟᱛᱮᱫ ᱟᱵᱚᱨᱮᱱ ᱚᱞ ᱯᱟᱲᱦᱟᱣ ᱦᱚᱲ ᱫᱚ ᱞᱟᱡ ᱟᱹᱥᱩᱞ ᱛᱮᱜᱮ 12 ᱵᱟᱡᱟᱜ ᱠᱟᱱᱟ, ᱤᱱᱟᱹᱠᱷᱟᱱ ᱟᱢᱟᱜ ᱦᱚᱠ ᱟᱹᱭᱫᱟᱹᱨᱤ ᱫᱚ ᱟᱢ ᱫᱚ ᱵᱟᱢ ᱴᱷᱤᱠᱟᱹ ᱫᱟᱲᱮᱭᱟᱜᱼᱟ ᱪᱮᱫ ᱛᱮ ᱟᱢᱮᱢ ᱮᱲᱮ ᱦᱚᱪᱚᱜ ᱠᱟᱱᱟ᱾ ᱟᱫᱚ ᱟᱹᱞᱤᱧ ᱫᱚ ᱱᱤᱡᱮᱨᱟᱜ ᱞᱟᱡ ᱟᱹᱥᱩᱞ ᱥᱟᱶᱛᱮ ᱦᱚᱸ ᱠᱟᱹᱡ ᱫᱷᱟᱨᱟ ᱟᱭᱤᱱ ᱠᱚ ᱮᱢᱟᱱ ᱠᱚᱞᱤᱧ ᱯᱟᱲᱦᱟᱣ ᱛᱮ, ᱟᱹᱞᱤᱧ ᱫᱚ ᱜᱚᱴᱟ ᱞᱤᱧ ᱥᱮᱴᱮᱨᱚᱜᱼᱟ᱾ ᱱᱚᱜᱼᱚᱭ ᱱᱟᱝ ᱨᱟᱸᱪᱤ ᱨᱮᱱᱟᱜ ᱡᱟᱦᱟᱸ ᱜᱮ ᱥᱚᱛᱭᱟᱜᱨᱚᱦᱚ ᱟᱱᱫᱳᱞᱚᱱ ᱪᱟᱞᱟᱜ ᱠᱟᱱᱟ, ᱟᱹᱞᱤᱧ ᱱᱚᱣᱟ ᱨᱮ ᱟᱹᱞᱤᱧ ᱟᱹᱰᱤ ᱢᱟᱱᱮ ᱮᱠᱴᱤᱵᱷ ᱵᱷᱟᱹᱜᱤᱫᱟᱨᱤ ᱛᱟᱹᱞᱤᱧ ᱢᱮᱱᱟᱜᱼᱟ᱾ ᱟᱨ ᱯᱨᱚᱛᱮᱠ ᱟᱹᱞᱤᱧ 2-3 ᱫᱤᱱ ᱪᱷᱟᱰᱟ ᱠᱟᱛᱮᱫ ᱜᱮ ᱟᱹᱞᱤᱧ ᱚᱸᱰᱮ ᱞᱤᱧ ᱮᱴᱮᱱᱰᱟ᱾ ᱦᱚᱞᱟ ᱵᱟᱨᱥᱤᱧ ᱞᱤᱧ ᱛᱟᱦᱮᱸ ᱠᱟᱱᱟ ᱚᱸᱰᱮ᱾ ᱜᱟᱯᱟ ᱦᱚᱸ, ᱜᱟᱯᱟ ᱢᱟᱨᱟᱝ ᱯᱨᱳᱜᱨᱟᱢ ᱢᱮᱱᱟᱜᱼᱟ ᱚᱸᱰᱮ᱾ ᱟᱨ ᱡᱟᱦᱟᱸᱭ ᱠᱚ ᱛᱮᱦᱮᱧ ᱵᱷᱳᱴ ᱨᱮ ᱵᱟᱠᱚ ᱢᱮᱥᱟ ᱟᱠᱟᱱᱟ, ᱚᱠᱟ ᱟᱹᱛᱩ ᱠᱚ ᱚᱸᱰᱮ ᱠᱚ ᱵᱟᱭᱠᱟᱴ ᱟᱠᱟᱜᱼᱟ, ᱩᱱᱠᱩ ᱦᱚᱲ ᱠᱚ ᱜᱟᱯᱟ ᱥᱟᱨᱦᱟᱣ ᱢᱮᱱᱟᱜᱼᱟ ᱚᱸᱰᱮ, ᱥᱟᱨᱦᱟᱣ ᱠᱚᱣᱟ᱾ ᱟᱨ ᱥᱟᱨᱦᱟᱣ ᱠᱟᱛᱮᱫ ᱜᱟᱯᱟ ᱨᱮᱞᱤ ᱦᱩᱭᱩᱜᱼᱟ, ᱦᱩᱭ ᱫᱟᱲᱮᱭᱟᱜᱼᱟ ᱜᱚᱵᱷᱚᱨᱱᱚᱨ ᱥᱟᱶ ᱦᱚᱸ ᱧᱟᱯᱟᱢ ᱨᱮᱱᱟᱜ ᱢᱮᱱᱟᱜᱼᱟ, ᱦᱩᱭᱩᱜᱼᱟ᱾ ᱟᱫᱚ ᱱᱚᱝᱠᱟ ᱢᱮᱱᱟᱜᱼᱟ ᱱᱚᱰᱮ ᱟᱹᱰᱤᱜᱟᱱ ᱡᱤᱱᱤᱥ᱾ ᱟᱭᱤᱱ ᱫᱚ ᱵᱷᱟᱨᱚᱛ ᱨᱮ ᱟᱵᱚ ᱥᱤᱰᱩᱞ ᱮᱨᱤᱭᱟ ᱞᱟᱹᱜᱤᱫ, ᱴᱨᱟᱭᱵᱟᱞ ᱠᱚ ᱞᱟᱹᱜᱤᱫ ᱫᱚ ᱥᱩᱨᱚᱠᱪᱷᱤᱛ ᱜᱮᱭᱟ, ᱟᱵᱚ ᱵᱚᱱ ᱥᱩᱨᱚᱠᱪᱷᱤᱛ ᱠᱚᱜ ᱜᱮᱭᱟ ᱦᱩᱱᱟᱹᱝ, ᱵᱟᱝ ᱵᱟᱲᱟᱭ ᱠᱷᱟᱹᱛᱤᱨ ᱛᱮ ᱟᱵᱚ ᱫᱚᱠᱚ ᱱᱚᱝᱠᱟᱭᱮᱫ ᱵᱚᱱᱟ᱾ ᱟᱨ ᱚᱱᱟᱛᱮ ᱜᱚᱵᱷᱚᱨᱱᱚᱨ ᱟᱨ ᱱᱩᱠᱤᱱ ᱯᱨᱮᱥᱤᱰᱮᱱᱴ, ᱱᱩᱠᱤᱱ ᱚᱱᱟᱨᱮ ᱵᱟᱹᱠᱤᱱ ᱦᱟᱥᱛᱟᱠᱷᱮᱯᱮᱜᱼᱟ᱾ ᱠᱟᱨᱚᱱ ᱫᱚ ᱱᱚᱣᱟ ᱠᱟᱱᱟ, ᱵᱟᱝ ᱵᱟᱲᱟᱭ, ᱟᱵᱚᱣᱟᱜ ᱵᱟᱝ ᱵᱟᱲᱟᱭ᱾ ᱮᱠᱟᱞ, ᱱᱚᱣᱟ ᱮᱠᱫᱚᱢ ᱥᱟᱹᱨᱤ ᱠᱟᱛᱷᱟ ᱵᱮᱱ ᱞᱟᱹᱭ ᱠᱮᱜᱼᱟ ᱜᱚᱢᱠᱮ᱾ ᱡᱟᱦᱟᱸ ᱞᱮᱠᱟ ᱵᱮᱱ ᱞᱟᱹᱭ ᱠᱮᱜᱼᱟ, ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱟᱹᱱ ᱟᱹᱨᱤ ᱢᱮᱱᱟᱜ ᱟᱠᱟᱫᱟ, ᱥᱟᱱᱟᱢ ᱟᱹᱱ ᱟᱹᱨᱤ ᱵᱟᱵᱚᱫ ᱛᱮ ᱵᱟᱲᱟᱭ ᱦᱩᱭᱩᱜ ᱞᱟᱹᱠᱛᱤ ᱠᱟᱱ ᱜᱮᱭᱟ᱾ ᱢᱮᱱ ᱜᱟᱱᱚᱜᱼᱟ ᱡᱮ ᱢᱤᱫᱴᱟᱝ ᱡᱩᱫᱤ ᱮᱨᱤᱭᱟ ᱨᱮ ᱡᱟᱦᱟᱸ ᱞᱮᱠᱟᱱᱟᱜ ᱱᱤᱛᱚᱜ ᱧᱮᱞ ᱧᱟᱢᱚᱜ ᱠᱟᱱᱟ ᱡᱮ ᱠᱷᱟᱥ ᱠᱟᱨᱛᱮ ᱢᱮᱱ ᱜᱟᱱᱚᱜᱼᱟ ᱡᱟᱦᱟᱸ ᱛᱤᱱᱟᱹᱜ ᱜᱮ ᱥᱤᱰᱤᱭᱩᱞ ᱴᱨᱟᱭᱤᱵᱽ ᱮᱨᱤᱭᱟ ᱠᱚᱨᱮ ᱢᱮᱱᱟᱜ ᱟᱠᱟᱫᱟ, ᱚᱱᱟ ᱠᱚᱨᱮ ᱵᱩᱨᱩ ᱫᱷᱤᱨᱤ ᱪᱟᱹᱴᱟᱹᱱᱤ ᱟᱨ ᱵᱟᱝ ᱟᱹᱰᱤ ᱜᱟᱱ ᱚᱱᱠᱟ ᱨᱮ ᱠᱷᱟᱱᱤᱡᱽ ᱥᱚᱢᱯᱚᱫᱟ ᱠᱚ ᱢᱮᱱᱟᱜ ᱟᱠᱟᱫᱟ᱾ ᱛᱚ ᱱᱚᱣᱟ ᱨᱮ ᱧᱮᱞ ᱧᱟᱢᱚᱜ ᱠᱟᱱᱟ ᱡᱮ ᱚᱱᱟ ᱠᱚ ᱴᱚᱴᱷᱟ ᱨᱮᱱ ᱟᱡ ᱞᱮᱠᱟᱛᱮ ᱢᱟᱹᱞᱤᱠ ᱟᱡ ᱠᱟᱱᱟᱭ, ᱪᱮᱫᱟᱜ ᱥᱮ ᱚᱱᱟ ᱠᱚ ᱴᱚᱴᱷᱟ ᱨᱮ ᱟᱭᱟᱜ ᱦᱟᱥᱟ ᱢᱮᱱᱟᱜᱼᱟ, ᱟᱨ ᱛᱤᱦᱤᱧ ᱜᱨᱟᱢ ᱥᱚᱵᱷᱟ ᱡᱟᱦᱟᱸ ᱢᱮᱱᱟᱜ ᱟᱠᱟᱫᱟ, ᱚᱱᱟ ᱨᱮᱱ ᱟᱡ ᱢᱟᱹᱞᱤᱠ ᱠᱟᱱᱟᱭ᱾ ᱛᱚ ᱢᱟᱹᱞᱤᱠ ᱢᱮᱱ ᱜᱟᱱᱚᱜᱼᱟ ᱡᱮ ᱚᱱᱟ ᱠᱚᱨᱮᱱ ᱴᱳᱴᱟᱞ ᱢᱟᱹᱞᱤᱠ ᱟᱡ ᱠᱟᱱᱟᱭ᱾ ᱛᱚ ᱢᱮᱱ ᱜᱟᱱᱚᱜᱼᱟ ᱡᱮ ᱚᱱᱟ ᱠᱚᱨᱮ ᱪᱤᱠᱟᱛᱮ ᱟᱭᱟᱜ ᱢᱮᱫ ᱥᱟᱢᱟᱝ ᱨᱮ ᱟᱭᱟᱜ ᱚᱲᱟᱜ ᱨᱮ ᱠᱩᱢᱵᱽᱲᱩ ᱦᱩᱭᱩᱜ ᱠᱟᱱᱟ, ᱱᱚᱣᱟ ᱡᱤᱱᱤᱥ ᱢᱮᱱ ᱜᱟᱱᱚᱜᱼᱟ ᱡᱮ ᱪᱮᱫᱟᱜ ᱥᱮ ᱱᱤᱛᱚᱜ ᱧᱮᱞ ᱜᱟᱱᱚᱜᱼᱟ ᱡᱮ ᱱᱤᱛᱚᱜ ᱵᱚᱱ ᱧᱮᱞ ᱠᱮᱜᱼᱟ ᱡᱮ ᱟᱹᱰᱤ ᱜᱟᱱ ᱴᱚᱴᱷᱟ ᱨᱮ ᱢᱮᱱ ᱜᱟᱱᱚᱜᱼᱟ ᱡᱮ ᱯᱟᱹᱠᱩᱲ ᱦᱩᱭᱱᱟ, ᱥᱟᱶᱛᱮ ᱫᱩᱢᱠᱟ ᱦᱩᱭᱱᱟ, ᱥᱟᱶᱛᱮ ᱥᱟᱱᱛᱟᱲ ᱯᱟᱨᱜᱟᱱᱟ ᱨᱮ ᱟᱹᱰᱤ ᱜᱟᱱ ᱴᱚᱴᱷᱟ ᱨᱮ ᱱᱚᱣᱟ ᱵᱟᱵᱚᱫ ᱛᱮ ᱡᱟᱦᱟᱸ ᱞᱮᱠᱟ ᱵᱚᱱ ᱱᱚᱣᱟ ᱴᱨᱟᱭᱤᱵᱽ ᱴᱤᱵᱷᱤ ᱦᱚᱛᱮᱡ ᱛᱮ ᱱᱚᱣᱟ ᱨᱤᱯᱳᱨᱴ ᱠᱟᱵᱷᱨᱮᱡᱽ ᱠᱟᱱ ᱛᱟᱦᱮᱱᱟ ᱡᱮ ᱱᱤᱛᱚᱜ ᱧᱮᱞ ᱧᱟᱢᱚᱜ ᱠᱟᱱᱟ ᱡᱮ ᱱᱚᱝᱠᱟᱱᱟᱜ ᱵᱮᱟᱭᱤᱱᱤ ᱞᱮᱠᱟᱛᱮ ᱠᱟᱹᱢᱤ ᱦᱚᱨᱟ ᱪᱟᱞᱟᱜ ᱠᱟᱱᱟ, ᱡᱟᱦᱟᱸ ᱨᱮ ᱧᱮᱞᱚᱜ ᱠᱟᱱᱟ ᱡᱮ ᱥᱟᱭ ᱥᱟᱭ ᱠᱷᱚᱱ ᱦᱚᱸ ᱡᱟᱹᱥᱛᱤ ᱴᱨᱟᱠ ᱵᱚᱞᱚᱜ ᱠᱟᱱᱟ ᱟᱨ ᱫᱤᱱᱟᱹᱢ ᱜᱮ ᱩᱰᱩᱠᱚᱜ ᱠᱟᱱᱟ᱾ ᱚᱱᱟ ᱠᱚᱨᱮᱱ ᱡᱟᱦᱟᱸ ᱛᱤᱱᱟᱹᱜ ᱜᱮ ᱨᱮᱭᱟᱛᱤ ᱢᱮᱱᱟᱜ ᱟᱠᱟᱫ ᱠᱚᱣᱟ, ᱢᱟᱹᱞᱤᱠ ᱨᱮᱭᱟᱛᱤ ᱢᱮᱱᱟᱜ ᱟᱠᱟᱫ ᱠᱚᱣᱟ, ᱢᱮᱱᱠᱷᱟᱱ ᱚᱱᱟ ᱨᱮᱱ ᱟᱥᱚᱞ ᱢᱟᱹᱞᱤᱠ ᱫᱚ ᱮᱠᱟᱞ ᱫᱤᱠᱩ ᱯᱩᱥᱤ ᱢᱮᱱᱟᱜ ᱟᱠᱟᱫ ᱠᱚᱣᱟ᱾ ᱱᱚᱝᱠᱟᱱᱟᱜ ᱪᱤᱛᱟᱹᱨ ᱵᱟᱨ ᱵᱟᱨ ᱵᱚᱱ ᱧᱮᱞ ᱫᱟᱲᱮᱭᱟᱜ ᱠᱟᱱᱟ᱾ ᱛᱤᱦᱤᱧ ᱱᱤᱡᱮᱨᱟᱜ ᱚᱲᱟᱜ ᱨᱮᱱ ᱱᱤᱡᱮᱨ ᱞᱮᱠᱟ ᱢᱟᱹᱞᱤᱠ ᱵᱟᱝ ᱠᱟᱛᱮ ᱮᱴᱟᱜ ᱦᱚᱲ ᱟᱢᱟᱜ ᱚᱲᱟᱜ ᱨᱮ ᱦᱮᱡ ᱠᱟᱛᱮ ᱠᱚ ᱢᱟᱹᱞᱤᱠᱚᱜ ᱠᱟᱱᱟ, ᱪᱮᱫᱟᱜ ᱥᱮ ᱟᱢ ᱚᱱᱟ ᱠᱚ ᱵᱟᱵᱚᱫ ᱛᱮ ᱟᱢ ᱡᱟᱹᱥᱛᱤ ᱵᱟᱢ ᱵᱟᱲᱟᱭᱟ᱾ ᱛᱤᱦᱤᱧ ᱢᱮᱱ ᱜᱟᱱᱚᱜᱼᱟ, ᱛᱤᱦᱤᱧ ᱱᱚᱝᱠᱟᱱᱟᱜ ᱪᱤᱛᱟᱹᱨ ᱵᱟᱨ ᱵᱟᱨ ᱜᱚᱢᱠᱮ ᱪᱮᱫᱟᱜ ᱧᱮᱞ ᱧᱟᱢᱚᱜ ᱠᱟᱱᱟ ᱡᱮ ᱛᱤᱦᱤᱧ ᱟᱢ ᱱᱤᱡᱮᱨ ᱚᱲᱟᱜ ᱨᱮᱜᱮ ᱟᱢ ᱢᱟᱹᱞᱤᱠ ᱞᱮᱠᱟᱛᱮ ᱵᱟᱢ ᱩᱯᱨᱩᱢ ᱵᱟᱹᱱᱩᱜ ᱛᱟᱢᱟ ᱜᱚᱢᱠᱮ? ᱵᱤᱞᱠᱩᱞ᱾ ᱟᱫᱚ ᱚᱱᱟ ᱛᱮᱜᱮ ᱱᱚᱜᱼᱚᱭ ᱡᱮ ᱛᱮᱦᱮᱧ ᱟᱵᱚ ᱢᱟᱹᱞᱤᱠ ᱞᱮᱠᱟ ᱵᱟᱵᱚᱱ ᱵᱩᱡᱷᱟᱹᱣᱮᱫᱼᱟ, ᱪᱮᱫ ᱞᱟᱹᱜᱤᱫ? ᱟᱨ ᱱᱩᱠᱩ ᱥᱚᱨᱠᱟᱨ ᱪᱮᱫᱟᱜ ᱱᱚᱣᱟ ᱨᱮ ᱫᱷᱮᱭᱟᱱ, ᱢᱟᱱᱮ, ᱡᱟᱹᱥᱛᱤ ᱮᱢᱮᱜᱼᱟᱭ, ᱡᱮ ᱱᱚᱣᱟ ᱟᱹᱫᱤᱵᱟᱹᱥᱤ ᱠᱚ ᱟᱞᱚ ᱠᱚ ᱴᱷᱤᱠᱟᱹᱭ ᱢᱟ? ᱚᱱᱟ ᱫᱚ ᱦᱩᱭᱩᱜ ᱠᱟᱱᱟ ᱵᱷᱳᱴ᱾ ᱡᱚᱠᱷᱚᱱ ᱡᱟᱦᱟᱸᱭ ᱦᱚᱲ ᱵᱷᱳᱴ ᱮ ᱮᱢᱟᱭ, ᱚᱱᱟ ᱫᱚ 1947 ᱤᱱᱰᱤᱭᱟᱱ ᱤᱱᱰᱤᱯᱮᱱᱰᱮᱱᱴ ᱮᱠᱴ, ᱡᱟᱦᱟᱸ ᱡᱮ ᱴᱨᱟᱱᱥᱯᱷᱟᱨ ᱚᱯᱷ ᱯᱟᱣᱟᱨ ᱦᱩᱭᱩᱜᱼᱟ ᱪᱮ, ᱴᱨᱟᱱᱥᱯᱷᱟᱨ ᱚᱯᱷ ᱯᱟᱣᱟᱨ ᱢᱟᱱᱮ ᱥᱟᱛᱛᱟ ᱠᱤ ᱦᱚᱥᱛᱟᱱᱛᱚᱨᱚᱱ ᱠᱚ ᱢᱮᱱᱟ ᱦᱤᱱᱫᱤ ᱛᱮ᱾ ᱡᱚᱠᱷᱚᱱ ᱜᱮ ᱟᱹᱵᱤᱱ ᱵᱷᱳᱴ ᱵᱤᱱ ᱮᱢ ᱠᱮᱜᱼᱟ, ᱱᱤᱛᱚᱜ ᱫᱚ ᱢᱮᱥᱤᱱ ᱦᱮᱡ ᱮᱱᱟ, ᱢᱮᱥᱤᱱ ᱨᱮ ᱚᱛᱟ ᱯᱚᱨᱮ ᱥᱟᱭᱤᱱ ᱦᱩᱭᱩᱜᱼᱟ ᱛᱚ ᱨᱮᱡᱤᱥᱴᱟᱨ ᱨᱮ, ᱡᱮ ᱤᱧ ᱯᱷᱟᱞᱟᱱᱟ ᱦᱚᱲ ᱛᱮᱦᱮᱧ ᱤᱧᱟᱹᱜ ᱚᱫᱷᱤᱠᱟᱨᱤᱧ ᱮᱢᱟᱫ ᱫᱮᱭᱟ, ᱢᱚᱛ, ᱤᱧᱟᱹᱜ ᱢᱚᱛ, ᱤᱪᱪᱷᱟ ᱚᱫᱷᱤᱠᱟᱨᱤᱧ ᱮᱢᱟᱫ ᱫᱮᱭᱟ᱾ ᱥᱟᱱᱟᱢ ᱞᱮᱠᱟᱱᱟᱜ ᱤᱪᱪᱷᱟ, ᱤᱧᱟᱹᱜ ᱤᱪᱪᱷᱟ ᱡᱟᱦᱟᱸ ᱛᱟᱦᱮᱱᱟ, ᱚᱱᱟ ᱡᱮᱛᱮ ᱤᱪᱪᱷᱟ ᱨᱮᱱᱟᱜ ᱚᱫᱷᱤᱠᱟᱨ ᱱᱩᱭᱤᱧ ᱮᱢᱟᱫ ᱫᱮᱭᱟ 5 ᱥᱮᱨᱢᱟ ᱞᱟᱹᱜᱤᱫ᱾ ᱛᱮᱦᱮᱧ ᱫᱚ ᱚᱱᱮ ᱚᱸᱰᱮ ᱠᱷᱚᱱ ᱜᱮᱵᱚᱱ ᱜᱩᱞᱟᱢᱚᱜ ᱠᱟᱱᱟ᱾ ᱠᱚᱱᱥᱴᱤᱴᱤᱭᱩᱥᱚᱱ ᱚᱠᱟ ᱨᱮᱦᱚᱸ ᱵᱟᱭ ᱢᱮᱱ ᱟᱠᱟᱫᱼᱟ ᱡᱮ ᱟᱢ ᱵᱷᱳᱴ ᱨᱮ ᱥᱮᱞᱮᱫᱚᱜ ᱢᱮ᱾ ᱟᱨ ᱱᱚᱛᱮ ᱥᱩᱯᱨᱤᱢ ᱠᱳᱨᱴ ᱮ ᱢᱮᱱᱮᱫᱼᱟ, ᱵᱷᱳᱴ ᱨᱮ ᱥᱮᱞᱮᱫ ᱯᱚᱨᱮ ᱫᱚ ᱟᱢ ᱫᱚ ᱵᱤᱨᱳᱫᱷ ᱫᱚ ᱵᱟᱢ ᱫᱟᱲᱮᱭᱟᱜᱼᱟ, ᱪᱮᱫᱟᱜ ᱥᱮ ᱟᱢᱟᱜ ᱛᱤ ᱫᱚ ᱜᱷᱟᱹᱲᱤᱡ ᱴᱷᱤᱠ ᱟᱠᱟᱱᱟ᱾ ᱟᱨ ᱱᱮᱛᱟ ᱠᱚ ᱚᱱᱟ ᱞᱟᱹᱜᱤᱫ, ᱟᱨ ᱱᱩᱠᱩ ᱯᱚᱞᱤᱴᱤᱥᱤᱭᱟᱱ ᱠᱚ, ᱪᱟᱦᱮ ᱱᱩᱠᱩ ᱵᱤᱭᱩᱨᱳᱠᱨᱮᱴᱥ ᱨᱮᱱ ᱡᱟᱦᱟᱸᱭ ᱡᱮ ᱰᱤᱥᱴᱨᱤᱠᱴ ᱤᱞᱮᱠᱥᱚᱱ ᱚᱯᱷᱤᱥᱟᱨ ᱡᱟᱦᱟᱸᱭ ᱠᱚ ᱛᱟᱦᱮᱱᱟ, ᱚᱱᱟ ᱵᱷᱳᱴ ᱦᱚᱪᱚ ᱞᱟᱹᱜᱤᱫ ᱯᱩᱨᱟᱹ ᱱᱚᱣᱟ ᱨᱮᱠᱚ ᱪᱮᱥᱴᱟᱭᱟ ᱡᱮ 100% ᱵᱷᱳᱴᱚᱜ ᱢᱟ, ᱟᱨ ᱱᱚᱣᱟ ᱨᱮ ᱦᱚᱲ ᱟᱞᱚ ᱠᱚ ᱴᱷᱤᱠᱟᱹᱭ ᱢᱟ ᱡᱮ ᱤᱧᱟᱹᱜ ᱚᱫᱷᱤᱠᱟᱨ ᱪᱮᱫ ᱞᱮᱠᱟᱨᱮ ᱪᱟᱞᱟᱜ ᱠᱟᱱᱟ᱾ ᱟᱫᱚ ᱚᱱᱟᱛᱮ ᱟᱵᱚ ᱫᱚᱠᱚ ᱱᱚᱝᱠᱟ ᱟᱠᱟᱫ ᱵᱚᱱᱟ, ᱛᱮᱦᱮᱧ ᱟᱵᱚ ᱫᱚ ᱪᱟᱥᱵᱟᱥ, ᱚᱛ ᱦᱟᱥᱟ ᱛᱮᱵᱚᱱ ᱠᱤᱥᱟᱹᱬ ᱜᱮᱭᱟ᱾ ᱨᱮᱸᱜᱮᱡ ᱫᱚ ᱚᱱᱟ ᱢᱚᱱᱮ ᱛᱮᱠᱚ ᱨᱮᱸᱜᱮᱡ ᱦᱚᱪᱚ ᱟᱠᱟᱫ ᱵᱚᱱᱟ᱾ ᱡᱮᱢᱚᱱ ᱠᱤᱥᱟᱹᱬ ᱦᱚᱲ ᱦᱚᱸ ᱱᱮᱛᱟᱨ ᱨᱟᱥᱚᱱ ᱠᱟᱨᱰ ᱠᱚ ᱮᱢᱟ ᱟᱠᱟᱫ ᱠᱚᱣᱟ᱾ ᱡᱩᱫᱤ ᱠᱤᱥᱟᱹᱬ ᱦᱚᱲ ᱨᱟᱥᱚᱱ ᱠᱟᱨᱰ ᱮᱢ ᱮᱢᱟᱭᱟ, ᱤᱱᱟᱹᱠᱷᱟᱱ ᱟᱡᱟᱜ ᱵᱟᱹᱫᱽ ᱨᱮ ᱠᱟᱹᱢᱤᱭᱟᱭ, ᱯᱷᱨᱤ ᱛᱮ 70 ᱠᱤᱞᱳ, 80 ᱠᱤᱞᱳ ᱧᱟᱢᱟᱭ᱾ ᱯᱮᱲᱟ ᱯᱚᱨᱤᱵᱟᱨ ᱫᱚ ᱤᱱᱟᱹᱠᱷᱟᱱ 70-80 ᱠᱤᱞᱳ ᱢᱟᱹᱦᱱᱟᱹᱭ ᱧᱟᱢᱟ᱾ ᱤᱱᱟᱹᱠᱷᱟᱱ ᱪᱮᱫᱟᱜ ᱮ ᱠᱟᱹᱢᱤᱭᱟ? ᱛᱚ ᱚᱛ ᱦᱟᱥᱟ ᱠᱷᱚᱱ ᱪᱷᱩᱰᱟᱹᱨ ᱞᱟᱹᱜᱤᱫ ᱚᱱᱮ ᱟᱢ ᱢᱟᱱᱥᱤᱠ ᱨᱩᱯ ᱛᱮ, ᱵᱚᱦᱚᱜ ᱛᱮ ᱟᱢᱮ ᱜᱩᱞᱟᱢ ᱠᱮᱫ ᱢᱮᱭᱟᱭ ᱟᱨ ᱟᱢ ᱨᱮᱸᱜᱮᱡ ᱠᱮᱫ ᱢᱮᱭᱟᱭ ᱡᱮ ᱤᱧ ᱫᱩᱧ ᱨᱮᱸᱜᱮᱡ ᱜᱮᱭᱟ ᱢᱮᱱᱛᱮ ᱚᱱᱟ ᱥᱟᱵᱤᱛ ᱜᱮᱭᱟ᱾ ᱮᱴᱟᱜ ᱯᱚᱱᱚᱛ ᱡᱟᱯᱟᱱ ᱠᱚᱨᱮ, ᱥᱤᱝᱜᱟᱯᱩᱨ ᱠᱚᱨᱮ ᱢᱟ ᱱᱚᱣᱟ ᱨᱟᱥᱚᱱ ᱠᱟᱨᱰ ᱵᱟᱠᱚ ᱮᱢᱟ ᱠᱚ ᱠᱟᱱᱟ ᱨᱟᱥᱚᱱ ᱢᱟ᱾ ᱚᱸᱰᱮ ᱢᱟ 30 ᱞᱟᱠᱷ, 40 ᱞᱟᱠᱷ, 50 ᱞᱟᱠᱷ, 1 ᱠᱟᱨᱳᱲ ᱦᱟᱹᱨᱤᱡ ᱞᱳᱱ ᱠᱚ ᱮᱢᱟ ᱠᱚ ᱠᱟᱱᱟ᱾ ᱪᱟᱹᱠᱨᱤ ᱫᱚ ᱵᱟᱝ, ᱵᱮᱵᱽᱥᱟᱭ ᱯᱮ᱾ ᱛᱚ ᱟᱹᱫᱤᱵᱟᱹᱥᱤ ᱠᱚ ᱪᱮᱫᱟᱜ ᱵᱟᱠᱚ ᱮᱢᱟ ᱠᱚ ᱠᱟᱱᱟ? ᱚᱛ ᱦᱟᱥᱟ ᱢᱮᱱᱟᱜ, ᱟᱞᱮ ᱞᱮᱠᱟᱱ ᱠᱚᱲᱟ ᱠᱚ ᱮᱢᱟ ᱞᱮ ᱢᱟ ᱥᱮᱫᱟ᱾ ᱤᱧ ᱫᱮᱠᱷᱟᱣ ᱟᱠᱚᱣᱟᱹᱧ ᱡᱮ ᱟᱹᱫᱤᱵᱟᱹᱥᱤ ᱦᱚᱸᱞᱮ ᱞᱟᱦᱟ ᱫᱟᱲᱮᱭᱟᱜᱼᱟ᱾ ᱟᱫᱚ ᱛᱮᱦᱮᱧ ᱵᱮᱝᱠ ᱚᱯᱷᱤᱥᱟᱨ ᱠᱚ, ᱡᱟᱦᱟᱸ ᱜᱮ ᱢᱮᱱᱮᱡᱟᱨ ᱠᱚ ᱢᱮᱱᱟᱜ ᱠᱚᱣᱟ, ᱟᱹᱫᱤᱵᱟᱹᱥᱤ ᱠᱚᱫᱚ ᱥᱟᱹᱨᱤ ᱥᱟᱹᱨᱤ ᱠᱟᱛᱷᱟ ᱵᱟᱠᱚ ᱞᱟᱹᱭ ᱟᱠᱚᱣᱟ᱾ ᱟᱨ ᱞᱳᱱ ᱵᱟᱝ ᱮᱢ ᱞᱟᱹᱜᱤᱫ ᱫᱩᱱᱤᱭᱟᱹ ᱵᱷᱳᱨ ᱨᱮᱱᱟᱜ ᱟᱹᱵᱤᱱ ᱟᱭᱤᱱᱮ ᱞᱟᱹᱭ ᱟᱹᱵᱤᱱᱟ᱾ ᱟᱨ ᱟᱹᱞᱤᱧ ᱟᱹᱰᱤᱜᱟᱱ ᱴᱨᱮᱱᱤᱝ ᱞᱤᱧ ᱦᱟᱛᱟᱣ ᱟᱠᱟᱫᱼᱟ ᱛᱚ, ᱟᱫᱚ ᱱᱩᱠᱩ ᱵᱟᱠᱚ ᱥᱣᱚᱨᱳᱡᱽᱜᱟᱨ ᱨᱮ ᱴᱨᱮᱱᱤᱝ ᱟᱹᱰᱤᱜᱟᱱ ᱞᱤᱧ ᱦᱟᱛᱟᱣ ᱟᱠᱟᱫᱼᱟ᱾ ᱜᱟᱵᱽᱵᱷᱭᱚ ᱵᱤᱠᱟᱥ, ᱢᱟᱱᱮ ᱜᱟᱹᱭ ᱟᱹᱥᱩᱞ ᱨᱮᱱᱟᱜ, ᱰᱮᱭᱨᱤ ᱯᱷᱟᱨᱢ ᱨᱮᱱᱟᱜ ᱢᱮᱱᱟᱜᱼᱟ, ᱥᱩᱠᱨᱤ ᱢᱮᱨᱚᱢ ᱟᱹᱥᱩᱞ ᱨᱮᱱᱟᱜ ᱴᱨᱮᱱᱤᱝ ᱢᱮᱱᱟᱜᱼᱟ, ᱥᱟᱨᱴᱤᱯᱷᱤᱠᱮᱴ ᱛᱟᱹᱞᱤᱧ᱾ ᱟᱨ ᱵᱮᱝᱠ ᱨᱮᱵᱤᱱ ᱪᱟᱞᱟᱜ, ᱞᱳᱱ ᱜᱮ ᱵᱟᱭ ᱮᱢᱟ ᱵᱤᱱᱟ᱾ ᱟᱫᱚ ᱟᱹᱞᱤᱧ ᱢᱟᱨᱣᱟᱲᱤ ᱠᱚᱞᱤᱧ ᱠᱩᱞᱤ ᱠᱮᱫ ᱠᱚᱣᱟ, "ᱵᱷᱟᱹᱭ, ᱱᱚᱣᱟ ᱨᱮᱱᱟᱜ ᱠᱷᱮᱞᱟ ᱪᱮᱫ ᱠᱟᱱᱟ? ᱪᱮᱫ ᱞᱮᱠᱟᱛᱮ ᱞᱳᱱ ᱠᱚ ᱮᱢᱚᱜᱼᱟ?" ᱟᱵᱚᱨᱮᱱ ᱥᱟᱱᱛᱟᱲ ᱟᱹᱰᱤᱜᱟᱱ ᱵᱮᱝᱠ ᱚᱯᱷᱤᱥᱟᱨ ᱢᱮᱱᱟᱜ ᱠᱚᱣᱟ, ᱛᱤᱥ ᱦᱚᱸ ᱱᱚᱣᱟ ᱟᱹᱵᱤᱱ ᱠᱟᱣᱩᱱᱥᱤᱞᱤᱝ ᱨᱮ ᱵᱟᱠᱚ ᱞᱟᱹᱭ ᱟᱠᱚᱣᱟ ᱥᱟᱱᱛᱟᱲ ᱜᱤᱫᱽᱨᱟᱹ ᱠᱚ ᱞᱳᱱ ᱪᱮᱫ ᱞᱮᱠᱟ ᱛᱮᱠᱚ ᱦᱟᱛᱟᱣᱟ ᱟᱨ ᱞᱳᱱ ᱨᱮᱱᱟᱜ ᱯᱨᱚᱵᱷᱤᱡᱚᱱ ᱪᱮᱫ ᱢᱮᱱᱟᱜᱼᱟ᱾ ᱟᱫᱚ ᱟᱹᱞᱤᱧ ᱢᱤᱫ ᱦᱚᱲᱮ ᱞᱟᱹᱭᱟᱫ ᱞᱤᱧᱟ ᱡᱮ ᱱᱚᱣᱟ, ᱡᱮ ᱚᱱᱟ ᱞᱟᱹᱜᱤᱫ ᱜᱮ ᱟᱹᱫᱤᱵᱟᱹᱥᱤ ᱵᱟᱠᱚ ᱮᱢᱟ ᱵᱚᱱᱟ ᱞᱳᱱ᱾ ᱢᱮᱱ ᱡᱤᱱᱤᱥ ᱫᱚ ᱱᱚᱣᱟ ᱠᱟᱱᱟ ᱡᱮ ᱟᱹᱫᱤᱵᱟᱹᱥᱤ ᱫᱚ ᱱᱚᱣᱟ ᱫᱤᱥᱚᱢ ᱨᱮᱱ ᱢᱟᱹᱞᱤᱠ ᱠᱟᱱᱟ ᱵᱚᱱ᱾ ᱟᱨ ᱢᱟᱹᱞᱤᱠ ᱴᱷᱮᱱ ᱠᱷᱚᱱ ᱡᱚᱵᱚᱨᱡᱚᱥᱛᱤ ᱯᱩᱭᱥᱟᱹ ᱵᱟᱭ ᱦᱟᱛᱟᱣ ᱠᱮᱭᱟ, ᱦᱟᱥᱟ ᱛᱟᱹᱵᱤᱱ ᱵᱟᱭ ᱢᱚᱨᱜᱮᱡᱽ ᱫᱟᱲᱮᱭᱟᱜᱼᱟ᱾ ᱤᱱᱟᱹᱠᱷᱟᱱ ᱵᱤᱡᱽᱱᱮᱥ ᱵᱮᱯᱟᱨ ᱟᱹᱵᱤᱱ ᱡᱟᱦᱟᱸᱭ ᱠᱚ ᱩᱱᱠᱩ ᱠᱚ ᱟᱬᱜᱚ ᱟᱠᱟᱱᱟ ᱛᱮᱦᱮᱧ, ᱡᱟᱦᱟᱸᱭ ᱴᱷᱮᱱ ᱵᱟᱵᱟᱣᱟᱜ ᱯᱩᱭᱥᱟᱹ ᱢᱮᱱᱟᱜᱼᱟ, ᱯᱚᱨᱤᱵᱟᱨᱟᱜ, ᱟᱫᱚ ᱱᱚᱣᱟ ᱯᱚᱨᱤᱵᱟᱨ ᱯᱩᱭᱥᱟᱹ ᱢᱤᱫ ᱫᱷᱟᱣ ᱵᱤᱱ ᱰᱩᱵᱟᱹᱣ ᱞᱮᱱᱠᱷᱟᱱ ᱛᱟᱭᱱᱚᱢ ᱵᱤᱱ ᱵᱚᱛᱚᱨᱚᱜᱼᱟ ᱵᱤᱱ, ᱴᱷᱟᱱᱰᱟᱜᱼᱟ᱾ ᱟᱫᱚ ᱚᱱᱟᱛᱮ ᱱᱩᱠᱩ ᱢᱟᱨᱣᱟᱲᱤ ᱠᱚ ᱵᱤᱡᱽᱱᱮᱥᱟ, ᱚᱱᱟ ᱫᱚ ᱯᱟᱵᱽᱞᱤᱠ ᱯᱩᱭᱥᱟᱹ ᱠᱟᱱᱟ᱾ ᱟᱨ ᱯᱟᱵᱽᱞᱤᱠ ᱯᱩᱭᱥᱟᱹ ᱫᱚ ᱰᱩᱵᱟᱹᱣᱮᱱ ᱡᱟᱦᱟᱸᱭᱮᱱ, ᱟᱨᱦᱚᱸ ᱯᱩᱭᱥᱟᱹᱭ ᱮᱢᱟ ᱵᱤᱱᱟ ᱵᱮᱝᱠ ᱵᱟᱞᱟ ᱡᱮ ᱟᱨᱦᱚᱸ ᱮᱦᱚᱵ ᱢᱮ, ᱟᱞᱚᱢ ᱵᱚᱱᱫᱚᱭᱟ ᱵᱤᱡᱽᱱᱮᱥ, ᱤᱧ ᱯᱩᱭᱥᱟᱹᱧ ᱮᱢᱟᱢ ᱠᱟᱱᱟ᱾ ᱢᱟᱱᱮ ᱞᱚᱥ ᱮᱱᱠᱷᱟᱱ ᱟᱡᱟᱜ, ᱯᱨᱚᱯᱷᱤᱴ ᱮᱱᱠᱷᱟᱱ ᱟᱹᱵᱤᱱᱟᱜ᱾ ᱢᱟᱱᱮ ᱟᱹᱰᱤ ᱵᱷᱟᱹᱜᱤ ᱥᱤᱥᱴᱮᱢ ᱢᱮᱱᱟᱜᱼᱟ᱾ ᱟᱫᱚ ᱱᱚᱣᱟ ᱥᱤᱥᱴᱮᱢ ᱵᱟᱠᱚ ᱞᱟᱹᱞᱟᱹᱭᱟ᱾ ᱟᱫᱚ ᱟᱹᱞᱤᱧ ᱫᱚ ᱢᱟᱨᱣᱟᱲᱤ ᱥᱟᱶ ᱦᱚᱸᱞᱤᱧ ᱜᱟᱛᱮᱜᱼᱟ, ᱚᱱᱟ ᱛᱮᱠᱚ ᱞᱟᱹᱭ ᱟᱠᱟᱣᱟᱫ ᱞᱤᱧ᱾ ᱟᱫᱚ ᱟᱹᱞᱤᱧ ᱫᱚ ᱚᱱᱟ ᱛᱮᱞᱤᱧ ᱵᱤᱡᱽᱱᱮᱥ ᱟᱠᱟᱫ ᱛᱮ, ᱵᱤᱡᱽᱱᱮᱥ ᱮᱫ ᱛᱮ, ᱚᱱᱟᱛᱮ ᱢᱟᱨᱣᱟᱲᱤ ᱥᱟᱶ ᱞᱤᱧ ᱜᱟᱛᱮᱜᱼᱟ᱾ ᱟᱫᱚ ᱱᱚᱣᱟ ᱠᱚ ᱞᱟᱹᱭ ᱟᱹᱞᱤᱧ ᱡᱮ ᱢᱟᱢᱞᱟ ᱫᱚ ᱱᱚᱣᱟ ᱠᱟᱱᱟ, ᱫᱤᱥᱚᱢ ᱨᱮᱱ ᱟᱯᱮ ᱫᱚ ᱢᱟᱹᱞᱤᱠ ᱠᱟᱱᱟ ᱯᱮ᱾ ᱟᱫᱚ ᱢᱟᱹᱞᱤᱠ ᱴᱷᱮᱱ ᱠᱷᱚᱱ ᱢᱟ ᱡᱚᱵᱚᱨ ᱵᱟᱭ ᱦᱟᱛᱟᱣ ᱠᱮᱭᱟ᱾ ᱡᱚᱵᱚᱨ ᱵᱟᱭ ᱦᱟᱛᱟᱣ ᱠᱮᱭᱟ᱾ ᱮᱠᱟᱞ, ᱜᱚᱝᱠᱮ, ᱡᱟᱦᱟᱸ ᱞᱮᱠᱟ ᱵᱮᱱ ᱢᱮᱱ ᱠᱟᱜ ᱡᱮ ᱚᱱᱟ ᱞᱟᱹᱜᱤᱫ ᱛᱮ ᱟᱵᱚ ᱦᱮᱸ, ᱦᱳᱭ, ᱦᱳᱭ, ᱞᱟᱹᱭ ᱵᱮᱱ ᱜᱚᱝᱠᱮ᱾ ᱦᱮᱸ᱾ ᱦᱮᱸ, ᱚᱱᱟᱛᱮ ᱟᱵᱚ ᱫᱚ ᱵᱷᱟᱨᱚᱛ ᱨᱮ ᱛᱮᱦᱮᱧ ᱫᱚ ᱵᱟᱠᱚ ᱢᱮᱱᱟ ᱯᱤᱪᱷᱲᱟᱯᱟᱱ, ᱞᱟᱛᱟᱨ ᱨᱮ ᱟᱨ ᱯᱟᱹᱪᱷᱞᱟᱹ ᱨᱮᱠᱚ ᱫᱚᱦᱚ ᱟᱠᱟᱫ ᱵᱚᱱᱟ, ᱛᱟᱠᱤ ᱟᱞᱚ ᱵᱚᱱ ᱴᱷᱤᱠᱟᱹᱭ ᱢᱟ ᱡᱮ ᱵᱷᱟᱨᱚᱛ ᱨᱮᱱ ᱢᱟᱹᱞᱤᱠ ᱠᱟᱱᱟ ᱠᱚ, ᱱᱩᱠᱩ ᱫᱚ ᱠᱤᱥᱟᱹᱬ ᱦᱚᱲ ᱠᱟᱱᱟ ᱠᱚ᱾ ᱩᱱᱟᱹᱜ ᱩᱱᱟᱹᱜ ᱦᱟᱥᱟ ᱛᱟᱵᱚᱱ ᱢᱮᱱᱟᱜᱼᱟ, ᱢᱟᱱᱮ 20 ᱮᱠᱚᱲ, 25 ᱮᱠᱚᱲ ᱛᱟᱵᱚᱱ ᱢᱮᱱᱟᱜᱼᱟ, ᱮᱱ ᱨᱮᱦᱚᱸ ᱪᱮᱫᱟᱜ ᱨᱮᱸᱜᱮᱡ? ᱟᱫᱚ ᱟᱹᱞᱤᱧ ᱱᱚᱣᱟ ᱞᱤᱧ ᱮᱱᱟᱞᱤᱥᱤᱥᱟ ᱡᱮ ᱨᱮᱸᱜᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱠᱚᱛᱚ ᱜᱟᱱ ᱱᱚᱜᱼᱚᱭ ᱡᱮ ᱢᱮᱱᱮᱫᱼᱟ ᱠᱚ ᱨᱮᱸᱜᱮᱡ ᱛᱮ, ᱱᱚᱜᱼᱚᱭ ᱡᱮ ᱨᱮᱸᱜᱮᱡ ᱪᱟᱵᱟᱜ ᱞᱟᱹᱜᱤᱫ ᱨᱟᱥᱚᱱ ᱠᱟᱨᱰ, ᱵᱟᱝ ᱠᱟᱱᱟ᱾ ᱨᱮᱸᱜᱮᱡ ᱪᱟᱵᱟᱜ ᱞᱟᱹᱜᱤᱫ ᱫᱚ ᱵᱟᱝ, ᱩᱱᱤ ᱫᱚ ᱨᱮᱸᱜᱮᱡ ᱵᱮᱱᱟᱣ ᱞᱟᱹᱜᱤᱫ ᱠᱟᱱᱟ ᱨᱟᱥᱚᱱ ᱠᱟᱨᱰ᱾ ᱱᱚᱣᱟ ᱠᱨᱚᱱᱳᱞᱚᱡᱤ ᱠᱟᱱᱟ ᱥᱚᱨᱠᱟᱨᱟᱜ᱾ ᱟᱨ ᱚᱱᱟᱜᱮ 70 ᱥᱟᱞ ᱠᱷᱚᱱᱮ ᱪᱟᱞᱟᱣᱮᱫᱼᱟ ᱱᱚᱣᱟ ᱨᱟᱥᱚᱱ ᱭᱳᱡᱚᱱᱟ, ᱛᱟᱠᱤ ᱵᱷᱟᱨᱚᱛ ᱨᱮᱱ ᱦᱚᱲ ᱟᱞᱚ ᱠᱚ ᱴᱷᱤᱠᱟᱹᱭ ᱢᱟ, 4 ᱜᱷᱚᱱᱴᱟ, 5 ᱜᱷᱚᱱᱴᱟ ᱠᱚ ᱞᱟᱭᱤᱱ ᱠᱚᱜᱼᱟ᱾ ᱡᱩᱫᱤ ᱟᱹᱵᱤᱱ 9 ᱵᱟᱡᱟ ᱠᱷᱚᱱ 4 ᱵᱟᱡᱟ ᱦᱟᱹᱨᱤᱡ ᱞᱟᱭᱤᱱ ᱮ ᱞᱟᱜᱟᱣ ᱠᱚᱜᱼᱟ, ᱜᱚᱢᱠᱮ, ᱤᱱᱟᱹ ᱠᱷᱟᱱ ᱩᱭᱦᱟᱹᱨ ᱵᱤᱱ, ᱩᱱᱤᱭᱟᱜ ᱛᱟᱭ ᱫᱤᱱ ᱵᱷᱳᱨ ᱨᱮᱱᱟᱜ ᱡᱟᱦᱟᱸᱭ ᱜᱮ ᱢᱚᱡᱽᱫᱩᱨᱤ 400-500 ᱴᱟᱠᱟᱭ ᱠᱟᱢᱟᱣᱟ ᱦᱩᱱᱟᱹᱝ, ᱚᱱᱟ ᱛᱟᱭ ᱞᱚᱥ ᱮᱱᱟ᱾ ᱱᱤᱭᱟᱹ ᱫᱷᱟᱣ ᱟᱹᱞᱤᱧ ᱞᱤᱧ ᱧᱮᱞ ᱠᱮᱫ ᱠᱚᱣᱟ, ᱢᱤᱫ ᱦᱟᱯᱛᱟ ᱦᱟᱹᱨᱤᱡ ᱦᱚᱲ ᱞᱟᱭᱤᱱ ᱨᱮᱠᱚ ᱛᱟᱦᱮᱸ ᱠᱟᱱᱟ ᱨᱟᱥᱚᱱ ᱦᱟᱛᱟᱣ ᱞᱟᱹᱜᱤᱫ᱾ ᱤ-ᱯᱚᱥ ᱢᱮᱥᱤᱱ ᱛᱮ ᱱᱮᱛᱟᱨ ᱢᱟ ᱱᱟᱦᱟᱜ ᱵᱟᱭᱳᱢᱮᱴᱨᱤᱠ ᱢᱮᱱᱟᱜᱼᱟ᱾ ᱛᱚ ᱚᱱᱠᱟ ᱱᱚᱣᱟ ᱠᱚ ᱥᱤᱥᱴᱮᱢ ᱟᱠᱟᱫ ᱠᱚ, ᱛᱟᱠᱤ ᱦᱚᱲ ᱩᱱᱤ ᱫᱤᱱ ᱵᱷᱳᱨᱮ ᱛᱤᱸᱜᱩ ᱠᱚᱜ ᱢᱟ, ᱨᱮᱸᱜᱮᱡ ᱦᱚᱲ ᱫᱚ ᱛᱟᱹᱦᱩᱭ ᱨᱮᱸᱜᱮᱡ ᱪᱟᱵᱟᱜᱼᱟ᱾ ᱟᱫᱚ ᱟᱹᱞᱤᱧ ᱞᱤᱧ ᱢᱮᱛᱟ ᱠᱚᱜᱮᱭᱟ, ᱟᱫᱚ ᱟᱯᱮ ᱯᱮ ᱨᱮᱸᱜᱮᱡ ᱜᱮᱭᱟ, ᱞᱟᱭᱤᱱ ᱨᱮ ᱛᱤᱸᱜᱩ ᱠᱚᱜ ᱯᱮ, ᱥᱚᱨᱠᱟᱨᱮ ᱧᱮᱞ ᱯᱮ ᱨᱮᱸᱜᱮᱡ ᱦᱚᱲ ᱠᱟᱱᱟ ᱯᱮ᱾ ᱵᱮᱠᱩᱵ ᱠᱚ ᱢᱮᱛᱟ ᱠᱚ ᱠᱟᱹᱱᱟᱹᱧ, ᱟᱯᱮ 40 ᱞᱟᱠᱷ ᱜᱟᱱ ᱠᱚᱭᱮ ᱯᱮ ᱥᱮ, ᱟᱯᱮ ᱜᱤᱫᱽᱨᱟᱹ ᱡᱟᱦᱟᱸᱭ ᱯᱟᱲᱦᱟᱣ ᱟᱠᱟᱫ ᱩᱱᱤ ᱨᱳᱡᱽᱜᱟᱨ ᱞᱟᱹᱜᱤᱫ ᱠᱚᱭ ᱦᱚᱪᱚᱭ ᱯᱮ, ᱯᱩᱭᱥᱟᱹ ᱮᱢᱚᱜ ᱢᱟᱭ ᱥᱚᱨᱠᱟᱨ, ᱵᱟᱭ ᱮᱢᱟ ᱯᱮᱭᱟ᱾ ᱚᱱᱟ ᱨᱟᱥᱚᱱ ᱞᱟᱹᱜᱤᱫ ᱫᱚ ᱢᱮᱱ ᱱᱮᱛᱟᱜᱤᱨᱤᱭᱟᱠᱚ᱾ ᱨᱟᱥᱚᱱ ᱫᱚᱠᱟᱱ ᱠᱷᱚᱱ ᱜᱮ ᱨᱟᱡᱽᱱᱤᱛᱤ ᱮᱦᱚᱵᱚᱜ ᱠᱟᱱᱟ ᱵᱷᱟᱨᱚᱛ ᱨᱮ᱾ ᱢᱮᱱ ᱡᱤᱱᱤᱥ ᱱᱚᱣᱟ ᱠᱟᱱᱟ᱾ ᱮᱠᱟᱞ, ᱜᱚᱢᱠᱮ, ᱨᱟᱥᱚᱱ ᱫᱚᱠᱟᱱ ᱠᱷᱚᱱ ᱟᱨ ᱢᱤᱫᱴᱮᱱ ᱡᱤᱱᱤᱥ ᱢᱮᱱᱟᱜ ᱠᱟᱫᱟ ᱜᱚᱢᱠᱮ, ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ ᱡᱮ ᱱᱤᱛᱚᱜ ᱡᱟᱦᱟᱸ ᱞᱮᱠᱟ ᱢᱮᱱᱟᱜ ᱠᱟᱜ ᱵᱚᱱᱟ ᱡᱮ ᱥᱮᱫᱟᱭ ᱠᱷᱚᱱ ᱵᱚᱱ ᱟᱸᱡᱚᱢ ᱟᱹᱜᱩ ᱠᱟᱜ ᱠᱟᱱᱟ ᱡᱮ ᱟᱹᱫᱤᱢ ᱦᱚᱲ ᱠᱚᱫᱚ ᱨᱟᱹᱥᱠᱟᱹ ᱨᱮᱠᱚ ᱛᱟᱦᱮᱱᱟ᱾ ᱢᱮᱱ ᱜᱟᱱᱚᱜᱼᱟ, ᱨᱟᱹᱥᱠᱟᱹ ᱛᱚ ᱮᱠᱟᱞ ᱛᱟᱦᱮᱱ ᱞᱟᱹᱠᱛᱤ ᱠᱟᱱ ᱜᱮᱭᱟ, ᱢᱮᱱᱠᱷᱟᱱ ᱨᱟᱹᱥᱠᱟᱹ ᱛᱟᱭᱚᱢ ᱨᱮ ᱡᱟᱦᱟᱸ ᱞᱮᱠᱟᱱᱟᱜ ᱪᱟᱞᱟᱜ ᱠᱟᱱᱟ, ᱡᱟᱦᱟᱸ ᱞᱮᱠᱟᱱᱟᱜ ᱦᱩᱭᱩᱜ ᱠᱟᱱᱟ, ᱡᱟᱦᱟᱸ ᱞᱮᱠᱟᱱᱟᱜ ᱮᱴᱠᱮᱴᱚᱬᱮ ᱦᱩᱭᱩᱜ ᱠᱟᱱᱟ, ᱚᱱᱟ ᱦᱚᱸ ᱡᱟᱸᱜᱮ ᱫᱟᱨᱟᱢ ᱮᱠᱟᱞ ᱞᱟᱹᱠᱛᱤ ᱠᱟᱱ ᱜᱮᱭᱟ᱾ ᱛᱤᱦᱤᱧ ᱡᱩᱫᱤ ᱟᱢ ᱴᱷᱮᱱ ᱡᱚᱢᱟᱜ ᱢᱮᱱᱟᱜ ᱠᱟᱫᱟ, ᱟᱢ ᱫᱚᱢ ᱨᱟᱹᱥᱠᱟᱹᱭᱮᱫ ᱠᱟᱱᱟ ᱡᱮ ᱜᱟᱯᱟ ᱪᱮᱫ ᱞᱮᱠᱟᱧ ᱡᱚᱢᱟ, ᱱᱚᱣᱟ ᱮᱠᱟᱞ ᱛᱤᱱᱟᱹᱜ ᱩᱭᱦᱟᱹᱨ ᱞᱟᱹᱠᱛᱤ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱮᱠᱟᱞ ᱢᱤᱫᱴᱟᱝ ᱟᱹᱛᱩ ᱢᱩᱫᱽᱨᱮ ᱡᱩᱫᱤ ᱢᱤᱫᱴᱟᱝ ᱦᱚᱲ ᱡᱩᱫᱤ ᱡᱟᱦᱟᱱᱟᱜ ᱠᱷᱟᱹᱛᱤᱨ ᱛᱮᱜᱮ ᱟᱠᱚ ᱯᱩᱨᱟᱹ ᱟᱹᱛᱩ ᱨᱮᱱ ᱦᱚᱲ ᱮᱯᱮᱨᱦᱮᱸᱰᱮᱡ ᱥᱤᱨᱡᱟᱹᱣ ᱮᱱᱟ, ᱮᱯᱮᱨᱦᱮᱸᱰᱮᱡ ᱥᱤᱨᱡᱟᱹᱣ ᱠᱟᱛᱮ ᱵᱟᱱᱟᱨ ᱟᱹᱛᱩ ᱠᱚ ᱦᱟᱹᱴᱤᱧ ᱪᱟᱵᱟᱭᱮᱱᱟ ᱢᱤᱫᱴᱟᱝ ᱦᱩᱰᱤᱧ ᱜᱟᱞᱢᱟᱨᱟᱣ ᱠᱷᱟᱹᱛᱤᱨ ᱛᱮ, ᱢᱤᱫᱴᱟᱝ ᱦᱩᱰᱤᱧ ᱠᱟᱛᱷᱟ ᱤᱫᱤ ᱠᱟᱛᱮ᱾ ᱛᱚ ᱢᱮᱱ ᱜᱟᱱᱚᱜᱼᱟ ᱡᱮ ᱱᱚᱣᱟ ᱨᱮ ᱤᱭᱩᱱᱤᱴᱤ ᱡᱟᱦᱟᱸ ᱢᱮᱱᱟᱜ ᱠᱟᱫᱟ, ᱱᱚᱣᱟ ᱨᱮ ᱡᱟᱦᱟᱸ ᱢᱤᱫᱴᱟᱝ ᱡᱟᱦᱟᱸ ᱡᱩᱢᱤᱫ ᱨᱮᱭᱟᱜ ᱡᱟᱦᱟᱸ ᱠᱟᱛᱷᱟ ᱦᱤᱡᱩᱜ ᱠᱟᱱᱟ, ᱱᱚᱣᱟ ᱨᱮ ᱵᱟᱹᱱᱩᱜ ᱠᱟᱫᱟ᱾ ᱛᱤᱦᱤᱧ ᱦᱩᱭ ᱫᱟᱲᱮᱭᱟᱜᱼᱟ ᱯᱟᱞᱮ ᱠᱷᱟᱱ ᱱᱩᱭ ᱱᱚᱣᱟ ᱠᱟᱛᱷᱟ ᱞᱟᱹᱜᱤᱫ ᱛᱮ ᱵᱟᱭ ᱡᱩᱢᱤᱫᱚᱜ ᱠᱟᱱᱟ, ᱦᱟᱹᱱᱤ ᱦᱟᱱᱟ ᱠᱟᱛᱷᱟ ᱞᱟᱹᱜᱤᱫ ᱵᱟᱭ ᱡᱩᱢᱤᱫᱚᱜ ᱠᱟᱱᱟ᱾ ᱡᱩᱢᱤᱫ ᱦᱚᱪᱚ ᱨᱮᱭᱟᱜ ᱢᱤᱫᱴᱟᱝ ᱟᱹᱰᱤ ᱢᱟᱨᱟᱝ ᱵᱷᱮᱜᱟᱨ ᱢᱤᱫᱴᱟᱝ ᱡᱟᱦᱟᱸ ᱯᱞᱟᱱᱤᱝ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱛᱚ ᱱᱚᱣᱟ ᱜᱮ ᱥᱟᱢᱮᱞᱟᱭ ᱥᱮᱫ ᱛᱮ ᱟᱵᱮᱱᱟᱜ ᱢᱚᱪᱟ ᱛᱮᱞᱤᱧ ᱟᱸᱡᱚᱢ ᱥᱟᱱᱟᱭᱮᱫ ᱞᱤᱧᱟ ᱜᱚᱢᱠᱮ᱾ ᱛᱮᱦᱮᱧ ᱟᱹᱞᱤᱧ ᱥᱚᱢᱟᱡᱽ ᱨᱮᱦᱚᱸ ᱞᱤᱧ ᱠᱟᱹᱢᱤᱭᱟ, ᱢᱟᱹᱡᱷᱤ ᱠᱚ ᱯᱟᱨᱜᱟᱱᱟ ᱠᱚ ᱛᱟᱞᱟ ᱨᱮᱦᱚᱸ ᱞᱤᱧ ᱠᱟᱹᱢᱤ ᱠᱟᱱᱟ᱾ ᱟᱫᱚ ᱟᱹᱞᱤᱧ ᱟᱹᱰᱤ ᱫᱷᱟᱣ ᱯᱟᱨᱜᱟᱱᱟ ᱠᱚᱣᱟᱜ ᱵᱤᱪᱟᱹᱨ ᱛᱟᱞᱟᱨᱮ ᱱᱚᱣᱟ ᱠᱟᱛᱷᱟ ᱞᱤᱧ ᱫᱚᱦᱚ ᱠᱮᱜᱼᱟ ᱡᱮ ᱯᱟᱨᱜᱟᱱᱟ ᱜᱚᱢᱠᱮ ᱭᱟ ᱢᱟᱹᱡᱷᱤ ᱜᱚᱢᱠᱮ ᱠᱚ, ᱡᱩᱫᱤ ᱥᱟᱱᱛᱟᱲ ᱥᱟᱶᱛᱟ ᱩᱱᱟᱹᱜ ᱥᱚᱨᱮᱥ ᱥᱟᱶᱛᱟ ᱥᱚᱢᱟᱡᱽ ᱠᱟᱱᱟ ᱛᱟᱵᱚᱱ, ᱡᱩᱫᱤ ᱟᱵᱚ ᱱᱚᱣᱟ ᱵᱟᱧᱪᱟᱣ ᱠᱮᱴᱮᱡ ᱫᱚᱦᱚ ᱥᱟᱱᱟᱭᱮᱫ ᱵᱚᱱᱟ, ᱮᱱᱠᱷᱟᱱ ᱫᱚ ᱠᱟᱹᱡ ᱩᱭᱦᱟᱹᱨ ᱯᱮ ᱛᱟᱵᱚᱱ ᱡᱮᱞᱮᱧ ᱫᱷᱟᱨᱟ᱾ ᱪᱮᱫᱟᱜ ᱟᱵᱚ ᱥᱟᱶᱛᱟ ᱥᱚᱢᱟᱡᱽ ᱛᱮᱦᱮᱧ ᱨᱟᱹᱯᱩᱫᱚᱜ ᱠᱟᱱᱟ, ᱪᱷᱤᱛᱤ ᱵᱤᱛᱤᱜ ᱠᱟᱱᱟ? ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱠᱟᱹᱡ ᱠᱟᱹᱡ ᱠᱟᱛᱷᱟ ᱨᱮ, ᱱᱤᱛᱚᱜ ᱜᱮᱵᱮᱱ ᱞᱟᱹᱭᱮᱫ, ᱠᱟᱹᱡ ᱠᱟᱹᱡ ᱠᱟᱛᱷᱟ ᱨᱮ ᱦᱚᱲ ᱠᱚᱵᱚᱱ ᱢᱤᱫ ᱪᱟᱨᱮᱡ ᱥᱟᱦᱟ ᱠᱚᱣᱟ ᱵᱚᱱ᱾ ᱟᱫᱚ ᱟᱹᱞᱤᱧᱟᱜ ᱢᱮᱱ ᱫᱚ, ᱡᱩᱫᱤ ᱡᱟᱦᱟᱸᱭ ᱦᱚᱲ ᱵᱟᱭ ᱵᱩᱡᱷᱟᱹᱣᱮᱫᱼᱟ, ᱵᱩᱡᱷᱟᱹᱣ ᱨᱮᱱᱟᱜ ᱵᱚᱱ ᱪᱮᱥᱴᱟᱭᱟ᱾ ᱟᱹᱞᱤᱧ ᱢᱟ ᱡᱟᱦᱟᱸ ᱛᱤᱱᱟᱹᱜ ᱵᱤᱪᱟᱹᱨ ᱞᱤᱧ ᱪᱟᱞᱟᱣ ᱟᱠᱟᱱᱟ, ᱵᱟᱝ ᱵᱩᱡᱷᱟᱹᱣ ᱨᱮᱱᱟᱜ ᱥᱟᱣᱟᱞ ᱜᱮ ᱵᱟᱹᱱᱩᱜ ᱟᱱᱟ᱾ ᱵᱩᱡᱷᱟᱹᱣ ᱦᱚᱲ, ᱛᱮᱦᱮᱧ ᱚᱞ ᱯᱟᱲᱦᱟᱣ ᱦᱚᱲ ᱫᱚ ᱥᱚᱢᱟᱡᱽ ᱨᱮ ᱵᱟᱝ ᱠᱚ ᱫᱩᱲᱩᱵ ᱠᱟᱱ ᱠᱷᱟᱹᱛᱤᱨ, ᱵᱟᱝ ᱠᱚ ᱫᱩᱲᱩᱵ ᱠᱟᱱ ᱠᱷᱟᱹᱛᱤᱨ ᱢᱟᱹᱡᱷᱤ ᱠᱚ ᱮᱢᱟᱱ ᱠᱚ ᱡᱟᱦᱟᱸᱭ ᱜᱮ ᱢᱟᱯᱟᱡᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱦᱩᱰᱤᱧ ᱦᱩᱰᱤᱧ ᱥᱚᱢᱚᱥᱥᱟ ᱠᱚ ᱵᱟᱠᱚ ᱥᱚᱢᱟᱫᱷᱟᱱ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱥᱚᱢᱟᱡᱽ ᱨᱟᱹᱯᱩᱫ ᱤᱫᱤᱜ ᱠᱟᱱᱟ᱾ ᱫᱤᱠᱩ ᱯᱨᱚᱛᱷᱟ ᱵᱚᱞᱚᱱ ᱠᱟᱱᱟ᱾ ᱯᱩᱞᱤᱥ ᱯᱨᱚᱥᱟᱥᱚᱱ ᱟᱨ ᱟᱹᱵᱤᱱᱟᱜ ᱠᱳᱨᱴ ᱠᱟᱪᱷᱟᱹᱨᱤ ᱰᱷᱮᱨ ᱠᱚ ᱫᱟᱹᱲᱮᱜᱼᱟ ᱦᱚᱲ᱾ ᱵᱟᱝᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱵᱚᱣᱟᱜ ᱥᱚᱢᱟᱡᱽ ᱨᱮ ᱱᱩᱱᱟᱹᱜ ᱪᱮᱦᱨᱟ ᱵᱮᱵᱚᱥᱛᱷᱟ ᱢᱮᱱᱟᱜᱼᱟ, ᱟᱹᱫᱤᱢ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ, ᱡᱮ ᱟᱵᱚ ᱡᱟᱦᱟᱸ ᱞᱮᱠᱟᱱᱟᱜ ᱜᱮ ᱢᱟᱨᱟᱝ ᱢᱟᱨᱟᱝ ᱥᱚᱢᱚᱥᱥᱟ ᱥᱚᱢᱟᱫᱷᱟᱱᱚᱜ ᱠᱟᱱᱟ, ᱥᱚᱢᱟᱫᱷᱟᱱ ᱨᱮᱱᱟᱜ ᱠᱮᱯᱟᱥᱤᱴᱤ ᱢᱮᱱᱟᱜᱼᱟ᱾ ᱞᱮᱠᱤᱱ ᱟᱵᱚᱨᱮᱱ ᱢᱟᱹᱡᱷᱤ ᱠᱚ ᱚᱱᱟ ᱞᱟᱭᱤᱠ ᱱᱤᱛᱚᱜ ᱵᱟᱹᱱᱩᱜ ᱠᱚᱣᱟ᱾ ᱯᱟᱨᱜᱟᱱᱟ ᱠᱚ ᱚᱱᱟ ᱞᱟᱭᱤᱠ ᱵᱟᱹᱱᱩᱜ ᱠᱚᱣᱟ᱾ ᱠᱷᱟᱹᱞᱤ ᱵᱟᱯᱞᱟ ᱵᱤᱦᱟᱹ, ᱪᱷᱩᱛ ᱪᱷᱟᱹᱴᱭᱟᱹᱨ, ᱢᱚᱱᱱᱟ ᱜᱷᱚᱨᱱᱟ, ᱵᱟᱥ ᱱᱤᱭᱟᱹ ᱠᱟᱹᱢᱤ ᱦᱟᱹᱨᱤᱡ ᱜᱮᱠᱚ ᱩᱭᱦᱟᱹᱨᱮᱜᱼᱟ᱾ ᱟᱞᱮᱭᱟᱜ ᱫᱚ ᱱᱤᱭᱟᱹ ᱜᱮ ᱠᱟᱹᱢᱤ, ᱡᱮ ᱥᱟᱶᱛᱟ ᱪᱤᱠᱟ ᱠᱮᱴᱮᱡᱚᱜᱼᱟ, ᱱᱚᱣᱟ ᱨᱮᱱᱟᱜ ᱚᱠᱟ ᱨᱮᱦᱚᱸ ᱥᱮᱢᱤᱱᱟᱨ ᱨᱮ ᱵᱟᱝ ᱠᱚ ᱪᱟᱨᱪᱟᱭᱟ ᱟᱵᱚᱨᱮᱱ ᱫᱚ᱾ ᱱᱚᱣᱟ ᱨᱮᱱᱟᱜ ᱫᱚ ᱵᱟᱝ ᱠᱚ ᱪᱟᱨᱪᱟᱭᱮᱫᱟ᱾ ᱚᱱᱟ ᱞᱟᱹᱜᱤᱫ ᱥᱚᱢᱟᱡᱽ ᱛᱮᱦᱮᱧ, ᱥᱮᱫᱟᱭ ᱫᱚ ᱯᱤᱸᱰᱟᱹ ᱫᱩᱲᱩᱵ ᱛᱟᱦᱮᱸ ᱠᱟᱱᱟ, ᱦᱟᱯᱲᱟᱢ ᱠᱚ ᱟᱹᱰᱤ ᱱᱟᱭ ᱱᱟᱯᱟᱭ ᱞᱟᱠᱪᱟᱨ ᱠᱚ ᱞᱟᱹᱭ ᱛᱟᱦᱮᱸᱫ᱾ ᱞᱮᱠᱤᱱ ᱛᱮᱦᱮᱧ ᱚᱠᱚᱭᱮ ᱞᱟᱹᱭ ᱟᱵᱤᱱᱟ? ᱚᱞ ᱯᱟᱲᱦᱟᱣ ᱦᱚᱲ ᱯᱤᱸᱰᱟᱹ ᱨᱮ ᱵᱟᱭ ᱫᱩᱲᱩᱵᱼᱟ᱾ ᱟᱹᱞᱤᱧ ᱞᱮᱠᱟᱱ ᱦᱚᱲ, ᱟᱹᱞᱤᱧ ᱫᱚ ᱯᱟᱜᱽᱞᱟᱭᱤᱡ ᱞᱮᱠᱟ ᱜᱚᱴᱟ ᱞᱤᱧ ᱫᱟᱬᱟᱱᱟ᱾ ᱟᱹᱞᱤᱧ ᱚᱲᱟᱜ ᱨᱮᱦᱚᱸ ᱵᱟᱹᱞᱤᱧ ᱛᱟᱦᱮᱸ ᱴᱷᱤᱠᱚᱜᱼᱟ᱾ ᱡᱟᱦᱟᱸ ᱨᱮᱜᱮ ᱠᱚ ᱦᱚᱦᱚ ᱜᱚᱫ ᱟᱹᱞᱤᱧᱟ, "ᱫᱮᱞᱟ ᱠᱨᱤᱥᱱᱟ ᱵᱟᱹᱵᱩ, ᱦᱮᱡ ᱧᱚᱜᱚᱜ ᱢᱮ, ᱠᱟᱹᱡ ᱱᱚᱣᱟ ᱞᱟᱹᱭ ᱟᱞᱮ ᱢᱮ᱾" ᱟᱫᱚ ᱚᱸᱰᱮ ᱦᱚᱸ ᱦᱟᱲᱟᱢ ᱠᱚᱦᱚᱸ ᱠᱚᱲᱟ ᱠᱚᱧ ᱞᱟᱹᱭ ᱟᱠᱚᱣᱟ ᱡᱮ ᱪᱮᱫ ᱞᱮᱠᱟ ᱥᱚᱢᱟᱡᱽ ᱨᱮ ᱛᱮᱦᱮᱧ ᱥᱟᱶᱛᱟ ᱨᱮ ᱛᱟᱦᱮᱸ ᱦᱩᱭᱩᱜᱼᱟ᱾ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ ᱵᱚᱱ ᱠᱮᱴᱮᱡ ᱫᱟᱲᱮᱭᱟᱜᱼᱟ ᱥᱚᱢᱟᱡᱽ᱾ ᱟᱵᱚ ᱥᱚᱢᱟᱡᱽ ᱫᱚ ᱟᱹᱰᱤ ᱥᱚᱨᱮᱥ ᱜᱮᱭᱟ ᱟᱨ ᱟᱹᱰᱤ ᱵᱚᱱ, ᱢᱟᱱᱮ, ᱟᱪᱟᱨ ᱵᱤᱪᱟᱹᱨ ᱛᱟᱵᱚᱱ ᱟᱹᱰᱤ ᱱᱟᱯᱟᱭ᱾ ᱟᱫᱚ ᱟᱹᱞᱤᱧᱟᱜ ᱢᱮᱱ ᱫᱚ ᱱᱚᱣᱟ ᱵᱷᱟᱨᱚᱛ ᱡᱟᱠᱟᱛ ᱨᱮᱱ ᱡᱟᱦᱟᱸ ᱛᱤᱱᱟᱹᱜ ᱜᱮ ᱟᱹᱫᱤᱢ ᱥᱟᱱᱛᱟᱲ ᱢᱮᱱᱟᱜ ᱵᱚᱱᱟ, ᱫᱮᱞᱟᱝ ᱵᱚᱱ ᱯᱟᱹᱴᱷᱩᱣᱟᱹ ᱠᱚᱲᱟ ᱠᱚ ᱡᱟᱦᱟᱸᱭ ᱠᱚ ᱪᱟᱹᱠᱨᱤ ᱵᱟᱹᱠᱨᱤ ᱠᱟᱱ ᱨᱮᱦᱚᱸ ᱯᱮ, ᱵᱟᱯᱮ ᱪᱟᱹᱠᱨᱤ ᱵᱟᱹᱠᱨᱤ ᱠᱟᱱ ᱨᱮᱦᱚᱸ, ᱥᱟᱶᱛᱟ ᱞᱟᱹᱜᱤᱫ ᱫᱮᱞᱟᱝ ᱵᱚᱱ ᱠᱟᱹᱡ ᱫᱷᱟᱨᱟ 1 ᱜᱷᱚᱱᱴᱟ ᱥᱚᱢᱚᱭ ᱮᱢ ᱢᱟ᱾ 1 ᱜᱷᱚᱱᱴᱟ ᱥᱚᱢᱚᱭ ᱵᱚᱱ ᱮᱢᱟ, ᱯᱩᱨᱟᱹ ᱤᱛᱤᱦᱟᱥ ᱟᱵᱚᱣᱟᱜ ᱵᱷᱟᱨᱚᱛ ᱡᱟᱠᱟᱛ ᱪᱮᱫ ᱵᱤᱥᱥᱚ ᱨᱮᱱ ᱱᱚᱝᱠᱟᱱ ᱢᱟᱱᱣᱟ ᱠᱟᱱᱟ ᱵᱚᱱ ᱟᱹᱫᱤᱵᱟᱹᱥᱤ ᱥᱟᱱᱛᱟᱲ ᱫᱚ᱾ ᱟᱵᱚᱣᱟᱜ ᱞᱟᱭ ᱞᱟᱠᱪᱟᱨ, ᱮᱱᱮᱡ ᱥᱮᱨᱮᱧ, ᱢᱟᱱᱮ ᱟᱵᱚᱣᱟᱜ ᱡᱮᱢᱚᱱ ᱵᱷᱟᱥᱟ ᱢᱮᱱᱟᱜ ᱛᱟᱵᱚᱱᱟ, ᱥᱚᱝᱥᱠᱨᱤᱛᱤ ᱢᱮᱱᱟᱜ ᱛᱟᱵᱚᱱᱟ, ᱱᱩᱱᱟᱹᱜ ᱨᱤᱪ, ᱵᱟᱠᱚ ᱠᱤᱥᱟᱹᱬ ᱥᱚᱢᱟᱡᱽ ᱠᱟᱱᱟ ᱛᱟᱵᱚᱱ, ᱟᱹᱰᱤ ᱠᱤᱥᱟᱹᱬ ᱥᱚᱢᱟᱡᱽ ᱠᱟᱱᱟ᱾ ᱟᱹᱰᱤ ᱚᱱᱟᱛᱮ ᱜᱚᱨᱵᱚ ᱞᱤᱧ ᱵᱩᱡᱷᱟᱹᱣᱟ ᱡᱮ ᱥᱟᱱᱛᱟᱲ ᱞᱮᱠᱟ ᱫᱚ ᱮᱴᱟᱜ ᱫᱚ ᱚᱠᱟ ᱨᱮᱦᱚᱸ ᱵᱟᱹᱱᱩᱜ ᱠᱚᱣᱟ ᱫᱩᱱᱤᱭᱟᱹ ᱨᱮ᱾ ᱟᱫᱚ ᱟᱹᱞᱤᱧ ᱫᱚ ᱚᱱᱟ ᱛᱮᱞᱤᱧ ᱡᱟᱦᱟᱸᱭ ᱜᱮᱞᱤᱧ ᱢᱮᱛᱟ ᱠᱚᱣᱟ, ᱵᱚᱭᱦᱟ, ᱥᱟᱱᱛᱟᱲ ᱥᱚᱢᱟᱡᱽ ᱞᱮᱠᱟ ᱫᱚ ᱮᱴᱟᱜ ᱥᱚᱢᱟᱡᱽ ᱵᱟᱹᱱᱩᱜᱼᱟ᱾ ᱫᱩᱞᱟᱹᱲ ᱢᱮ ᱥᱟᱱᱛᱟᱲ ᱥᱚᱢᱟᱡᱽ, ᱟᱯᱱᱟᱨ ᱢᱮ ᱥᱟᱱᱛᱟᱲ ᱥᱚᱢᱟᱡᱽ, ᱟᱢᱟᱜ ᱨᱟᱭᱨᱤᱛ ᱛᱮ ᱪᱟᱞᱟᱜ ᱢᱮ, ᱱᱚᱣᱟ ᱛᱮᱜᱮ ᱟᱢᱮᱢ ᱞᱟᱦᱟᱜᱼᱟ᱾ ᱮᱠᱟᱞ ᱜᱚᱢᱠᱮ, ᱟᱹᱰᱤ ᱱᱟᱯᱟᱭ ᱠᱟᱛᱷᱟ ᱵᱮᱱ ᱞᱟᱹᱭ ᱠᱮᱜᱼᱟ᱾ ᱢᱮᱱ ᱜᱟᱱᱚᱜᱼᱟ ᱡᱮ ᱡᱟᱦᱟᱸ ᱞᱮᱠᱟᱱᱟᱜ ᱟᱵᱮᱱᱟᱜ ᱠᱟᱛᱷᱟ ᱵᱮᱱ ᱞᱟᱹᱭ ᱠᱮᱜᱼᱟ, ᱡᱮ ᱢᱮᱱ ᱜᱟᱱᱚᱜᱼᱟ ᱡᱮ ᱱᱤᱡᱮᱨᱟᱜ ᱡᱟᱦᱟᱸ ᱛᱤᱱᱟᱹᱜ ᱜᱮ ᱠᱩᱨᱩᱢᱩᱴᱩ ᱚᱱᱛᱚᱨ ᱢᱚᱱᱮ ᱠᱷᱚᱱ ᱟᱹᱜᱩ ᱞᱟᱹᱠᱛᱤ ᱠᱟᱱᱟ, ᱡᱮ ᱪᱮᱫ ᱞᱮᱠᱟᱛᱮ ᱫᱤᱥᱚᱢ ᱡᱟᱦᱟᱸ ᱞᱮᱠᱟ ᱵᱚᱫᱚᱞᱚᱜ ᱠᱟᱱᱟ, ᱚᱱᱠᱟ ᱜᱮ ᱱᱤᱡᱮ ᱦᱚᱸ ᱵᱚᱫᱚᱞᱚᱜ ᱦᱩᱭᱩᱜ ᱛᱟᱵᱚᱱᱟ᱾ ᱡᱟᱦᱟᱸ ᱛᱤᱱᱟᱹᱜ ᱜᱮ ᱠᱩᱨᱩᱢᱩᱴᱩ ᱦᱩᱭᱩᱜ ᱠᱟᱱᱟ, ᱡᱟᱦᱟᱸ ᱛᱤᱱᱟᱹᱜ ᱜᱮ ᱮᱯᱮᱨᱦᱮᱸᱰᱮᱡ ᱦᱩᱭᱩᱜ ᱠᱟᱱᱟ, ᱥᱟᱱᱟᱢ ᱮᱯᱮᱨᱦᱮᱸᱰᱮᱡ ᱡᱟᱸᱜᱮ ᱫᱟᱨᱟᱢ ᱠᱟᱛᱮ ᱫᱟᱨᱟᱭ ᱠᱟᱱ ᱫᱤᱱ ᱨᱮ ᱮᱠᱟᱞ ᱡᱩᱢᱤᱫᱚᱜ ᱱᱚᱣᱟ ᱞᱟᱹᱠᱛᱤ ᱠᱟᱱᱟ᱾ ᱱᱚᱝᱠᱟ ᱡᱟᱦᱟᱸ ᱞᱮᱠᱟ ᱠᱟᱛᱷᱟ ᱟᱵᱮᱱ ᱵᱮᱱ ᱞᱟᱹᱭ ᱠᱮᱜᱼᱟ, ᱠᱨᱤᱥᱱᱟ ᱜᱚᱢᱠᱮ, ᱛᱤᱦᱤᱧᱟᱜ ᱱᱚᱣᱟ ᱫᱚᱨᱵᱟᱨ ᱨᱮ ᱟᱵᱮᱱ ᱥᱮᱞᱮᱫᱚᱜ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱨ ᱫᱤᱥᱚᱢ ᱨᱮᱱ ᱦᱚᱲ ᱠᱚ ᱪᱤᱨᱜᱟᱹᱞ ᱠᱚ ᱞᱟᱹᱜᱤᱫ ᱛᱮ ᱟᱹᱰᱤ ᱱᱟᱯᱟᱭ ᱱᱟᱯᱟᱭ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮᱦᱚᱸ ᱥᱟᱨᱦᱟᱣ᱾ ᱡᱚᱦᱟᱨ᱾ ᱮᱠᱟᱞ, ᱡᱟᱦᱟᱸ ᱞᱮᱠᱟ ᱠᱨᱤᱥᱱᱟ ᱜᱚᱢᱠᱮ ᱞᱟᱹᱭ ᱠᱮᱜᱼᱟ ᱡᱮ ᱱᱤᱛᱚᱜ ᱡᱟᱦᱟᱸ ᱞᱮᱠᱟ ᱟᱢ ᱡᱟᱦᱟᱸ ᱛᱤᱱ ᱦᱟᱹᱵᱤᱡ ᱛᱮ ᱵᱟᱢ ᱠᱮᱴᱮᱡ ᱛᱤᱸᱜᱩᱜᱼᱟ, ᱩᱱ ᱦᱟᱹᱵᱤᱡ ᱛᱮ ᱞᱟᱦᱟᱱᱛᱤ ᱰᱟᱦᱟᱨ ᱥᱮᱱᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱚᱱᱟ ᱡᱟᱸᱜᱮ ᱫᱟᱨᱟᱢ ᱵᱟᱢ ᱫᱟᱲᱮᱭᱟᱜᱼᱟ᱾ ᱢᱮᱱ ᱜᱟᱱᱚᱜᱼᱟ, ᱢᱤᱫᱴᱟᱝ ᱫᱟᱨᱮ ᱡᱚᱠᱷᱚᱱ ᱦᱩᱰᱤᱧ ᱠᱷᱚᱱ ᱢᱟᱨᱟᱝᱚᱜ ᱠᱟᱱᱟ, ᱩᱱ ᱚᱠᱛᱚ ᱚᱱᱟ ᱫᱟᱨᱮ ᱨᱮ ᱫᱟᱜ ᱫᱩᱞ ᱮᱠᱟᱞ ᱞᱟᱹᱠᱛᱤ ᱠᱟᱱ ᱜᱮᱭᱟ᱾ ᱪᱮᱫᱟᱜ ᱥᱮ ᱦᱩᱰᱤᱧ ᱩᱢᱮᱨ ᱠᱷᱚᱱ ᱡᱩᱫᱤ ᱫᱟᱜ ᱵᱟᱵᱚᱱ ᱫᱩᱞᱟᱜ ᱠᱷᱟᱱ, ᱚᱱᱟ ᱫᱟᱨᱮ ᱫᱚ ᱛᱤᱥ ᱦᱚᱸ ᱢᱤᱫᱴᱟᱝ ᱢᱟᱨᱟᱝ ᱫᱟᱨᱮ ᱞᱮᱠᱟ ᱛᱮᱫᱚ ᱛᱤᱥ ᱦᱚᱸ ᱵᱟᱭ ᱵᱚᱫᱚᱞᱚᱜᱼᱟ, ᱟᱨ ᱮᱴᱟᱜ ᱦᱚᱲ ᱱᱚᱣᱟ ᱨᱮᱭᱟᱜ ᱡᱟᱦᱟᱸ ᱩᱢᱩᱞ ᱢᱮᱱᱟᱜ ᱟᱠᱟᱫᱟ, ᱵᱟᱭ ᱮᱢ ᱫᱟᱲᱮ ᱠᱟᱜᱼᱟ᱾ ᱴᱷᱤᱠ ᱚᱱᱠᱟ ᱜᱮ ᱥᱟᱶᱛᱟ ᱨᱮᱭᱟᱜ ᱦᱚᱸ ᱱᱚᱝᱠᱟ ᱜᱮ ᱜᱟᱞᱚᱪ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱚᱱᱟ ᱫᱚ ᱦᱩᱰᱤᱧ ᱩᱢᱮᱨ ᱠᱷᱚᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱟᱠᱟᱫ ᱠᱚᱣᱟ, ᱩᱱᱠᱩ ᱮᱠᱟᱞ ᱞᱟᱹᱭ ᱪᱮᱫ ᱞᱟᱹᱠᱛᱤ ᱠᱟᱱᱟ᱾ ᱛᱚᱵᱮ ᱮᱱᱠᱷᱟᱱ ᱜᱮ ᱫᱟᱨᱟᱭ ᱠᱟᱱ ᱫᱤᱱ ᱨᱮ ᱩᱱᱠᱩ ᱦᱚᱸ ᱥᱟᱶᱛᱟ ᱵᱟᱧᱪᱟᱣ ᱞᱟᱹᱜᱤᱫ ᱛᱮ ᱟᱠᱚ ᱯᱟᱦᱴᱟ ᱠᱷᱚᱱ ᱯᱟᱹᱣᱲᱤ ᱠᱚ ᱞᱟᱦᱟᱭᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾